ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱤᱭᱟᱹ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱱᱟᱭᱤᱴ ᱯᱨᱳᱜᱨᱟᱢ, ᱡᱟᱦᱟᱸ ᱫᱚ ᱡᱷᱟᱲᱠᱷᱚᱸᱰ ᱨᱮᱱᱟᱜ ᱱᱟᱭᱤᱴ ᱯᱨᱳᱜᱨᱟᱢ ᱤᱫᱤ ᱠᱟᱛᱮ ᱜᱟᱞᱢᱟᱨᱟᱣ ᱜᱟᱞᱚᱪ ᱵᱚᱱ ᱮᱛᱚᱦᱚᱵ ᱟᱠᱟᱫᱟ᱾ ᱛᱮᱦᱮᱧ ᱚᱱᱟ ᱠᱚ ᱤᱫᱤ ᱠᱟᱛᱮ ᱜᱮᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱢᱮᱱᱟᱜ ᱠᱤᱱᱟ ᱡᱟᱦᱟᱸ ᱫᱚ ᱢᱩᱱᱤᱨᱟᱢ ᱢᱟᱹᱡᱷᱤ ᱜᱚᱝᱠᱮ ᱢᱮᱱᱟᱜ ᱟᱠᱟᱫᱮᱭᱟ, ᱚᱱᱟ ᱥᱟᱶᱛᱮ ᱨᱚᱵᱤᱱ ᱜᱚᱝᱠᱮ ᱢᱮᱱᱟᱜ ᱟᱠᱟᱫᱮᱭᱟ᱾ ᱢᱩᱱᱤᱨᱟᱢ ᱢᱟᱹᱡᱷᱤ ᱜᱚᱝᱠᱮ ᱟᱭᱰᱤᱭᱳᱞᱚᱡᱤ ᱫᱚ ᱱᱚᱣᱟ ᱠᱟᱱ ᱛᱟᱭᱟ ᱡᱮ ᱱᱟᱭᱤᱴ ᱯᱨᱳᱜᱨᱟᱢ ᱠᱚᱨᱟᱣ ᱞᱟᱹᱠᱛᱤ ᱠᱟᱱᱟ᱾ ᱚᱱᱟ ᱥᱟᱶᱛᱮ ᱱᱚᱛᱮ ᱨᱚᱵᱤᱱ ᱜᱚᱝᱠᱮ ᱢᱮᱱᱟᱜ ᱟᱠᱟᱫᱮᱭᱟ, ᱡᱟᱦᱟᱸ ᱫᱚᱭ ᱞᱟᱹᱭ ᱮᱫᱟ ᱡᱮ ᱱᱟᱭᱤᱴ ᱯᱨᱳᱜᱨᱟᱢ ᱨᱮᱱᱟᱜ ᱞᱟᱹᱠᱛᱤ ᱵᱟᱹᱪᱩᱜ ᱟᱠᱟᱫᱟ, ᱟᱨ ᱡᱩᱫᱤ ᱠᱚᱨᱟᱣ ᱛᱮᱜᱮ ᱦᱩᱭᱩᱜᱼᱟ, ᱮᱱᱛᱮ ᱠᱷᱟᱱ ᱫᱚ ᱚᱱᱟ ᱨᱮᱭᱟᱜ ᱢᱚᱰᱤᱯᱷᱟᱭ ᱠᱚᱨᱟᱣ ᱞᱟᱜᱟᱜᱼᱟ ᱥᱮ ᱠᱤᱪᱷᱩᱜᱟᱱ ᱠᱨᱟᱭᱴᱮᱨᱤᱭᱟ ᱢᱮᱱᱟᱜ ᱟᱠᱟᱫᱟ, ᱚᱱᱟ ᱢᱟᱱᱟᱣ ᱞᱟᱜᱟᱜᱼᱟ᱾ ᱮᱱᱠᱷᱟᱱ ᱛᱮᱦᱮᱧ ᱱᱚᱣᱟ ᱞᱟᱭᱤᱵᱷ ᱥᱴᱨᱤᱢ ᱨᱮ ᱡᱟᱦᱟᱸ ᱵᱚᱱ ᱜᱟᱞᱢᱟᱨᱟᱣᱟ, ᱡᱟᱦᱟᱸ ᱜᱟᱞᱢᱟᱨᱟᱣ ᱨᱮᱱᱟᱜ ᱥᱤᱥᱴᱮᱢ ᱛᱟᱦᱮᱱ ᱛᱟᱵᱚᱱᱟ, ᱵᱟᱱᱟ ᱦᱚᱲ ᱜᱮ ᱥᱚᱢᱟᱱ ᱴᱟᱭᱤᱢ ᱠᱤᱱ ᱧᱟᱢᱟ, ᱚᱱᱟ ᱥᱟᱶᱛᱮ ᱢᱤᱢᱤᱫᱴᱟᱝ ᱴᱚᱯᱤᱠ ᱪᱮᱛᱟᱱ ᱨᱮ, ᱢᱤᱢᱤᱫᱴᱟᱝ ᱠᱩᱠᱞᱤ ᱪᱮᱛᱟᱱ ᱨᱮᱵᱚᱱ ᱠᱟᱛᱷᱟᱜᱼᱟ ᱵᱚᱱ᱾ ᱦᱤᱡᱩᱜ ᱟᱹᱧ ᱮᱛᱚᱦᱚᱵ ᱨᱮ ᱢᱚᱱᱤᱨᱟᱢ ᱜᱚᱝᱠᱮ, ᱯᱩᱭᱞᱩ ᱨᱮ ᱵᱟᱱᱟ ᱦᱚᱲ ᱜᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱳᱭ, ᱦᱳᱭ, ᱤᱧ ᱯᱟᱦᱴᱟ ᱥᱮᱫ ᱠᱷᱚᱱᱟᱜ ᱱᱚᱝᱠᱟᱱᱟᱜ ᱥᱟᱛᱟᱢ ᱥᱟᱯᱲᱟᱣ ᱮᱛᱚᱦᱚᱵ ᱨᱮᱧ ᱦᱤᱡᱩᱜᱼᱟ ᱢᱚᱱᱤᱨᱟᱢ ᱜᱚᱝᱠᱮ ᱴᱷᱮᱱ᱾ ᱢᱚᱱᱤᱨᱟᱢ ᱜᱚᱝᱠᱮ, ᱪᱮᱫ ᱮᱢ ᱞᱟᱹᱭᱟ? ᱟᱹᱞᱤᱧ ᱠᱩᱠᱞᱤ ᱱᱟᱦᱟᱜ ᱞᱤᱧ ᱫᱚᱦᱚᱭᱟ ᱚᱰᱤᱭᱮᱱᱥ ᱴᱷᱮᱱ ᱦᱚᱸ, 10ᱴᱤ ᱠᱩᱠᱞᱤ ᱱᱟᱦᱟᱜ ᱞᱤᱧ ᱫᱚᱦᱚᱭᱟ ᱟᱨ ᱢᱤᱢᱤᱫ ᱛᱮᱵᱚᱱ ᱠᱟᱛᱷᱟ, ᱢᱤᱫᱴᱟᱝ ᱢᱤᱫᱴᱟᱝ ᱠᱩᱠᱞᱤ ᱜᱮ ᱞᱟᱹᱭ ᱛᱟᱢ, ᱡᱮᱦᱮᱛᱩ ᱱᱚᱣᱟ ᱫᱚ ᱨᱚᱵᱤᱱ ᱜᱚᱝᱠᱮ ᱥᱟᱞᱟᱜ ᱵᱚᱱ ᱫᱩᱲᱩᱵ ᱟᱠᱟᱱᱟ, ᱮᱱᱛᱮ ᱠᱷᱟᱱ ᱟᱢᱟᱜ ᱡᱟᱦᱟᱸ ᱠᱩᱠᱞᱤ ᱛᱟᱦᱮᱱ ᱛᱟᱢᱟ, ᱯᱟᱨᱴᱤᱠᱩᱞᱟᱨ ᱨᱚᱵᱤᱱ ᱜᱚᱝᱠᱮ ᱤᱫᱤ ᱠᱟᱛᱮ ᱜᱮ ᱡᱟᱦᱟᱸ ᱠᱩᱠᱞᱤ ᱠᱚ ᱛᱟᱦᱮᱱ ᱛᱟᱢᱟ, ᱚᱱᱟ ᱠᱚᱢ ᱫᱚᱦᱚ ᱫᱟᱲᱮᱭᱟᱜᱼᱟ᱾ ᱠᱩᱠᱞᱤ ᱢᱤᱢᱤᱫ ᱛᱟᱦᱮᱱᱟ᱾ ᱴᱷᱤᱠ᱾ ᱦᱳᱭ, ᱢᱤᱢᱤᱫᱴᱮᱡ ᱠᱷᱟᱹᱞᱤ 2 ᱢᱤᱱᱤᱴ ᱱᱟᱦᱟᱜ ᱮᱢᱟᱞᱤᱧ ᱵᱤᱱ, ᱡᱚᱛᱚ ᱠᱩᱠᱞᱤ ᱞᱤᱧ ᱫᱚᱦᱚ ᱜᱚᱫ ᱠᱟᱜᱼᱟ, ᱟᱨ ᱛᱟᱨᱯᱚᱨᱮ ᱢᱤᱢᱤᱫᱴᱮᱡ ᱵᱟᱝ, ᱚᱱᱠᱟ ᱫᱚ ᱵᱟᱭ ᱜᱟᱱᱚᱜᱼᱟ, ᱚᱱᱠᱟ ᱠᱷᱟᱱ ᱫᱚ ᱵᱟᱝ ᱠᱞᱤᱭᱟᱨᱚᱜᱼᱟ᱾ ᱢᱤᱢᱤᱫᱴᱟᱝ ᱛᱮ ᱞᱟᱹᱭ ᱢᱮ, ᱢᱤᱢᱤᱫᱴᱟᱝ ᱠᱩᱠᱞᱤ ᱪᱮᱛᱟᱱ ᱨᱮᱵᱚᱱ ᱠᱟᱛᱷᱟᱜ ᱟᱵᱚᱱ, ᱚᱱᱟ ᱛᱟᱭᱚᱢ ᱥᱮᱠᱮᱱᱰ ᱠᱩᱠᱞᱤᱢ ᱞᱟᱹᱭ ᱛᱟᱢᱟ᱾ ᱯᱷᱟர்ᱥᱴ ᱠᱩᱠᱞᱤ ᱢᱤᱫᱴᱟᱝ ᱞᱟᱹᱭ ᱛᱟᱢ᱾ ᱴᱷᱤᱠ ᱜᱮᱭᱟ᱾ ᱮᱦᱚᱵ ᱠᱩᱠᱞᱤ ᱫᱚ ᱱᱚᱣᱟ ᱠᱟᱱᱟ ᱡᱮ ᱡᱩᱫᱤ ᱥᱟᱱᱛᱟᱲ ᱠᱚᱲᱟ ᱠᱩᱲᱤ ᱦᱟᱺᱰᱤ ᱯᱟᱹᱣᱨᱟᱹ ᱡᱟᱛᱨᱟ ᱯᱟᱛᱟ ᱫᱟᱬᱟᱱ ᱛᱮᱠᱚ ᱵᱮᱨᱵᱟᱫᱚᱜ ᱠᱟᱱᱟ, ᱛᱚᱵᱮ ᱠᱷᱟᱱ ᱮᱴᱟᱜ ᱡᱟᱹᱛᱤ ST category ᱨᱤᱱ ᱪᱮᱫᱟᱜ ᱵᱟᱠᱚ ᱰᱮᱵᱷᱞᱚᱯᱮᱜᱼᱟ? ᱮᱠᱟᱞ, ᱨᱚᱵᱤᱱ ᱜᱚᱝᱠᱮ, ᱱᱩᱭ ᱠᱩᱠᱞᱤ ᱫᱚᱦᱚᱭᱮᱫᱟᱭ, ᱡᱟᱦᱟᱸ ᱞᱮᱠᱟ ᱫᱚ ᱟᱹᱫᱤᱵᱟᱹᱥᱤ ᱢᱮᱱᱟᱜ ᱟᱠᱟᱫ ᱠᱚᱣᱟ, ᱟᱭᱢᱟ ᱜᱟᱱ ᱡᱟᱹᱛᱤ ᱢᱮᱱᱟᱜ ᱟᱠᱟᱫ ᱠᱚᱣᱟ, ᱥᱟᱱᱛᱟᱲ ᱢᱮᱱᱟᱜ ᱟᱠᱟᱫ ᱠᱚᱣᱟ, ᱥᱟᱱᱛᱟᱲ ᱵᱟᱫᱛᱮ ᱮᱴᱟᱜ ᱮᱴᱟᱜ ᱡᱟᱹᱛᱤ ᱢᱮᱱᱟᱜ ᱟᱠᱟᱫ ᱠᱚᱣᱟ᱾ ᱡᱩᱫᱤ ᱥᱟᱱᱛᱟᱲ ᱡᱟᱹᱛᱤ ᱱᱟᱭᱤᱴ ᱯᱨᱳᱜᱨᱟᱢ ᱤᱫᱤ ᱠᱟᱛᱮ ᱠᱚ ᱵᱟᱝ ᱠᱚ ᱰᱮᱵᱷᱞᱚᱯ ᱫᱟᱲᱮᱭᱟᱜ ᱠᱟᱱᱟ ᱥᱮ ᱩᱱᱠᱩ ᱢᱟᱱᱮ ᱵᱟᱝ ᱠᱚ ᱨᱟᱠᱟᱵ ᱫᱟᱲᱮᱭᱟᱜ ᱠᱟᱱᱟ ᱪᱮᱛᱟᱱ ᱥᱮᱱ, ᱮᱱᱛᱮ ᱠᱷᱟᱱ ᱮᱴᱟᱜ ᱮᱴᱟᱜ ᱡᱟᱹᱛᱤ ᱨᱮᱢᱟ ᱱᱟᱭᱤᱴ ᱯᱨᱳᱜᱨᱟᱢ ᱵᱟᱹᱪᱩᱜ ᱟᱠᱟᱫᱟ, ᱮᱱᱛᱮ ᱠᱷᱟᱱ ᱩᱱᱠᱩ ᱡᱟᱹᱛᱤ ᱪᱮᱫᱟᱜ ᱵᱟᱠᱚ ᱰᱮᱵᱷᱞᱚᱯ ᱫᱟᱲᱮᱭᱟᱜ ᱠᱟᱱᱟ? ᱮᱠᱟᱞ, ᱮᱠᱟᱞ᱾ ᱢᱮᱱᱠᱷᱟᱱ ᱤᱧ ᱠᱚᱢ ᱥᱮ ᱠᱚᱢ ᱯᱮᱭᱟ ᱯᱩᱱᱭᱟ ᱜᱟᱱ ᱚᱱᱠᱟᱱᱟᱜ ᱡᱟᱹᱛᱤᱭᱟᱜ ᱧᱩᱛᱩᱢᱮ ᱞᱟᱹᱭ ᱢᱟ, ᱡᱟᱦᱟᱸ ᱫᱚ ᱟᱭᱟᱜ ᱨᱤᱥᱟᱨᱪ ᱨᱮ ᱢᱮᱱᱟᱜ ᱟᱠᱟᱫ, ᱠᱷᱟᱹᱞᱤ ᱤᱧ ᱵᱟᱲᱟᱭ ᱥᱟᱱᱟᱭᱤᱧ ᱠᱟᱱᱟ, ᱛᱮᱞᱟ ᱤᱧᱤᱧ ᱮᱢᱮᱜᱼᱟ ᱚᱱᱟ ᱨᱮᱱᱟᱜ᱾ ᱢᱟᱹᱡᱷᱤ ᱯᱮᱭᱟ ᱜᱚᱢᱠᱮ᱾ ᱯᱩᱱᱭᱟ, ᱦᱮᱸ᱾ ᱪᱤᱞᱤ ᱪᱤᱞᱤ ᱡᱟᱹᱛᱤ? ᱥᱟᱱᱛᱟᱲ ᱵᱟᱫ ᱠᱟᱛᱮ᱾ 40-50ᱴᱤ ᱡᱟᱹᱛᱤ ᱢᱮᱱᱟᱜ ᱠᱚᱣᱟ, ᱵᱟᱫ ᱵᱟᱹᱠᱤ ᱡᱟᱹᱛᱤ ᱦᱚᱸ ᱩᱱᱟᱹᱜ ᱫᱚ ᱵᱟᱝᱟ, ᱠᱩᱠᱞᱤ ᱚᱱᱟ ᱟᱢ ᱟᱨᱚ ᱮᱴᱟᱜ ᱥᱮᱱ ᱮᱢ ᱤᱫᱤᱭᱮᱫᱟ᱾ ᱠᱩᱠᱞᱤ ᱞᱟᱹᱭ ᱦᱩᱭᱱᱟ ᱡᱮ ᱯᱮᱭᱟ ᱡᱟᱹᱛᱤ ᱨᱮ ᱩᱫᱟᱦᱚᱨᱚᱱ ᱮᱢ ᱢᱮ᱾ ᱢᱚᱱᱮ ᱠᱚᱨᱚ ᱪᱮᱛᱟᱱ ᱪᱮᱛᱟᱱ ᱦᱟᱸᱜ, ᱦᱚ ᱠᱚ, ᱢᱩᱸᱰᱟᱹ ᱠᱚ, ᱜᱚᱸᱰ ᱠᱚ, ᱠᱷᱟᱲᱭᱟ ᱠᱚ, ᱛᱟᱯᱚᱨᱮ ᱟᱹᱰᱤ ᱰᱷᱮᱨ ᱦᱟᱸᱜ ᱚᱱᱠᱟ ᱢᱮᱱᱟᱜ ᱠᱚᱣᱟ᱾ ᱯᱮᱭᱟ ᱦᱩᱭ ᱠᱟᱱᱟ, ᱦᱚ, ᱢᱩᱸᱰᱟᱹ, ᱠᱷᱟᱲᱭᱟ, ᱯᱮᱭᱟ ᱦᱩᱭ ᱟᱠᱟᱱᱟ᱾ ᱨᱚᱵᱤᱱ ᱜᱚᱢᱠᱮ᱾ ᱮᱠᱟᱞ᱾ ᱱᱚᱣᱟ ᱡᱩᱫᱤ ᱨᱤᱥᱟᱨᱪ ᱟᱵᱚ ᱡᱮ ᱱᱩᱠᱩ ᱠᱚ ᱵᱤᱱᱟᱹ ᱡᱟᱛᱨᱟ ᱛᱮᱦᱚᱸ ᱪᱮᱫᱟᱜ ᱛᱤᱦᱤᱧ, ᱢᱟᱱᱮ ᱪᱮᱫ ᱤᱧ ᱢᱮᱱᱟ, ᱨᱮᱸᱜᱮᱡ ᱠᱷᱚᱱ ᱞᱟᱛᱟᱨ ᱨᱮ ᱢᱮᱱᱟᱜ ᱟᱠᱟᱫ ᱠᱚᱣᱟ᱾ ᱮᱠᱪᱩᱭᱮᱞᱤ ᱢᱤᱫᱴᱮᱱ ᱡᱟᱦᱟᱸ ᱢᱮᱱᱟᱜ ᱟᱠᱟᱫ, ᱨᱮᱸᱜᱮᱡ ᱨᱮᱱᱟᱜ ᱡᱟᱦᱟᱸ ᱥᱤᱢᱟᱹ ᱢᱮᱱᱟᱜ ᱟᱠᱟᱫ ᱠᱚ ᱞᱟᱹᱭᱮᱫᱼᱟ, ᱚᱱᱟ ᱠᱷᱚᱱ ᱦᱚᱸ ᱟᱹᱰᱤ ᱞᱟᱛᱟᱨ ᱨᱮ ᱢᱮᱱᱟᱜ ᱟᱠᱟᱫ ᱠᱚᱣᱟ᱾ ᱟᱹᱠᱷᱤᱨ ᱪᱮᱫᱟᱜ? ᱱᱩᱠᱩ ᱢᱟ ᱵᱟᱠᱚ ᱡᱟᱛᱨᱟᱭ᱾ ᱥᱟᱹᱨᱤ ᱠᱟᱛᱷᱟ ᱠᱟᱱᱟ, ᱱᱩᱠᱩ ᱢᱟ ᱵᱟᱠᱚ ᱡᱟᱛᱨᱟᱭᱟ, ᱢᱮᱱᱠᱷᱟᱱ ᱮᱱᱛᱮ ᱨᱮᱦᱚᱸ ᱨᱮᱸᱜᱮᱡ ᱛᱮᱛᱟᱝ ᱨᱮ ᱪᱮᱫᱟᱜ ᱢᱮᱱᱟᱜ ᱟᱠᱟᱫ ᱠᱚᱣᱟ? ᱱᱚᱣᱟ ᱨᱮᱸᱜᱮᱡ ᱛᱮᱛᱟᱝ ᱨᱮᱱᱟᱜ ᱢᱩᱞ ᱠᱟᱨᱚᱱ ᱦᱩᱭᱩᱜ ᱠᱟᱱᱟ ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱯᱩᱸᱡᱤᱵᱟᱫᱤ ᱵᱮᱵᱚᱥᱛᱷᱟ, ᱱᱚᱣᱟ ᱡᱟᱦᱟᱸ ᱨᱟᱡᱽᱟᱹᱨᱤ ᱵᱮᱵᱚᱥᱛᱷᱟ, ᱱᱚᱣᱟ ᱡᱟᱦᱟᱸ ᱫᱩᱨᱱᱤᱛᱤ ᱨᱟᱡᱽᱱᱤᱛᱤ, ᱡᱟᱦᱟᱸ ᱱᱚᱣᱟ ᱢᱟᱱᱮ ᱵᱷᱨᱟᱥᱴᱟᱪᱟᱨ ᱚᱨᱛᱷᱚᱱᱳᱭᱛᱤᱠ, ᱡᱟᱦᱟᱸ ᱱᱚᱣᱟ ᱥᱟᱹᱲᱤ ᱜᱟᱹᱞᱤ ᱯᱚᱪᱟᱜᱚᱞᱟ ᱥᱚᱝᱥᱠᱨᱤᱛᱤ, ᱱᱚᱣᱟ ᱨᱮ ᱟᱵᱚ ᱵᱚ ᱵᱟᱡᱷᱟᱣ ᱠᱟᱱᱟ᱾ ᱵᱟᱡᱷᱟᱣ ᱠᱟᱱᱟ ᱵᱚ ᱫᱷᱚᱨᱚᱢ, ᱢᱟᱱᱮ ᱦᱟᱱᱟ ᱱᱚᱣᱟ ᱫᱷᱚᱨᱚᱢ ᱨᱮᱱᱟᱜ ᱢᱤᱫ ᱦᱮ ᱦᱤᱞᱟᱹᱜ, ᱢᱤᱫᱴᱮᱡ ᱮᱴᱠᱮᱴᱚᱬᱮ ᱨᱮ ᱵᱟᱡᱷᱟᱣ ᱠᱟᱱᱟ ᱵᱚ, ᱨᱟᱡᱽᱟᱹᱨᱤ ᱨᱮᱱᱟᱜ ᱦᱟᱱᱟ ᱱᱚᱣᱟ ᱫᱚᱞᱟᱫᱚᱞᱤ ᱢᱤᱫᱴᱮᱡ ᱨᱟᱡᱽᱟᱹᱨᱤ ᱮᱴᱠᱮᱴᱚᱬᱮ ᱨᱮ ᱵᱟᱡᱷᱟᱣ ᱠᱟᱱᱟ ᱵᱚ, ᱟᱵᱚᱣᱟᱜ ᱥᱮᱪᱮᱫ ᱜᱮᱭᱟᱱ ᱠᱷᱟᱴᱚ ᱵᱟᱠᱷᱨᱟ ᱵᱟᱡᱷᱟᱣ ᱠᱟᱱᱟ ᱵᱚ, ᱟᱵᱚ ᱯᱷᱤᱡᱩᱞ ᱨᱮᱱᱟᱜ ᱴᱟᱭᱤᱢ ᱣᱮᱥᱴ ᱵᱟᱡᱷᱟᱣ ᱠᱟᱱᱟ ᱵᱚ, ᱟᱵᱚ ᱡᱮ ᱟᱵᱚᱣᱟᱜ ᱫᱤᱥᱚᱢ ᱨᱮ ᱟᱵᱚ ᱱᱚᱰᱮ ᱠᱷᱚᱱ ᱫᱟᱹᱲ ᱠᱟᱛᱮ ᱮᱴᱟᱜ ᱨᱟᱡᱽ ᱨᱮᱵᱚ ᱠᱟᱹᱢᱤ ᱠᱟᱱᱟ ᱵᱚᱱ, ᱱᱚᱰᱮ ᱠᱟᱹᱢᱤ ᱵᱟᱹᱱᱩᱜ ᱟᱱᱟᱝ᱾ ᱱᱚᱣᱟ ᱦᱩᱞᱥᱟᱹᱭ ᱵᱟᱝ ᱠᱟᱛᱮ ᱟᱵᱚ ᱪᱮᱫ ᱵᱚ ᱪᱤᱠᱟᱹᱭᱮᱫᱼᱟ? ᱠᱷᱟᱹᱞᱤ ᱰᱤᱯᱷᱮᱱᱥ ᱞᱟᱹᱜᱤᱫ, ᱠᱷᱟᱹᱞᱤ ᱰᱤᱯᱷᱮᱱᱥ, ᱚᱱᱞᱤ ᱰᱤᱯᱷᱮᱱᱥ ᱞᱟᱹᱜᱤᱫ ᱪᱮᱫ ᱵᱚ ᱪᱤᱠᱟᱹᱭᱟ? ᱱᱚᱰᱮ ᱠᱷᱚᱱ ᱵᱚ ᱫᱟᱹᱲ ᱧᱤᱨᱮᱫ ᱠᱟᱱᱟ, ᱦᱩᱞᱥᱟᱹᱭ ᱠᱷᱚᱱ ᱵᱚ ᱧᱤᱨᱮᱜᱼᱟ᱾ ᱱᱚᱣᱟ ᱨᱮᱱᱟᱜ ᱮᱴᱠᱮᱴᱚᱬᱮ ᱫᱚ ᱟᱵᱚ ᱠᱟᱱ ᱜᱮᱭᱟ ᱵᱚ᱾ ᱱᱚᱣᱟ ᱠᱷᱟᱹᱛᱤᱨ ᱛᱮ ᱩᱱᱠᱩ ᱠᱚ ᱵᱟᱠᱚ ᱰᱮᱵᱷᱞᱚᱯ ᱫᱟᱲᱮᱭᱟᱜ ᱠᱟᱱᱟ᱾ ᱠᱷᱟᱴᱚ ᱢᱟᱪᱷᱟ᱾ ᱢᱟᱹᱡᱷᱤ ᱜᱚᱢᱠᱮ᱾ ᱴᱷᱤᱠ ᱜᱮᱭᱟ, ᱴᱷᱤᱠ ᱜᱮᱭᱟ᱾ Next question. ᱮᱠᱟᱞ᱾ ᱴᱷᱤᱠ ᱜᱮᱭᱟ᱾ ᱡᱟᱛᱨᱟ ᱨᱮ ᱠᱩᱲᱤ ᱡᱩᱫᱤ ᱢᱮᱱᱟᱭᱟ ᱛᱚ? ᱤᱧᱟᱹᱜ ᱛᱮᱞᱟ ᱨᱮ ᱥᱟᱨᱴᱤᱯᱷᱤᱠᱮᱴ ᱢᱮᱱᱟᱭᱟ ᱥᱮ ᱵᱟᱝ? ᱚᱱᱟ ᱦᱚᱸ ᱠᱟᱹᱴᱤᱡ ᱠᱩᱞᱤ ᱛᱚᱨᱟᱭ ᱛᱮᱞᱟ ᱨᱮ ᱡᱩᱫᱤ ᱟᱢ ᱡᱟᱦᱟᱱᱟᱜ ᱞᱟᱹᱭ ᱥᱟᱱᱟᱢ ᱢᱮᱭᱟ, ᱞᱟᱹᱭ ᱫᱟᱲᱮᱭᱟᱜᱼᱟᱢ᱾ ᱴᱷᱤᱠ ᱜᱮᱭᱟ, ᱡᱩᱫᱤ ᱱᱚᱣᱟ ᱛᱮᱞᱟ ᱨᱮ ᱤᱧ ᱱᱚᱜᱼᱚᱭ ᱱᱚᱣᱟ ᱯᱚᱭᱮᱱᱴ ᱤᱧ ᱵᱟᱝ ᱤᱧ ᱮᱜᱨᱤ, ᱠᱨᱚᱥ ᱠᱚᱥᱪᱮᱱ ᱡᱩᱫᱤ ᱛᱟᱦᱮᱱᱟ, ᱛᱚ ᱟᱭᱟᱜ ᱫᱟᱣ ᱢᱮᱱᱟᱜ ᱟᱠᱟᱫᱼᱟ, ᱠᱨᱚᱥ ᱠᱚᱥᱪᱮᱱ᱾ ᱠᱨᱚᱥ ᱠᱚᱥᱪᱮᱱ ᱮᱢ ᱫᱚᱦᱚ ᱫᱟᱲᱮᱭᱟᱜᱼᱟ᱾ ᱮᱠᱟᱞ᱾ ᱭᱮᱥ᱾ ᱥᱮᱴᱤᱥᱯᱷᱟᱭ ᱜᱮᱭᱟᱞᱤᱧ᱾ ᱟᱹᱰᱤ ᱵᱮᱥ᱾ ᱡᱟᱛᱨᱟ ᱨᱮ ᱠᱩᱲᱤ ᱡᱩᱫᱤ ᱠᱷᱟᱴᱚ ᱯᱮᱱᱴ ᱦᱚᱨᱚᱜ ᱠᱟᱛᱮ ᱮᱱᱮᱡ ᱨᱮ ᱥᱟᱱᱛᱟᱲ ᱥᱚᱢᱟᱡᱽ ᱮ ᱵᱚᱫᱱᱟᱢᱚᱜ ᱠᱟᱱᱟᱭ, ᱛᱚᱵᱮ ᱠᱷᱟᱱ ᱡᱟᱦᱟᱸ ᱛᱤᱥ ᱥᱟᱱᱛᱟᱲ ᱠᱩᱲᱤ ᱚᱞᱚᱢᱯᱤᱠ ᱨᱮ ᱥᱩᱭᱢᱤᱝ ᱠᱚᱨᱮ ᱥᱮᱴᱮᱨᱚᱜ ᱟᱭ, ᱛᱚᱵᱮ ᱠᱷᱟᱱ ᱪᱮᱫ ᱩᱱᱤ ᱦᱚᱸ ᱥᱟᱱᱛᱟᱲ ᱥᱚᱢᱟᱡᱽ ᱮ ᱵᱚᱫᱱᱟᱢᱟ? ᱦᱚᱨᱚᱜ ᱵᱟᱸᱫᱮ ᱫᱚ ᱧᱮᱞ ᱢᱮ, ᱮᱠᱟᱞ, ᱮᱠᱟᱞ, ᱮᱠᱟᱞ᱾ ᱦᱚᱨᱚᱜ ᱵᱟᱸᱫᱮ ᱛᱮᱫᱚ ᱡᱟᱛᱨᱟ ᱠᱩᱲᱤᱭᱟᱜ ᱡᱮ ᱦᱚᱨᱚᱜ ᱵᱟᱸᱫᱮ, ᱠᱷᱟᱴᱚ ᱦᱚᱨᱚᱜ ᱵᱟᱸᱫᱮ ᱠᱷᱟᱹᱛᱤᱨ ᱛᱮ ᱵᱚᱫᱱᱟᱢᱚᱜ ᱠᱟᱱᱟ, ᱱᱚᱣᱟ ᱠᱟᱛᱷᱟ ᱫᱚ ᱵᱟᱝ ᱠᱟᱱᱟ᱾ ᱮᱴᱞᱤᱥᱴ ᱟᱵᱚ ᱱᱚᱣᱟ ᱵᱩᱡᱷᱟᱹᱣ ᱦᱩᱭᱩᱜ ᱛᱟᱵᱚᱱᱟ ᱡᱮ ᱮᱴᱟᱜ ᱮᱴᱟᱜ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱦᱮᱸ ᱥᱮ, ᱱᱚᱣᱟ ᱡᱟᱦᱟᱸ ᱡᱟᱛᱨᱟ ᱨᱮᱱᱟᱜ ᱠᱟᱞᱪᱟᱨ ᱮᱢ ᱞᱟᱹᱭᱮᱫ, ᱱᱚᱣᱟ ᱡᱟᱛᱨᱟ ᱨᱮᱱᱟᱜ ᱠᱟᱞᱪᱟᱨ ᱟᱵᱚᱣᱟᱜ ᱵᱟᱝ ᱠᱟᱱᱟ᱾ ᱡᱟᱦᱟᱸ ᱱᱤᱛᱚᱜ ᱥᱟᱹᱲᱤ ᱜᱟᱹᱞᱤ ᱠᱷᱟᱴᱚ ᱯᱮᱱᱴ ᱨᱮᱱᱟᱜ ᱞᱤᱧ ᱢᱮᱱᱮᱫᱼᱟ ᱱᱟᱦᱟᱜ᱾ ᱯᱩᱨᱟᱹᱣ ᱞᱮᱜᱤᱧ, ᱟᱫᱚ ᱟᱢ ᱠᱨᱚᱥ ᱠᱚᱥᱪᱮᱱ ᱞᱟᱹᱭ ᱢᱮᱜᱮ, ᱮᱴᱞᱤᱥᱴ ᱯᱩᱨᱟᱹᱣ ᱦᱚᱪᱚᱧ ᱢᱮ᱾ ᱦᱳᱭ, ᱤᱱᱟᱹ ᱛᱟᱭᱚᱢ ᱠᱨᱚᱥ ᱠᱚᱥᱪᱮᱱ ᱫᱟᱣ ᱮᱢᱟᱢ ᱦᱩᱭᱩᱜᱼᱟ, ᱠᱨᱚᱥ ᱠᱚᱥᱪᱮᱱ ᱫᱟᱲᱮᱭᱟᱜᱼᱟ᱾ ᱯᱩᱭᱞᱩ ᱠᱟᱛᱷᱟ, ᱦᱮᱸ, ᱯᱩᱭᱞᱩ ᱠᱟᱛᱷᱟ ᱦᱩᱭᱩᱜ ᱠᱟᱱᱟ ᱱᱚᱣᱟ ᱯᱩᱸᱡᱤᱵᱟᱫᱤ, ᱟᱵᱚᱣᱟᱜ ᱡᱟᱦᱟᱸ ᱜᱟᱭᱟᱱ ᱛᱟᱦᱮᱸ ᱞᱮᱱᱟ, ᱡᱟᱦᱟᱸ ᱦᱩᱫᱤᱥ ᱛᱮ ᱜᱟᱭᱟᱱ ᱛᱟᱦᱮᱸ ᱞᱮᱱᱟ, ᱚᱱᱟ ᱨᱮᱱᱟᱜ ᱫᱚ ᱵᱟᱹᱧ ᱞᱟᱹᱭᱮᱜᱼᱟ᱾ ᱚᱱᱟ ᱨᱮᱫᱚ ᱠᱷᱟᱴᱚ ᱠᱷᱟᱴᱚ ᱦᱚᱨᱚᱜ ᱫᱚ ᱵᱟᱝ ᱛᱟᱦᱮᱸ ᱞᱮᱱᱟ᱾ ᱱᱮᱛᱟᱨᱟᱜ ᱡᱟᱦᱟᱸ ᱮᱱᱮᱡ ᱥᱮᱨᱮᱧ ᱠᱟᱱᱟ, ᱱᱚᱣᱟ ᱫᱚ ᱮᱰᱟᱯᱴᱮᱰ ᱠᱟᱞᱪᱟᱨ᱾ ᱞᱟᱹᱭ ᱫᱚ ᱯᱩᱸᱡᱤᱵᱟᱫᱤ, ᱚᱥᱟᱞᱤᱞ, ᱥᱟᱹᱲᱤᱜᱟᱹᱞᱤ ᱥᱟᱝᱥᱠᱨᱤᱛᱤᱠ ᱨᱮᱱᱟᱜ ᱚᱨᱥᱚᱝ ᱠᱟᱱᱟ᱾ ᱟᱨ ᱡᱟᱦᱟᱸ ᱦᱚᱨᱚᱜ ᱵᱟᱸᱫᱮ ᱦᱩᱭᱱᱟ ᱪᱮ, ᱱᱚᱣᱟ ᱦᱚᱸ ᱟᱯᱟᱱ ᱟᱹᱯᱤᱱ ᱨᱩᱪᱤ ᱨᱮᱱᱟᱜ ᱠᱟᱱᱟ᱾ ᱱᱚᱣᱟ ᱫᱚ ᱥᱟᱶᱛᱟ ᱫᱚ ᱵᱟᱭ ᱵᱟᱹᱲᱤᱡᱮᱜᱼᱟ᱾ ᱛᱮᱦᱮᱧ ᱠᱚ ᱞᱟᱹᱭᱮᱜᱼᱟ, ᱮᱠᱡᱟᱢᱯᱚᱞ ᱱᱟᱥᱮ ᱤᱧ ᱮᱢᱟ, ᱡᱮ ᱡᱟᱦᱟᱸᱭ ᱠᱚ ᱞᱟᱹᱭᱮᱜᱼᱟ ᱠᱷᱟᱴᱚ ᱠᱷᱟᱴᱚ ᱦᱚᱨᱚᱜ ᱠᱷᱟᱹᱛᱤᱨ ᱛᱮᱜᱮ ᱠᱩᱲᱤ ᱜᱤᱫᱽᱨᱟᱹ ᱠᱚ ᱨᱮᱯᱪᱚᱜ ᱠᱟᱱᱟ, ᱢᱮᱱᱠᱷᱟᱱ ᱡᱟᱦᱟᱸᱭᱟᱜ ᱵᱚᱭᱚᱥ 1 ᱵᱚᱪᱷᱚᱨ, 2 ᱵᱚᱪᱷᱚᱨ, 3 ᱵᱚᱪᱷᱚᱨ, ᱩᱱᱠᱩ ᱪᱤᱠᱟ ᱠᱚ ᱨᱮᱯᱪᱚᱜ ᱠᱟᱱᱟ? ᱟᱪᱪᱷᱟ, ᱪᱷᱚᱲᱚ ᱠᱩᱲᱤ ᱜᱤᱫᱽᱨᱟᱹᱣᱟᱜ, ᱠᱟᱹᱴᱤᱡ ᱠᱟᱹᱴᱤᱡ ᱠᱩᱲᱤ ᱜᱤᱫᱽᱨᱟᱹ, ᱱᱚᱰᱮ ᱢᱮᱨᱚᱢ, ᱵᱷᱤᱰᱤ, ᱰᱟᱝᱨᱟ ᱦᱚᱸᱠᱚ ᱨᱮᱯ ᱦᱚᱪᱚᱜ ᱠᱟᱱᱟ᱾ ᱩᱱᱠᱩ ᱪᱤᱠᱟ ᱠᱚ ᱨᱮᱯ ᱦᱚᱪᱚᱜ ᱠᱟᱱᱟ? ᱛᱟᱨ ᱢᱟᱱᱮ ᱢᱮᱱᱴᱟᱞᱤᱴᱤ ᱠᱟᱱᱟ᱾ ᱟᱵᱚ ᱢᱮᱱᱴᱟᱞᱤᱴᱤ ᱪᱮᱧᱡᱽ ᱞᱟᱜᱟᱣ ᱟᱵᱚᱱᱟ᱾ ᱟᱨ ᱡᱟᱦᱟᱸ ᱠᱟᱞᱪᱟᱨ ᱨᱮᱱᱟᱜ ᱠᱟᱛᱷᱟᱢ ᱞᱟᱹᱭ ᱠᱮᱜᱼᱟ, ᱠᱷᱟᱴᱚ ᱠᱷᱟᱴᱚ ᱡᱟᱛᱨᱟ ᱠᱩᱲᱤ ᱠᱚᱣᱟᱜ ᱠᱟᱱᱟ ᱪᱮ, ᱚᱱᱟ ᱠᱟᱞᱪᱟᱨ ᱫᱚ ᱮᱰᱟᱯᱴᱮᱰ ᱠᱟᱞᱪᱟᱨ ᱠᱟᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ᱾ ᱳᱠᱮ᱾ ᱵᱟᱝᱟ, ᱥᱚᱢᱟᱡᱽ ᱮ ᱵᱚᱫᱱᱟᱢᱟ ᱥᱮ ᱵᱟᱝ? ᱟᱢ ᱠᱚᱥᱪᱮᱱ ᱮᱢ ᱫᱚᱦᱚ ᱫᱟᱲᱮᱭᱟᱜᱼᱟ᱾ ᱵᱟᱝ, ᱢᱟᱱᱮ ᱟᱹᱞᱤᱧᱟᱜ ᱠᱚᱥᱪᱮᱱ ᱫᱚ ᱱᱚᱣᱟ ᱛᱟᱦᱮᱸ ᱠᱟᱱᱟ ᱡᱮ ᱠᱷᱟᱴᱚ ᱯᱮᱱᱴ ᱦᱚᱨᱚᱜ ᱠᱟᱛᱮ ᱡᱩᱫᱤ ᱩᱱᱤ ᱥᱚᱢᱟᱡᱽ ᱮ ᱵᱚᱫᱱᱟᱢᱮᱜᱼᱟᱭ ᱡᱟᱛᱨᱟ ᱨᱮ, ᱛᱚᱵᱮ ᱠᱷᱟᱱ ᱚᱞᱚᱢᱯᱤᱠ ᱨᱮ ᱡᱟᱦᱟᱸ ᱛᱤᱥ ᱥᱩᱭᱢᱤᱝ ᱠᱚᱨᱮ ᱥᱮᱴᱮᱨᱚᱜᱼᱟᱭ ᱟᱵᱚ ᱥᱟᱱᱛᱟᱲ ᱠᱩᱲᱤ, ᱩᱱᱤ ᱵᱚᱫᱱᱟᱢᱟᱭ ᱪᱮ ᱥᱟᱱᱛᱟᱲ ᱥᱚᱢᱟᱡᱽ? ᱵᱟᱝᱟ, ᱮᱠᱟᱞ ᱵᱟᱝ, ᱵᱟᱝᱟ᱾ ᱱᱚᱣᱟ ᱢᱟ ᱟᱵᱚ ᱥᱟᱶᱛᱟ ᱨᱮᱱᱟᱜ, ᱟᱵᱚ ᱱᱚᱣᱟ ᱢᱟ ᱥᱟᱶᱛᱟ ᱨᱮᱱᱟᱜ ᱜᱷᱤᱥᱤᱯᱤᱴᱤ ᱢᱟᱭᱤᱱᱰᱥᱮᱴ ᱠᱟᱱ ᱛᱟᱵᱚᱱ ᱫᱚ᱾ ᱵᱟᱝᱟ᱾ ᱴᱷᱤᱠ ᱜᱮᱭᱟ᱾ ᱟᱵᱚᱨᱮᱱ ᱠᱩᱲᱤ ᱜᱤᱫᱽᱨᱟᱹ ᱡᱤᱱᱥ ᱵᱟᱭ ᱦᱚᱨᱚᱜ ᱫᱟᱲᱮᱭᱟᱜᱼᱟ᱾ ᱟᱨᱮ ᱵᱷᱟᱭ, ᱪᱮᱫ ᱵᱟᱭ ᱦᱚᱨᱚᱜ ᱫᱟᱲᱮᱭᱟᱜᱼᱟ? ᱟᱭᱟᱜ ᱨᱩᱪᱤ ᱠᱟᱱᱟ᱾ ᱢᱟᱹᱡᱷᱤ ᱜᱚᱢᱠᱮᱭᱟᱜ ᱛᱮᱞᱟᱭ ᱧᱟᱢ ᱟᱠᱟᱫᱟ᱾ ᱴᱷᱤᱠ ᱜᱮᱭᱟ, ᱴᱷᱤᱠ ᱜᱮᱭᱟ᱾ Next question. ᱦᱟᱲᱟᱢ ᱠᱚᱲᱟ ᱠᱚ ᱡᱟᱛᱨᱟ ᱨᱮ ᱰᱚᱵᱚᱞ ᱢᱤᱱᱤᱝ ᱠᱟᱛᱷᱟ ᱛᱮᱯᱮ ᱞᱟᱡᱟᱜ ᱠᱟᱱᱟ᱾ ᱦᱚᱨ ᱫᱷᱟᱨᱮ ᱨᱮ ᱫᱟᱫᱟ ᱪᱮᱫᱟᱜ ᱵᱟᱠᱚ ᱞᱟᱡᱟᱣ ᱠᱚ ᱵᱩᱡᱷᱟᱹᱣᱮᱫᱼᱟ? ᱟᱨ ᱢᱤᱫ ᱫᱷᱟᱣ ᱠᱚᱥᱪᱮᱱ ᱨᱤᱯᱤᱴ ᱢᱮ, ᱤᱧ ᱵᱟᱹᱧ ᱵᱩᱡᱷᱟᱹᱣ ᱫᱟᱲᱮᱭᱟᱫᱟ᱾ ᱠᱚᱲᱟ ᱠᱚ ᱡᱟᱛᱨᱟ ᱨᱮ ᱰᱚᱵᱚᱞ ᱢᱤᱱᱤᱝ ᱠᱟᱛᱷᱟ ᱛᱮᱠᱚ ᱞᱟᱡᱟᱜ ᱠᱟᱱᱟ, ᱰᱚᱵᱚᱞ ᱢᱤᱱᱤᱝ ᱠᱟᱛᱷᱟ ᱟᱸᱡᱚᱢ ᱛᱮ ᱡᱟᱛᱨᱟ ᱨᱮᱱᱟᱜ᱾ ᱟᱪᱪᱷᱟ᱾ ᱟᱫᱚ ᱱᱩᱠᱩ ᱦᱚᱨ ᱫᱷᱟᱨᱮ ᱨᱮ ᱫᱟᱫᱟ ᱞᱟᱡᱟᱣ ᱪᱮᱫᱟᱜ ᱵᱟᱠᱚ ᱵᱩᱡᱷᱟᱹᱣᱮᱫᱼᱟ? ᱦᱚᱨ ᱫᱷᱟᱨᱮ ᱨᱮ? ᱟᱨ ᱥᱩᱥᱩ, ᱥᱩᱥᱩ ᱞᱟᱡᱟᱣ ᱪᱮᱫᱟᱜ ᱵᱟᱠᱚ ᱵᱩᱡᱷᱟᱹᱣᱮᱫᱼᱟ? ᱟᱪᱪᱷᱟ, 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 ᱵᱩᱡᱷᱟᱹᱣ ᱮᱫᱟ᱾ ᱮᱠᱟᱞ ᱟᱹᱰᱤ ᱡᱚᱛᱷᱟᱛ ᱠᱩᱠᱞᱤ ᱠᱟᱱᱟ ᱡᱮ ᱰᱚᱵᱚᱞ ᱢᱤᱱᱤᱝ ᱛᱮ ᱞᱟᱡᱟᱣ ᱠᱚ ᱵᱩᱡᱷᱟᱹᱣᱮᱫᱼᱟ᱾ ᱮᱵᱟᱨ ᱰᱚᱵᱚᱞ ᱢᱤᱱᱤᱝ ᱡᱚᱠᱷᱚᱱ ᱠᱚ ᱨᱚᱲᱮᱫᱼᱟ ᱵᱟᱝ, ᱛᱚᱠᱷᱚᱱ ᱫᱚ ᱚᱞ ᱯᱷᱮᱢᱮᱞᱤᱢ ᱛᱟᱦᱮᱱ ᱠᱟᱱᱟ, ᱟᱨ ᱥᱩᱥᱩ ᱡᱚᱠᱷᱚᱱ ᱫᱚ ᱚᱞ ᱯᱷᱮᱢᱮᱞᱤ ᱨᱮᱫᱚ ᱵᱟᱭ ᱥᱩᱥᱩᱭᱮᱫᱼᱟ᱾ ᱳᱠᱮ, ᱦᱮᱸ, ᱛᱚᱵᱮ ᱱᱚᱣᱟ ᱦᱚᱸ ᱴᱷᱤᱠ ᱠᱟᱛᱷᱟ ᱠᱟᱱ ᱜᱮᱭᱟ᱾ ᱮᱠᱟᱞ, ᱮᱠᱟᱞ, ᱮᱠᱟᱞ᱾ ᱚᱸᱰᱮ ᱫᱚ ᱯᱟᱵᱽᱞᱤᱠ ᱟᱹᱰᱤ ᱜᱟᱱ ᱟᱵᱚᱨᱮᱱ ᱦᱚᱲ ᱠᱚ ᱛᱟᱦᱮᱱ ᱠᱟᱱᱟ, ᱚᱱᱟᱨᱮ ᱚᱱᱟ ᱰᱚᱵᱚᱞ ᱢᱤᱱᱤᱝ ᱨᱚᱲᱚᱜᱚᱜ ᱠᱟᱱᱟ᱾ ᱟᱨ ᱱᱤᱝᱠᱟᱹ ᱨᱚᱲᱚᱜᱚᱜ ᱠᱟᱱᱟ ᱡᱮ ᱚᱸᱰᱮ ᱫᱚ ᱟᱢ ᱱᱚᱝᱠᱟ ᱢᱤᱫᱴᱷᱮᱱ ᱫᱩᱲᱩᱵ ᱠᱚᱜᱼᱟ ᱥᱮ, ᱟᱨ ᱩᱱ ᱚᱠᱛᱚ ᱨᱮᱜᱮ ᱱᱚᱝᱠᱟᱱᱟᱜ ᱢᱤᱫᱴᱮᱱ ᱰᱚᱵᱚᱞ ᱢᱤᱱᱤᱝ ᱨᱚᱲ ᱜᱚᱫ ᱠᱟᱫᱟᱭ ᱡᱮ ᱟᱢ ᱫᱚ ᱟᱢᱟᱜ ᱢᱮᱫᱦᱟ ᱢᱚᱪᱟ ᱚᱠᱟ ᱥᱮᱫ ᱪᱮᱫ ᱮᱢ ᱪᱤᱠᱟᱹ ᱵᱟᱲᱟᱭᱟ, ᱚᱠᱟᱨᱮ, ᱢᱟᱱᱮ ᱪᱮᱫ ᱤᱧ ᱢᱮᱱᱟ, ᱢᱟᱱᱮ ᱱᱚᱝᱠᱟᱢ ᱢᱚᱱᱮᱭᱟ ᱡᱮ ᱱᱚᱸᱰᱮ ᱠᱷᱚᱱᱤᱧ ᱪᱷᱟᱱ ᱜᱚᱫ ᱞᱮᱱᱠᱷᱟᱱ ᱱᱟᱯᱟᱭ ᱠᱚᱜᱼᱟ, ᱥᱮ ᱚᱸᱰᱮ ᱡᱟᱦᱟᱸ ᱪᱮᱭᱟᱨ ᱢᱮᱱᱟᱜᱼᱟ ᱚᱱᱟ ᱞᱟᱛᱟᱨ ᱨᱤᱧ ᱡᱩᱫᱤᱧ ᱵᱚᱞᱚ ᱫᱟᱲᱮ ᱠᱮᱭᱟ ᱮᱱᱠᱷᱟᱱ ᱵᱮᱥ ᱠᱚᱜᱼᱟ, ᱥᱮ ᱱᱚᱣᱟ ᱫᱷᱟᱹᱨᱛᱤ ᱡᱩᱫᱤ ᱯᱟᱲᱟᱜ ᱠᱟᱛᱮᱧ ᱠᱷᱳᱲ ᱫᱟᱲᱮ ᱠᱮᱭᱟ ᱵᱮᱥ ᱠᱚᱜᱼᱟ, ᱱᱚᱝᱠᱟ ᱱᱚᱝᱠᱟ ᱰᱚᱵᱚᱞ ᱢᱤᱱᱤᱝ ᱛᱟᱦᱮᱱᱟ ᱵᱚᱭᱦᱟ᱾ ᱢᱮᱱᱠᱷᱟᱱ ᱨᱳᱰ ᱫᱷᱟᱨᱮ ᱨᱮ ᱡᱟᱦᱟᱸ ᱛᱤᱨᱮ ᱥᱩᱥᱩ ᱚᱠᱛᱚ, ᱨᱟᱪᱟᱥᱮ ᱚᱠᱛᱚ, ᱚᱱᱟ ᱫᱚ ᱪᱮᱫ ᱪᱤᱠᱟᱹᱜᱼᱟ? ᱦᱚᱲ ᱚᱱᱛᱮ ᱫᱚ ᱯᱷᱮᱢᱮᱞᱤ ᱡᱚᱠᱷᱚᱱ ᱜᱮᱠᱚ ᱪᱟᱞᱟᱜ ᱟᱠᱚ ᱥᱮ ᱡᱟᱦᱟᱸᱭ ᱜᱮᱠᱚ ᱪᱟᱞᱟᱜ ᱟᱠᱚ, ᱦᱮᱸ ᱥᱮ, ᱛᱚ ᱚᱸᱰᱮ ᱢᱤᱫᱴᱮᱱ ᱚᱯᱥᱮᱱ ᱛᱟᱦᱮᱱ ᱠᱟᱱᱟ ᱡᱮ ᱚᱸᱰᱮ ᱵᱟᱝ ᱧᱮᱞ ᱠᱟᱛᱮ ᱦᱚᱸ ᱧᱮᱞ ᱞᱮᱠᱟ ᱢᱮᱱᱟᱭ ᱠᱟᱫᱮᱭᱟ, ᱢᱮᱱᱠᱷᱟᱱ ᱚᱸᱰᱮ ᱠᱷᱚᱱ ᱫᱚ ᱟᱢ ᱫᱚ ᱵᱟᱢ ᱫᱟᱹᱲ ᱫᱟᱲᱮᱭᱟᱜ ᱠᱟᱱᱟ᱾ ᱡᱟᱦᱟᱸ ᱨᱮ ᱡᱟᱛᱨᱟ ᱧᱮᱞᱮᱢ ᱫᱩᱲᱩᱵ ᱟᱠᱟᱱᱟ ᱚᱸᱰᱮ ᱠᱷᱚᱱ ᱫᱚ ᱵᱟᱢ ᱚᱪᱚᱜ ᱫᱟᱲᱮᱭᱟᱜ ᱠᱟᱱᱟ᱾ ᱢᱮᱱᱠᱷᱟᱱ ᱨᱳᱰ ᱰᱟᱦᱟᱨ ᱨᱮᱫᱚ ᱵᱟᱝ ᱧᱮᱞ ᱠᱟᱜ ᱞᱮᱠᱟ ᱨᱮᱦᱚᱸ ᱟᱢ ᱛᱟᱵ ᱫᱟᱲᱮᱭᱟᱜᱼᱟ᱾ ᱱᱚᱣᱟ ᱢᱤᱫᱴᱮᱱ ᱡᱤᱱᱤᱥ ᱛᱟᱦᱮᱱ ᱠᱟᱱᱟ᱾ ᱛᱚᱵᱮ ᱵᱟᱱᱟᱨ ᱜᱮ ᱥᱮᱱᱥᱤᱵᱤᱞᱤᱴᱤ ᱠᱮᱥ ᱠᱟᱱᱟ, ᱵᱟᱱᱟᱨ ᱠᱷᱚᱱ ᱜᱮ ᱵᱟᱧᱪᱟᱜ ᱞᱟᱹᱠᱛᱤ ᱠᱟᱱᱟ᱾ ᱮᱠᱵᱟᱨ ᱟᱹᱰᱤ ᱡᱚᱛᱷᱟᱛ ᱠᱩᱠᱞᱤ ᱠᱟᱱᱟ᱾ ᱱᱚᱣᱟ ᱫᱚ ᱞᱟᱡᱟᱜ ᱨᱮᱱᱟᱜ ᱵᱟᱝ ᱠᱟᱱᱟ᱾ ᱛᱚᱵᱮ ᱱᱚᱣᱟ ᱞᱟᱹᱭ ᱞᱟᱹᱠᱛᱤ ᱠᱟᱱᱟ ᱱᱚᱰᱮ, ᱡᱟᱦᱟᱸ ᱫᱚ ᱡᱳᱨ ᱮᱢ ᱠᱟᱛᱮᱧ ᱞᱟᱹᱭᱮᱜᱼᱟ ᱡᱮ ᱰᱚᱵᱚᱞ ᱢᱤᱱᱤᱝ ᱡᱟᱦᱟᱸ ᱠᱚ ᱠᱚᱨᱟᱣ ᱠᱟᱱᱟ, ᱱᱚᱣᱟ ᱫᱚ ᱥᱠᱨᱤᱯᱴᱮᱰ ᱛᱟᱦᱮᱱ ᱠᱟᱱ ᱛᱟᱠᱚᱣᱟ, ᱴᱷᱤᱠ ᱟᱪᱷᱮ? ᱟᱨ ᱨᱳᱰ ᱫᱷᱟᱨᱮ ᱨᱮ ᱡᱟᱦᱟᱸ ᱥᱩᱥᱩ ᱦᱩᱭᱩᱜ ᱠᱟᱱᱟ, ᱚᱱᱟ ᱫᱚ ᱥᱠᱨᱤᱯᱴᱮᱰ ᱵᱟᱭ ᱛᱟᱦᱮᱱ ᱠᱟᱱᱟ᱾ ᱡᱟᱦᱟᱸ ᱛᱤᱨᱮ ᱥᱩᱥᱩᱭᱮᱫᱟ, ᱩᱱᱤ ᱫᱚ ᱵᱟᱲᱟᱭ ᱦᱚᱸ ᱵᱟᱭ ᱵᱟᱲᱟᱭᱟ ᱚᱠᱚᱭ ᱦᱤᱡᱩᱜ ᱠᱟᱱᱟ ᱤᱧ ᱛᱟᱭᱚᱢ ᱨᱮ, ᱥᱮ ᱚᱠᱚᱭ ᱠᱚ ᱪᱟᱞᱟᱜ ᱠᱟᱱᱟ᱾ ᱟᱨ ᱚᱱᱟ ᱫᱚ ᱥᱠᱨᱤᱯᱴᱮᱰ ᱛᱟᱦᱮᱱ ᱠᱟᱱᱟ᱾ ᱯᱞᱟᱱᱤᱝ ᱛᱟᱦᱮᱱ ᱠᱟᱱᱟ, ᱞᱟᱦᱟ ᱠᱷᱚᱱ ᱜᱮ ᱩᱱᱤ ᱵᱟᱲᱟᱭᱮᱜᱼᱟ ᱡᱮ ᱱᱚᱣᱟ ᱫᱚ ᱵᱟᱝ ᱞᱟᱹᱠᱛᱤ ᱠᱟᱱᱟ, ᱡᱮ ᱟᱵᱚ ᱫᱚ ᱯᱟᱵᱽᱞᱤᱠ ᱨᱮᱵᱚ ᱩᱫᱩᱜ ᱮᱭᱟ᱾ ᱛᱚ ᱱᱚᱰᱮ ᱢᱤᱫᱴᱮᱱ ᱚᱯᱥᱮᱱ ᱛᱟᱦᱮᱱ ᱠᱟᱱᱟ ᱥᱩᱫᱷᱟᱹᱨᱚᱜ ᱨᱮᱱᱟᱜ, ᱢᱮᱱᱠᱷᱟᱱ ᱥᱩᱥᱩ ᱚᱠᱛᱚ ᱫᱚ ᱪᱮᱫ ᱦᱚᱸ ᱚᱯᱥᱮᱱ ᱵᱟᱭ ᱛᱟᱦᱮᱱ ᱠᱟᱱᱟ, ᱪᱮᱫ ᱯᱞᱟᱱᱤᱝ ᱵᱟᱭ ᱛᱟᱦᱮᱱ ᱠᱟᱱ ᱛᱟᱭᱟ᱾ ᱛᱚᱵᱮ ᱚᱱᱟ ᱦᱚᱸ ᱵᱟᱝ ᱦᱩᱭᱩᱜ ᱞᱟᱹᱠᱛᱤ, ᱨᱟᱭᱤᱴ? ᱴᱷᱤᱠ ᱜᱮᱭᱟ, ᱱᱮᱠᱥᱴ ᱠᱚᱥᱪᱮᱱ᱾ ᱡᱟᱛᱨᱟ ᱨᱮ ᱢᱟᱱᱮ ᱚᱸᱰᱮ ᱡᱟᱦᱟᱸ ᱠᱚᱥᱪᱮᱱ ᱠᱚᱢ ᱚᱞ ᱟᱹᱜᱩ ᱟᱠᱟᱫ ᱛᱟᱵᱚᱱᱟ, ᱟᱹᱰᱤ ᱟᱹᱰᱤ ᱥᱟᱨᱦᱟᱣ᱾ ᱚᱱᱟ ᱫᱟᱜᱽ ᱢᱮᱥᱮ, ᱡᱟᱦᱟᱸ ᱠᱚᱢ ᱠᱚᱨᱟᱣ ᱠᱟᱫᱟ ᱚᱱᱟ ᱠᱚᱫᱚ ᱟᱞᱚᱢ ᱟᱸᱫᱷᱟᱜ ᱛᱟᱵᱚᱱᱟ, ᱟᱞᱚᱢ ᱮᱸᱰᱟᱜᱚᱜ ᱛᱟᱵᱚᱱᱟ᱾ ᱛᱮᱦᱮᱧ ᱫᱚ ᱤᱧᱟᱹᱜ ᱤᱱᱴᱟᱨᱵᱷᱤᱭᱩ ᱦᱩᱭᱩᱜᱼᱟ, ᱛᱮᱦᱮᱧ ᱵᱟᱝ ᱵᱟᱹᱜᱤᱜᱼᱟ, ᱤᱧ ᱵᱩᱡᱽ ᱫᱟᱲᱮᱭᱟᱜ ᱠᱟᱱ ᱜᱮᱭᱟ᱾ ᱪᱚᱞᱚ ᱴᱷᱤᱠ ᱜᱮᱭᱟ, ᱛᱮᱦᱮᱧ ᱤᱧᱟᱹᱜ ᱯᱩᱨᱟᱹ ᱯᱷᱩᱞ ᱤᱱᱴᱟᱨᱵᱷᱤᱭᱩ ᱢᱮᱱᱟᱜ ᱟᱠᱟᱫᱟ᱾ ᱡᱟᱛᱨᱟ ᱨᱮ ᱧᱮᱞ ᱟᱛᱮ ᱡᱩᱫᱤ ᱵᱟᱭ ᱵᱩᱡᱷᱟᱹᱣ ᱞᱮᱱᱟ, ᱵᱮᱥ ᱞᱮᱠᱟ᱾ ᱨᱤᱯᱤᱴ ᱢᱮ᱾ ᱡᱟᱛᱨᱟ ᱨᱮ ᱧᱮᱞ ᱟᱛᱮ ᱡᱩᱫᱤ ᱠᱚᱲᱟ ᱠᱩᱲᱤ ᱠᱚ ᱵᱟᱹᱲᱤᱡ ᱡᱤᱱᱤᱥ ᱧᱮᱞ ᱟᱛᱮ ᱠᱚ ᱵᱟᱹᱲᱤᱡᱚᱜ ᱠᱟᱱᱟ, ᱫᱤᱠᱩ ᱠᱚ ᱥᱮᱱ ᱟᱛᱮ ᱚᱠᱟ ᱞᱮᱠᱟ ᱛᱮᱠᱚ ᱰᱮᱵᱷᱞᱚᱯ ᱮᱜᱼᱟ, ᱟᱠᱚᱣᱟᱜ ᱢᱚᱱᱫᱤᱨ ᱨᱮᱢᱟ XXX ᱪᱤᱛᱟᱹᱨ ᱠᱚ ᱢᱮᱱᱟᱜᱼᱟ᱾ ᱵᱩᱡᱽ ᱠᱮᱫᱟᱢ? ᱫᱮᱵᱟᱥᱤᱥ, ᱟᱢ ᱵᱩᱡᱽ ᱠᱮᱫᱟᱢ? ᱦᱮᱸ, ᱵᱩᱡᱷᱟᱹᱣ ᱟᱢ ᱠᱟᱱᱟ᱾ ᱡᱟᱦᱟᱸ ᱢᱟᱹᱡᱷᱤ ᱜᱚᱢᱠᱮ ᱞᱟᱹᱞᱟᱹᱭ ᱥᱟᱱᱟᱭᱮ ᱠᱟᱱᱟ, ᱡᱟᱛᱨᱟ ᱧᱮᱞ ᱠᱟᱛᱮ ᱡᱩᱫᱤ ᱠᱩᱲᱤ ᱠᱚᱲᱟ ᱠᱚ ᱵᱟᱹᱲᱤᱡᱚᱜ ᱠᱟᱱᱟ, ᱮᱱᱠᱷᱟᱱ ᱡᱟᱦᱟᱸ ᱦᱤᱱᱫᱤ ᱤᱱᱰᱟᱥᱴᱨᱤ ᱠᱟᱱᱟ, ᱚᱱᱟᱨᱮ ᱚᱱᱠᱟᱱᱟᱜ ᱵᱟᱝ, ᱫᱤᱠᱩᱣᱟᱜ ᱢᱚᱱᱫᱤᱨ ᱨᱮ XXX ᱪᱤᱛᱟᱹᱨ ᱠᱚ, ᱟᱪᱪᱷᱟ, ᱟᱪᱪᱷᱟ᱾ ᱚᱱᱟ ᱫᱤᱠᱩᱣᱟᱜ ᱢᱚᱱᱫᱤᱨ ᱨᱮ ᱡᱟᱦᱟᱸ ᱪᱤᱛᱟᱹᱨ ᱠᱚ ᱛᱟᱦᱮᱸ ᱠᱚᱜᱼᱟ, ᱡᱟᱦᱟᱸ ᱯᱟᱨᱥᱚᱱᱟᱞ ᱪᱤᱛᱟᱹᱨ ᱠᱚ ᱛᱟᱦᱮᱸ ᱠᱚᱜᱼᱟ, ᱵᱷᱤᱛᱨᱤ ᱪᱤᱛᱟᱹᱨ ᱠᱚ, ᱚᱱᱟ ᱠᱚ ᱧᱮᱞᱛᱮ ᱪᱮᱫᱟᱜ ᱵᱟᱠᱚ ᱵᱟᱹᱲᱤᱡᱚᱜ ᱠᱟᱱᱟ? ᱚᱱᱟ ᱠᱚ ᱧᱮᱞᱛᱮ ᱪᱮᱫᱟᱜ ᱵᱟᱠᱚ ᱵᱟᱹᱲᱤᱡᱚᱜ ᱠᱟᱱᱟ? ᱚᱱᱟ ᱠᱚ ᱧᱮᱞᱛᱮ ᱵᱟᱠᱚ ᱵᱟᱹᱲᱤᱡᱚᱜ ᱠᱟᱱᱟ, ᱚᱱᱟ ᱫᱚ ᱩᱱᱠᱩ ᱠᱚ ᱞᱟᱹᱭ ᱫᱟᱲᱮᱭᱟᱜᱼᱟ᱾ ᱛᱚᱵᱮ ᱱᱚᱣᱟ ᱨᱮᱱᱟᱜ ᱵᱮᱠᱠᱷᱟᱧ ᱞᱟᱹᱭ ᱫᱟᱲᱮᱭᱟᱜᱼᱟ᱾ ᱚᱱᱟ ᱠᱚ ᱧᱮᱞᱛᱮ ᱫᱤᱠᱩᱣᱟᱜ ᱢᱚᱱᱫᱤᱨ ᱨᱮ ᱟᱹᱰᱤ ᱜᱟᱱ ᱜᱮ ᱚᱱᱠᱟ ᱚᱱᱟ ᱨᱮ ᱵᱮᱠᱠᱷᱟ ᱢᱮᱱᱟᱜ ᱟᱠᱟᱫᱟ, ᱚᱱᱟ ᱫᱚ ᱤᱧ ᱦᱚᱧ ᱵᱟᱲᱟᱭ ᱜᱮᱭᱟ, ᱡᱩᱫᱤ ᱞᱟᱹᱭ ᱥᱟᱱᱟᱭᱮᱫ ᱢᱮᱭᱟ ᱞᱟᱹᱭ ᱫᱟᱲᱮᱭᱟᱜᱼᱟᱢ᱾ ᱦᱳᱭ, ᱦᱳᱭ᱾ ᱵᱟ, ᱤᱧ ᱢᱮᱱᱫᱟ ᱫᱤᱠᱩ ᱢᱚᱱᱫᱤᱨ ᱨᱮ ᱡᱮ ᱚᱱᱟ ᱚᱥᱞᱤᱞ ᱡᱟᱦᱟᱸ ᱪᱤᱛᱟᱹᱨ ᱠᱚ ᱛᱟᱦᱮᱱᱟ, ᱠᱟᱢᱥᱩᱛᱨᱚ ᱨᱮᱱᱟᱜ ᱪᱤᱛᱟᱹᱨ ᱠᱚ ᱛᱟᱦᱮᱱᱟ, ᱧᱮᱞ ᱵᱟᱲᱟ ᱟᱠᱟᱫ ᱤᱧ ᱦᱚᱸ, ᱦᱮᱸ ᱥᱮ? ᱚᱱᱟ ᱠᱚ ᱧᱮᱞᱛᱮ ᱚᱸᱰᱮ ᱫᱤᱠᱩ ᱨᱮᱱ ᱠᱚᱲᱟ ᱠᱩᱲᱤ ᱵᱟᱠᱚ ᱵᱟᱹᱲᱤᱡᱚᱜ ᱠᱟᱱᱟ᱾ ᱪᱤᱠᱟᱹᱢ ᱞᱟᱹᱭ ᱵᱩᱡᱷᱟᱹᱣ ᱠᱮᱭᱟ ᱚᱱᱟ ᱵᱟᱠᱚ ᱵᱟᱹᱲᱤᱡᱚᱜ ᱠᱟᱱᱟ? ᱟᱢ ᱴᱷᱮᱱ ᱡᱟᱦᱟᱱᱟᱜ ᱚᱱᱠᱟᱱᱟᱜ ᱠᱤ ᱨᱤᱥᱟᱨᱪ ᱢᱮᱱᱟᱜ ᱟᱠᱟᱫ ᱡᱮ ᱵᱟᱠᱚ ᱵᱟᱹᱲᱤᱡᱚᱜ ᱠᱟᱱᱟ? ᱚᱸᱰᱮ ᱴᱳᱴᱟᱞᱤ ᱚᱱᱟ ᱛᱮᱜᱮ ᱛᱤᱧ ᱞᱟᱹᱭᱮᱜᱼᱟ ᱡᱮ ᱫᱷᱚᱨᱚᱢ ᱧᱩᱛᱩᱢ ᱛᱮ ᱪᱮᱫ ᱞᱮᱠᱟ ᱚᱥᱞᱤᱞᱛᱟ ᱢᱮᱱᱟᱜ ᱟᱠᱟᱫᱼᱟ, ᱦᱮᱸ ᱥᱮ? ᱟᱵᱚ ᱫᱚ ᱱᱚᱣᱟ ᱵᱩᱡᱷᱟᱹᱣ ᱫᱚᱨᱠᱟᱨ᱾ ᱢᱤᱫ, ᱱᱟᱥᱮᱭᱟᱜ ᱤᱧ ᱯᱩᱨᱟᱹᱣ ᱞᱟᱹᱜᱤᱫ ᱠᱨᱚᱥ ᱠᱚᱥᱪᱮᱱ ᱢᱮ, ᱮᱴᱠᱮᱴᱚᱬᱮ ᱵᱟᱹᱱᱩᱜᱼᱟ᱾ ᱫᱚᱥᱟᱨ ᱡᱟᱦᱟᱸ ᱠᱟᱱᱟ ᱠᱟᱛᱷᱟ ᱫᱚ, ᱡᱮ ᱚᱱᱟ ᱥᱟᱶᱛᱮ ᱟᱵᱚ ᱥᱟᱶᱛᱟ ᱨᱮᱱᱟᱜ ᱪᱮᱫ ᱞᱮᱱᱟ ᱫᱮᱱᱟ ᱢᱮᱱᱟᱜᱼᱟ? ᱫᱤᱠᱩᱣᱟᱜ ᱨᱮ ᱢᱚᱱᱫᱤᱨ ᱨᱮ ᱛᱟᱦᱮᱸᱭᱮᱱᱟ ᱥᱮ ᱚᱸᱰᱮ ᱨᱮᱱ ᱯᱩᱡᱟᱨᱤ ᱨᱮᱯᱤᱥᱴ ᱠᱟᱱᱟᱭ, ᱚᱱᱠᱟ ᱟᱹᱰᱤ ᱜᱟᱱ ᱢᱮᱱᱟᱜ ᱠᱚᱣᱟ᱾ ᱨᱟᱢ ᱨᱚᱦᱤᱢ ᱠᱷᱚᱱ ᱮᱛᱚᱦᱚᱵ ᱠᱟᱛᱮ ᱛᱤᱱᱟᱹᱜ ᱵᱚᱱ ᱧᱮᱞ ᱟᱠᱟᱫᱼᱟ᱾ ᱳᱠᱮ, ᱚᱱᱟ ᱥᱟᱶᱛᱮ ᱟᱵᱚ ᱥᱟᱶᱛᱟ ᱨᱮᱱ ᱦᱚᱲᱟᱜ ᱪᱮᱫ ᱦᱚᱸ ᱯᱨᱚᱵᱞᱮᱢ ᱵᱟᱹᱱᱩᱜ ᱟᱠᱟᱫᱼᱟ᱾ ᱪᱮᱫ ᱢᱮᱱᱟᱜ ᱟᱠᱟᱫᱼᱟ? ᱩᱱᱤ ᱟᱭᱟᱜ ᱥᱟᱶᱛᱟ ᱨᱮ ᱢᱮᱱᱟᱭᱟ, ᱟᱢ ᱟᱢᱟᱜ ᱥᱟᱶᱛᱟ ᱨᱮ ᱢᱮᱱᱟᱢᱟ᱾ ᱠᱩᱠᱞᱤ ᱫᱚ ᱟᱹᱰᱤ ᱡᱚᱛᱷᱟᱛ ᱜᱮᱛᱟᱢᱟ, ᱢᱮᱱᱠᱷᱟᱱ ᱚᱱᱟ ᱥᱟᱶᱛᱮ ᱠᱚᱢᱯᱨᱳᱢᱟᱭᱤᱡᱽ ᱫᱚ ᱱᱚᱣᱟ ᱨᱮᱫᱚ ᱤᱧ ᱢᱮᱱᱮᱫᱼᱟ, ᱚᱠᱟ ᱞᱮᱠᱟ ᱪᱚ ᱟᱵᱚᱣᱟᱜ ᱵᱟᱧᱪᱟᱣ ᱥᱟᱱᱟᱭᱮᱫ ᱢᱮ ᱞᱮᱠᱟ, ᱢᱟᱱᱮ ᱚᱱᱟᱢ ᱥᱟᱯᱳᱨᱴ ᱮᱫ ᱠᱟᱱ ᱞᱮᱠᱟ, ᱱᱚᱝᱠᱟᱧ ᱵᱩᱡᱷᱟᱹᱣ ᱠᱮᱭᱟ᱾ ᱡᱮ ᱮᱱᱠᱷᱟᱱ ᱟᱵᱚᱨᱮᱱ ᱫᱚ ᱡᱟᱛᱨᱟ ᱧᱮᱞ ᱛᱮᱠᱚ ᱵᱟᱹᱲᱤᱡᱚᱜ ᱠᱟᱱᱟ, ᱟᱨ ᱩᱱᱠᱩ ᱫᱚ ᱢᱚᱱᱫᱤᱨ ᱨᱮ ᱢᱮᱱᱟᱜ ᱟᱠᱟᱫ, ᱡᱚᱛᱚ ᱡᱟᱭᱜᱟ ᱨᱮ ᱢᱮᱱᱟᱜ, ᱩᱱᱠᱩ ᱵᱟᱠᱚ ᱵᱟᱹᱲᱤᱡᱚᱜ ᱠᱟᱱᱟ᱾ ᱵᱟᱝ ᱵᱚᱭᱦᱟ, ᱡᱚᱛᱚ ᱛᱮᱜᱮ ᱵᱟᱹᱲᱤᱡ, ᱵᱟᱹᱲᱤᱡ ᱫᱚ ᱵᱟᱹᱲᱤᱡ ᱠᱟᱱ ᱜᱮᱭᱟ, ᱵᱟᱹᱲᱤᱡ ᱨᱮᱱᱟᱜ ᱮᱯᱷᱮᱠᱴᱮᱰ ᱫᱚ ᱟᱹᱰᱤ ᱡᱳᱨ ᱛᱮ ᱦᱩᱭᱩᱜᱼᱟ᱾ ᱟᱨ ᱟᱹᱰᱤ ᱥᱞᱳ ᱵᱟᱹᱪᱩᱜ ᱟᱠᱟᱫᱟ, ᱵᱩᱡᱷᱟᱹᱣ ᱮᱱᱟ ᱨᱚᱵᱤᱱ ᱜᱚᱢᱠᱮ, ᱟᱢᱟᱜ ᱠᱟᱛᱷᱟ ᱵᱩᱡᱷᱟᱹᱣ ᱮᱱᱟ᱾ ᱦᱚᱭᱛᱳ ᱟᱢ ᱴᱷᱮᱱ ᱚᱱᱟ ᱨᱮᱡᱟᱞᱴ ᱵᱟᱹᱪᱩᱜ ᱟᱠᱟᱫᱟ ᱡᱮ ᱮᱠᱪᱩᱭᱮᱞ ᱨᱮᱠᱚ ᱵᱟᱹᱲᱤᱡᱚᱜ ᱠᱟᱱᱟ ᱥᱮ ᱵᱟᱝ᱾ ᱦᱳᱭ, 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 ᱦᱳᱭ᱾ ᱵᱟᱝ, ᱛᱚᱵᱮ ᱤᱧ ᱫᱟᱹᱭᱠᱟᱹ ᱥᱟᱞᱟᱜ ᱦᱚᱸ ᱱᱚᱣᱟᱧ ᱞᱟᱹᱭ ᱫᱟᱲᱮᱭᱟᱜᱼᱟ ᱡᱮ ᱵᱟᱱᱟᱨ ᱜᱮ ᱵᱟᱹᱲᱤᱡ ᱡᱤᱱᱤᱥ ᱠᱟᱱᱟ, ᱵᱟᱱᱟᱨ ᱜᱮ ᱮᱯᱷᱮᱠᱴᱮᱰ ᱜᱮᱭᱟ᱾ ᱦᱤᱡᱩᱜ ᱟᱹᱧ, ᱚᱱᱟ ᱛᱟᱭᱚᱢ ᱪᱮᱫ ᱠᱩᱠᱞᱤᱢ ᱥᱟᱯᱲᱟᱣ ᱟᱠᱟᱫᱟ ᱢᱟᱹᱡᱷᱤ ᱜᱚᱢᱠᱮ? ᱴᱷᱤᱠ ᱜᱮᱭᱟ, ᱴᱷᱤᱠ ᱜᱮᱭᱟ᱾ ᱥᱟᱱᱛᱟᱲ ᱥᱚᱢᱟᱡᱽ ᱨᱮ ᱡᱩᱫᱤ ᱵᱟᱯᱞᱟ ᱠᱚᱲᱟ ᱰᱟᱺᱜᱩᱣᱟᱹ ᱠᱩᱲᱤ ᱵᱟᱯᱞᱟᱜ ᱠᱟᱱᱟᱭ, ᱥᱚᱢᱟᱡᱽ ᱮ ᱮᱠᱥᱯᱮᱠᱴ ᱮᱫ ᱜᱮᱭᱟ ᱠᱚ, ᱛᱚᱵᱮ ᱠᱷᱟᱱ ᱰᱟᱺᱜᱩᱣᱟᱹ ᱠᱩᱲᱤ ᱟᱡᱟᱜ ᱞᱟᱭᱤᱯᱷ ᱨᱮ ᱰᱤᱥᱤᱥᱚᱱ ᱪᱮᱫᱟᱜ ᱵᱟᱭ ᱦᱟᱛᱟᱣ ᱫᱟᱲᱮᱭᱟᱜ ᱠᱟᱱᱟᱭ? ᱤᱱᱟᱹ 24 ᱰᱤᱥᱮᱢᱵᱚᱨ ᱥᱮ 23 ᱰᱤᱥᱮᱢᱵᱚᱨ᱾ ᱮᱠᱟᱞ, ᱮᱠᱟᱞ, ᱮᱠᱟᱞ᱾ ᱤᱧ ᱵᱩᱡᱽ ᱧᱟᱢ ᱠᱟᱜ ᱟᱹᱧ᱾ ᱮᱱᱛᱮ ᱨᱮᱦᱚᱸ ᱟᱨ ᱢᱤᱫ ᱫᱷᱟᱣ ᱨᱤᱯᱤᱴ ᱢᱮ᱾ ᱥᱟᱱᱛᱟᱲ ᱥᱚᱢᱟᱡᱽ ᱨᱮ ᱵᱟᱯᱞᱟ ᱠᱚᱲᱟ ᱰᱟᱺᱜᱩᱣᱟᱹ ᱠᱩᱲᱤ ᱵᱟᱯᱞᱟᱜ ᱨᱮᱦᱚᱸ ᱥᱚᱢᱟᱡᱽ ᱮ ᱮᱠᱥᱯᱮᱠᱴ ᱮᱫ ᱜᱮᱭᱟ ᱠᱚ, ᱵᱟᱹᱠᱤ ᱢᱤᱫᱴᱟᱝ ᱰᱟᱺᱜᱩᱣᱟᱹ ᱠᱩᱲᱤ ᱟᱡᱟᱜ ᱞᱟᱭᱤᱯᱷ ᱨᱮ ᱰᱤᱥᱤᱥᱚᱱ ᱵᱟᱭ ᱦᱟᱛᱟᱣ ᱫᱟᱲᱮᱭᱟᱜ ᱠᱟᱱᱟ᱾ ᱥᱚᱢᱟᱡᱽ ᱨᱮ 23 ᱰᱤᱥᱮᱢᱵᱚᱨ ᱥᱮ 24 ᱰᱤᱥᱮᱢᱵᱚᱨ ᱡᱳᱛᱤ ᱩᱱᱤ ᱠᱚ ᱢᱚᱨᱰᱚᱨ ᱠᱮᱫᱮᱭᱟ᱾ ᱴᱷᱤᱠ, ᱴᱷᱤᱠ᱾ ᱮᱠᱟᱞ, ᱮᱠᱟᱞ, ᱵᱟᱲᱟᱭ, ᱵᱟᱲᱟᱭ᱾ ᱴᱷᱤᱠ, ᱴᱷᱤᱠ ᱜᱮᱢ ᱞᱟᱹᱭᱫᱟ᱾ ᱦᱳᱭ, ᱚᱱᱟ ᱨᱮᱱᱟᱜ ᱛᱮᱞᱟᱧ ᱞᱟᱹᱭᱟᱢ ᱠᱟᱱᱟ᱾ ᱱᱚᱣᱟ ᱫᱚ ᱯᱩᱭᱞᱩ ᱡᱟᱦᱟᱸ ᱛᱮᱞᱟᱧ ᱮᱢᱟ, ᱱᱚᱣᱟ ᱨᱮᱱᱟᱜ ᱛᱟᱨᱯᱚᱨᱮ ᱠᱷᱟᱴᱚ ᱛᱮᱞᱟ ᱠᱟᱱᱟ, ᱦᱮᱸ ᱥᱮ? ᱱᱚᱣᱟ ᱫᱚ ᱦᱩᱭᱩᱜ ᱠᱟᱱᱟ ᱡᱮ ᱟᱵᱚ ᱥᱚᱢᱟᱡᱽ ᱨᱮᱦᱚᱸ ᱯᱩᱨᱩᱥᱛᱟᱱᱛᱨᱤᱠ, ᱥᱟᱢᱚᱱᱛᱚᱛᱟᱱᱛᱨᱤᱠ, ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱚᱨᱥᱚᱝ ᱟᱠᱟᱱᱟ, ᱡᱟᱦᱟᱸ ᱠᱷᱟᱹᱛᱤᱨ ᱛᱤᱨᱞᱟᱹ ᱠᱚᱫᱚ ᱫᱟᱠᱟ ᱩᱛᱩ ᱤᱥᱤᱱ ᱟᱨ ᱜᱤᱫᱽᱨᱟᱹ ᱡᱟᱱᱟᱢ ᱢᱮᱥᱤᱱ, ᱢᱤᱫᱴᱮᱱ ᱵᱷᱳᱜᱽ ᱵᱚᱥᱛᱩ ᱜᱮᱵᱚ ᱢᱚᱱᱮ ᱟᱠᱟᱫ ᱠᱚᱣᱟ᱾ ᱚᱱᱟ ᱠᱷᱟᱹᱛᱤᱨ ᱠᱚᱲᱟ ᱫᱚ ᱡᱟᱦᱟᱸ ᱛᱤᱱᱟᱹᱜ ᱜᱮ ᱠᱟᱹᱭ, ᱡᱟᱦᱟᱱᱟᱜ ᱜᱮ ᱪᱤᱠᱟᱹ ᱫᱟᱲᱮᱭᱟᱜᱼᱟᱭ, ᱢᱮᱱᱠᱷᱟᱱ ᱢᱤᱫᱴᱮᱱ ᱠᱩᱲᱤ ᱜᱤᱫᱽᱨᱟᱹ ᱢᱤᱫᱴᱮᱱ ᱡᱟᱦᱟᱱᱟᱜ ᱟᱡᱛᱮ ᱰᱤᱥᱤᱥᱚᱱ ᱦᱟᱛᱟᱣᱟᱭ, ᱱᱚᱣᱟ ᱦᱚᱸ ᱟᱹᱭᱫᱟᱹᱨ ᱵᱟᱹᱱᱩᱜ ᱛᱟᱭᱟ᱾ ᱱᱚᱣᱟ ᱠᱷᱚᱱ ᱵᱟᱲᱟᱭᱚᱜᱼᱟ, ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱡᱟᱦᱟᱸᱴᱟᱜ ᱥᱟᱶᱛᱟ ᱜᱮ ᱞᱟᱦᱟᱱᱛᱤ ᱨᱮᱱᱟᱜ ᱪᱤᱛᱟᱹᱨ ᱫᱚ ᱩᱱᱨᱮ ᱧᱮᱞᱚᱜᱚᱜᱼᱟ ᱥᱮ ᱩᱱᱨᱮ ᱦᱩᱭ ᱫᱟᱲᱮᱭᱟᱜᱼᱟ, ᱡᱟᱦᱟᱸ ᱛᱤᱨᱞᱟᱹ ᱦᱚᱯᱚᱱ ᱠᱚᱣᱟᱜ ᱞᱟᱦᱟᱱᱛᱤ ᱦᱩᱭ ᱫᱟᱲᱮᱭᱟᱜᱼᱟ᱾ ᱡᱚᱠᱷᱚᱱ ᱟᱭᱟᱜ ᱨᱚᱲ ᱨᱮᱱᱟᱜ ᱟᱹᱭᱫᱟᱹᱨ ᱜᱮ ᱵᱟᱹᱱᱩᱜ ᱛᱟᱭᱟ, ᱛᱟᱦᱞᱮ ᱚᱱᱟ ᱥᱟᱶᱛᱟ ᱨᱮ ᱢᱤᱫᱴᱮᱱ ᱛᱤᱨᱞᱟᱹ ᱦᱚᱯᱚᱱᱟᱜ ᱞᱟᱦᱟᱱᱛᱤ ᱪᱤᱠᱟᱹ ᱞᱮᱠᱟᱨᱮ ᱦᱩᱭ ᱫᱟᱲᱮᱭᱟᱜᱼᱟ? ᱱᱚᱣᱟ ᱟᱹᱰᱤ ᱢᱟᱨᱟᱝ ᱠᱩᱠᱞᱤ ᱠᱟᱱᱟ ᱟᱵᱚ ᱥᱟᱶᱛᱟ ᱛᱟᱞᱟᱨᱮ, ᱟᱵᱚ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱥᱟᱢᱟᱝ ᱨᱮ ᱟᱹᱰᱤ ᱢᱟᱨᱟᱝ ᱠᱩᱠᱞᱤ᱾ ᱟᱨ ᱱᱚᱣᱟ ᱨᱮᱱᱟᱜ ᱠᱟᱨᱚᱱ ᱫᱚ ᱢᱤᱫᱴᱮᱱ ᱜᱮ ᱠᱟᱱᱟ ᱡᱮ ᱯᱩᱸᱡᱤᱵᱟᱫᱤ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱨᱮᱱᱟᱜ ᱠᱚᱱᱥᱮᱯᱴ ᱟᱨ ᱚᱱᱟ ᱤᱱᱴᱮᱱᱥᱚᱱ, ᱪᱟᱦᱮ ᱟᱵᱚᱣᱟᱜ ᱢᱟᱭᱤᱱᱰᱥᱮᱴ, ᱱᱚᱣᱟ ᱠᱷᱟᱹᱛᱤᱨ ᱛᱮᱜᱮ ᱛᱤᱨᱞᱟᱹ ᱦᱚᱯᱚᱱ ᱟᱭᱟᱜ ᱰᱤᱥᱤᱥᱚᱱ ᱵᱟᱭ ᱦᱟᱛᱟᱣ ᱫᱟᱲᱮᱭᱟᱜ ᱠᱟᱱᱟ᱾ ᱩᱱᱤ ᱯᱷᱨᱤᱰᱚᱢ ᱵᱟᱹᱱᱩᱜ ᱛᱟᱭᱟ᱾ ᱢᱮᱱ ᱫᱚᱵᱚ ᱢᱮᱱᱟ ᱡᱮ ᱟᱵᱚ ᱥᱟᱶᱛᱟ ᱨᱮᱱ ᱛᱤᱨᱞᱟᱹ ᱦᱚᱯᱚᱱ ᱫᱚ ᱯᱩᱨᱟᱹ ᱯᱷᱨᱤᱰᱚᱢ ᱢᱮᱱᱟᱜ ᱛᱟᱭᱟ, ᱪᱮᱫ ᱦᱚᱸ ᱵᱟᱹᱱᱩᱜ ᱛᱟᱭᱟ ᱵᱚᱭᱦᱟ᱾ ᱱᱚᱰᱮ ᱦᱚᱸ ᱜᱩᱞᱟᱹᱢ ᱦᱚᱪᱚ ᱟᱠᱟᱱᱟᱭ᱾ ᱡᱟᱱᱟᱢ ᱨᱮᱫᱚ ᱟᱡᱨᱮᱱ ᱵᱟᱵᱟᱣᱟᱜ ᱜᱩᱞᱟᱹᱢ ᱨᱮ, ᱜᱤᱫᱽᱨᱟᱹ ᱵᱮᱲᱟ ᱨᱮ, ᱡᱩᱣᱟᱹᱱ ᱨᱮᱫᱚ, ᱵᱟᱯᱞᱟ ᱛᱟᱭᱚᱢ ᱫᱚ ᱦᱩᱭᱩᱜ ᱠᱟᱱᱟ ᱟᱡᱨᱮᱱ ᱦᱟᱥᱵᱮᱱᱰ, ᱩᱱᱤᱭᱟᱜ ᱢᱟᱱᱮ ᱜᱩᱞᱟᱹᱢ ᱨᱮ, ᱟᱨ ᱦᱟᱲᱟᱢ ᱵᱩᱲᱦᱤ ᱨᱮᱫᱚ ᱜᱤᱫᱟᱹᱨ ᱯᱤᱫᱟᱹᱨ ᱠᱚᱣᱟᱜ ᱜᱩᱞᱟᱹᱢᱤ ᱨᱮ᱾ ᱞᱟᱹᱭ ᱜᱟᱱᱚᱜᱼᱟ, ᱱᱚᱣᱟ ᱯᱩᱱᱭᱟ ᱵᱷᱤᱛ ᱵᱷᱤᱛᱟᱹᱨ ᱨᱮᱜᱮ ᱡᱟᱱᱟᱢ ᱠᱷᱚᱱ ᱜᱩᱡᱩᱜ ᱫᱷᱟᱹᱨᱤᱡ ᱛᱮ ᱟᱭᱟᱜ ᱡᱤᱭᱚᱱ ᱠᱷᱟᱸᱰᱟᱜ ᱠᱟᱱᱟ, ᱯᱷᱨᱤᱰᱚᱢ ᱵᱟᱹᱱᱩᱜ ᱛᱟᱭᱟ᱾ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱠᱷᱟᱹᱛᱤᱨ ᱛᱮ ᱢᱤᱫ ᱠᱟᱛᱷᱟ ᱞᱟᱹᱭ ᱜᱟᱱᱚᱜᱼᱟ, ᱯᱩᱸᱡᱤᱵᱟᱫᱤ ᱥᱚᱢᱟᱡᱽᱛᱟᱱᱛᱨᱤᱠ ᱯᱩᱨᱩᱥ ᱵᱮᱵᱚᱥᱛᱷᱟ ᱨᱮᱱᱟᱜ ᱡᱟᱦᱟᱸ ᱠᱚᱱᱥᱮᱯᱴ, ᱡᱟᱦᱟᱸ ᱛᱷᱤᱝᱠᱤᱝ, ᱱᱚᱣᱟ ᱠᱷᱟᱹᱛᱤᱨ ᱛᱮ᱾ ᱠᱞᱤᱭᱟᱨ? ᱦᱮᱸ, ᱨᱚᱵᱤᱱ ᱜᱚᱝᱠᱮ, ᱦᱚᱸᱜᱼᱚ ᱱᱚᱣᱟ ᱡᱤᱱᱤᱥ ᱤᱧ ᱠᱤᱪᱷᱩᱴᱟ ᱵᱟᱹᱧ ᱮᱜᱽᱨᱤᱭᱮᱫ ᱛᱟᱢᱟ᱾ ᱱᱮᱛᱟᱨ ᱱᱚᱣᱟ ᱦᱚᱸ ᱧᱮᱞ ᱟᱠᱟᱱᱟ, ᱟᱹᱰᱤ ᱟᱭᱢᱟ ᱜᱟᱱ ᱜᱮ ᱯᱷᱨᱤᱰᱚᱢ ᱠᱚ ᱧᱟᱢ ᱟᱠᱟᱫᱟ, ᱯᱟᱲᱦᱟᱜ ᱨᱮᱦᱚᱸ ᱟᱡ ᱚᱠᱟᱭ ᱪᱩᱡᱟ ᱚᱱᱟᱭ ᱯᱟᱲᱦᱟᱣ ᱫᱟᱲᱮᱭᱟᱜᱼᱟ᱾ ᱮᱱᱰ ᱫᱤᱥ, ᱵᱟᱯᱞᱟ ᱯᱚᱨᱮ ᱦᱚᱸ ᱧᱮᱞ ᱟᱠᱟᱱᱟ, ᱡᱩᱫᱤ ᱢᱟᱱᱮ ᱴᱷᱤᱠ ᱴᱷᱟᱠ ᱛᱮ ᱵᱟᱹᱪᱩᱜ ᱟᱠᱟᱫᱮᱭᱟ, ᱨᱟᱹᱥᱠᱟᱹ ᱨᱮ ᱵᱟᱹᱪᱩᱜ ᱟᱠᱟᱫᱮᱭᱟ, ᱮᱱᱰ ᱫᱤᱥ ᱮᱴᱟᱜ ᱨᱮᱦᱚᱸ ᱵᱟᱯᱞᱟ ᱟᱠᱟᱱᱟ, ᱚᱱᱟ ᱦᱚᱸ ᱥᱚᱢᱟᱡᱽ ᱠᱚ ᱮᱠᱥᱮᱯᱴ ᱟᱠᱟᱫᱟ᱾ ᱟᱹᱰᱤ ᱩᱥᱛᱟᱹᱭ ᱟᱹᱨᱩ ᱵᱚᱫᱚᱞᱚᱜ ᱠᱟᱱᱟ, ᱵᱚᱫᱚᱞᱚᱜ ᱠᱟᱱᱟ᱾ ᱜᱤᱫᱽᱨᱟᱹ ᱱᱤᱛᱚᱜ ᱢᱚᱰᱟᱨᱱ ᱟᱠᱟᱱ ᱠᱷᱟᱹᱛᱤᱨ ᱛᱮ ᱱᱤᱛᱚᱜ ᱜᱤᱫᱽᱨᱟᱹ ᱠᱚ ᱵᱩᱡᱷᱟᱹᱣᱮᱭᱟ᱾ ᱥᱮ ᱱᱤᱛᱚᱜ ᱱᱩᱠᱩ ᱜᱟᱨᱡᱮᱱ ᱦᱚᱸᱠᱚ ᱵᱩᱡᱷᱟᱹᱣᱮᱭᱟ ᱡᱮ ᱢᱤᱫᱴᱮᱱ ᱜᱤᱫᱽᱨᱟᱹ ᱫᱚ ᱟᱢ ᱩᱱᱤ ᱪᱮᱛᱟᱱ ᱨᱮ ᱟᱢᱟᱜ ᱰᱤᱥᱤᱥᱚᱱ ᱵᱟᱢ ᱞᱟᱫᱮ ᱫᱟᱲᱮᱭᱟᱭᱟ, ᱟᱭᱟᱜ ᱯᱷᱨᱤᱰᱚᱢ ᱢᱮᱱᱟᱜᱼᱟ ᱵᱷᱟᱹᱭ᱾ ᱱᱤᱛᱚᱜ ᱚᱱᱟ ᱵᱚᱫᱚᱞᱚᱜ ᱠᱟᱱᱟ, ᱵᱚᱫᱚᱞᱚᱜ᱾ ᱡᱩᱫᱤ ᱞᱟᱹᱭᱟᱭ, ᱟᱡ ᱠᱚᱲᱟ ᱜᱤᱫᱽᱨᱟᱹ ᱡᱩᱫᱤ ᱨᱟᱡᱤ ᱨᱮᱦᱚᱸᱭ, ᱟᱡ ᱡᱩᱫᱤ ᱞᱟᱹᱭᱟᱭ ᱡᱮ ᱤᱧ ᱱᱚᱣᱟ ᱨᱮ ᱵᱟᱹᱧ ᱨᱟᱡᱤ ᱜᱮᱭᱟ, ᱨᱟᱭᱤᱴ, ᱨᱟᱭᱤᱴ, ᱨᱟᱭᱤᱴ᱾ ᱚᱱᱟ ᱫᱚ ᱡᱟᱦᱟᱸ ᱛᱤᱱᱟᱹᱜ ᱚᱞᱚᱜ ᱯᱟᱲᱦᱟᱣ, ᱮᱠᱟᱞ, ᱚᱞᱚᱜ ᱯᱟᱲᱦᱟᱣ ᱛᱮ ᱡᱟᱦᱟᱸ ᱛᱤᱱᱟᱹᱜ ᱠᱚ ᱪᱤᱨᱜᱟᱹᱞᱚᱜ ᱛᱟᱵᱚᱱᱟ, ᱱᱚᱝᱠᱟᱱᱟᱜ ᱮᱴᱠᱮᱴᱚᱬᱮ ᱥᱟᱦᱟ ᱤᱫᱤᱜᱼᱟ᱾ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱩᱱᱤ ᱪᱮᱛᱟᱱ ᱨᱮ ᱱᱚᱝᱠᱟᱱᱟᱜ ᱢᱤᱫᱴᱮᱱ ᱟᱹᱱ ᱟᱹᱨᱤ ᱵᱚ ᱵᱮᱱᱟᱣ ᱢᱟ ᱥᱮ, ᱡᱮ ᱛᱤᱨᱞᱟᱹ ᱦᱚᱯᱚᱱ ᱫᱚ ᱚᱲᱟᱜ ᱠᱷᱚᱱ ᱵᱟᱭ ᱩᱰᱩᱠ ᱫᱟᱲᱮᱭᱟᱜᱼᱟ, ᱦᱮᱸ, ᱧᱤᱫᱟᱹ ᱵᱟᱭ ᱟᱸᱜᱟ ᱫᱟᱲᱮᱭᱟᱜᱼᱟ, ᱧᱤᱫᱟᱹ ᱵᱟᱭ ᱫᱟᱬᱟ ᱫᱟᱲᱮᱭᱟᱜᱼᱟ, ᱦᱮᱸ, ᱚᱠᱟᱛᱮ ᱪᱟᱞᱟᱣ ᱞᱮᱱᱟ, ᱠᱚᱲᱟ ᱫᱚ ᱵᱟᱢ ᱠᱩᱞᱤᱭᱮᱭᱟ, ᱠᱩᱲᱤ ᱫᱚᱢ ᱠᱩᱞᱤᱭᱮᱭᱟ᱾ ᱵᱟᱨᱮ ᱵᱷᱟᱭ, ᱟᱢ ᱫᱚ ᱮᱴᱟᱜ ᱠᱷᱚᱱ ᱫᱚᱢ ᱟᱹᱜᱩᱭᱮ ᱠᱟᱱᱟ, ᱫᱤᱠᱩ ᱠᱩᱲᱤ ᱫᱚᱢ ᱟᱹᱜᱩᱭᱮ ᱠᱟᱱᱟ, ᱱᱚᱰᱮᱢ ᱡᱚᱢ ᱡᱟᱹᱛᱤᱭᱮ ᱠᱟᱱᱟ, ᱟᱨ ᱟᱢᱨᱮᱱ ᱡᱚᱠᱷᱚᱱᱮ ᱪᱟᱞᱟᱜ ᱠᱟᱱᱟ, ᱛᱚᱠᱷᱚᱱ ᱫᱚᱢ ᱵᱷᱟᱸᱰᱟᱱᱮ ᱠᱟᱱᱟ᱾ ᱪᱚᱞᱚ, ᱮᱠᱟᱞ, ᱚᱱᱟ ᱢᱤᱫᱴᱟᱝ ᱟᱨᱦᱚᱸ ᱮᱴᱟᱜ ᱢᱤᱫᱴᱟᱝ ᱯᱚᱭᱮᱱᱴ ᱠᱟᱱᱟ, ᱮᱴᱟᱜ ᱢᱤᱫᱴᱟᱝ ᱴᱚᱯᱤᱠ ᱠᱟᱱᱟ, ᱚᱱᱟ ᱯᱟᱨᱴᱤᱠᱩᱞᱟᱨ ᱮᱴᱟᱜ ᱴᱚᱯᱤᱠ ᱠᱟᱱᱟ᱾ ᱴᱷᱤᱠ ᱜᱮᱭᱟ, ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱛᱷᱤᱝᱠᱤᱝ ᱞᱟᱹᱭ ᱠᱮᱫᱟ᱾ ᱟᱵᱚ ᱚᱫᱷᱤᱠᱟᱨ ᱵᱚᱱ ᱮᱢ ᱫᱟᱲᱮᱭᱟᱜᱼᱟ᱾ ᱛᱮᱞᱟ ᱨᱮ ᱥᱟᱨᱴᱤᱯᱷᱤᱠᱮᱴ ᱦᱩᱭᱱᱟ ᱥᱮ ᱵᱟᱝ? ᱥᱮ ᱠᱨᱚᱥ ᱠᱚᱥᱪᱮᱱ ᱢᱮᱱᱟᱜ ᱛᱟᱢᱟ? ᱠᱞᱤᱭᱟᱨ ᱤᱫᱤᱭ ᱢᱮ᱾ ᱵᱟᱫᱽ ᱨᱮ ᱟᱞᱚᱢ ᱞᱟᱹᱭᱟ ᱡᱮ ᱨᱚᱵᱤᱱ ᱫᱚ ᱵᱟᱭ ᱞᱟᱹᱭ ᱞᱮᱫᱟ᱾ ᱟᱵᱚ ᱚᱫᱷᱤᱠᱟᱨ ᱵᱚᱱ ᱮᱢ ᱫᱟᱲᱮᱭᱟᱠᱚᱣᱟ ᱪᱮ ᱵᱟᱝᱟ? ᱟᱢᱟᱜ ᱰᱤᱥᱤᱥᱚᱱ ᱦᱟᱛᱟᱣ ᱫᱟᱲᱮᱭᱟᱜ ᱜᱮᱭᱟᱢ᱾ ᱡᱚᱛᱚᱠᱷᱚᱱ ᱥᱤᱠᱷᱱᱟᱹᱛ ᱛᱮ ᱟᱵᱚᱨᱮᱱ ᱦᱚᱲ ᱵᱟᱠᱚ ᱞᱟᱦᱟᱜᱼᱟ, ᱵᱟᱠᱚ ᱪᱮᱸᱜᱷᱟᱜᱼᱟ, ᱵᱟᱠᱚ ᱪᱮᱴᱷᱟᱜᱼᱟ, ᱜᱟᱨᱡᱮᱱ ᱠᱚᱦᱚᱸ ᱱᱚᱣᱟ ᱵᱟᱵᱚ ᱵᱩᱡᱷᱟᱹᱣ ᱫᱟᱲᱮᱭᱟᱜᱼᱟ ᱡᱮ ᱱᱤᱛᱚᱜ ᱚᱠᱛᱚ ᱨᱮ ᱥᱚᱢᱚᱭ ᱵᱚᱫᱚᱞ ᱟᱠᱟᱱᱟ, ᱥᱚᱢᱚᱭ ᱥᱟᱶᱛᱮ ᱟᱵᱚ ᱦᱚᱸ ᱛᱟᱲᱟᱢ ᱦᱩᱭᱩᱜ ᱛᱟᱵᱚᱱᱟ, ᱩᱱ ᱵᱷᱳᱨ ᱱᱚᱣᱟ ᱫᱚ ᱵᱟᱵᱚ ᱫᱟᱲᱮᱭᱟᱜᱼᱟ᱾ ᱢᱮᱱᱠᱷᱟᱱ ᱦᱮᱸ, ᱥᱚᱢᱚᱭ ᱚᱠᱛᱚ ᱵᱚᱫᱚᱞᱚᱜ ᱠᱟᱱᱟ, ᱚᱱᱟ ᱛᱤᱱᱟᱹᱜ ᱡᱚᱞᱫᱤ ᱵᱚ ᱮᱠᱥᱮᱯᱴᱟ ᱩᱱᱟᱹᱜ ᱵᱮᱥᱟ᱾ ᱩᱱᱤ ᱦᱚᱸ ᱢᱟᱹᱱᱢᱤ ᱠᱟᱱᱟᱭ, ᱩᱱᱤ ᱦᱚᱸ ᱢᱟᱱᱣᱟ ᱠᱟᱱᱟᱭ, ᱛᱤᱨᱞᱟᱹ ᱦᱚᱸ ᱢᱤᱫᱴᱮᱡ ᱡᱤᱣᱤ ᱠᱟᱱ ᱛᱟᱭᱟ᱾ ᱟᱢᱟᱜ ᱡᱮᱢᱚᱱ ᱡᱤᱣᱤ ᱠᱟᱱᱟ, ᱩᱱᱤᱭᱟᱜ ᱦᱚᱸ ᱡᱤᱣᱤ ᱠᱟᱱᱟ᱾ ᱟᱢᱟᱜ ᱡᱮᱢᱚᱱ ᱯᱷᱨᱤᱰᱚᱢ ᱢᱮᱱᱟᱜ, ᱛᱚ ᱩᱱᱤᱭᱟᱜ ᱦᱚᱸ ᱯᱷᱨᱤᱰᱚᱢ ᱞᱟᱹᱠᱛᱤ ᱠᱟᱱᱟ, ᱯᱷᱩᱞ ᱯᱷᱨᱤᱰᱚᱢ ᱮᱢᱚᱜ ᱞᱟᱹᱠᱛᱤ ᱠᱟᱱᱟ᱾ ᱮᱠᱟᱞ᱾ ᱚᱱᱟ ᱵᱚᱱ ᱫᱟᱲᱮᱭᱟᱠᱚᱣᱟ ᱪᱮ ᱵᱟᱝ ᱩᱱᱠᱩ ᱠᱩᱲᱤ ᱦᱚᱯᱚᱱ? ᱮᱠᱟᱞ, ᱮᱠᱟᱞ, ᱪᱮᱫᱟᱜ ᱵᱟᱵᱚ ᱮᱢᱟ ᱠᱚᱣᱟ? ᱤᱧ ᱢᱟ ᱯᱷᱮᱢᱤᱱᱤᱥᱴ ᱠᱟᱹᱱᱟᱹᱧ, ᱤᱧ ᱢᱟ ᱯᱷᱮᱢᱤᱱᱤᱥᱴ ᱠᱟᱹᱱᱟᱹᱧ᱾ ᱤᱧ ᱢᱟᱧ ᱞᱟᱹᱭᱮᱜᱼᱟ ᱡᱮ ᱛᱤᱨᱞᱟᱹ ᱦᱚᱯᱚᱱᱟᱜ ᱟᱹᱭᱫᱟᱹᱨ ᱟᱵᱚ ᱠᱷᱚᱱ ᱦᱚᱸ ᱪᱮᱛᱟᱱ ᱦᱩᱭᱩᱜ ᱞᱟᱹᱠᱛᱤ ᱠᱟᱱᱟ᱾ ᱛᱤᱨᱞᱟᱹ ᱦᱚᱯᱚᱱ ᱠᱚᱜᱮ ᱟᱢᱟᱜ ᱜᱷᱟᱨᱚᱸᱡᱽ ᱮ ᱥᱚᱵᱷᱟ ᱟᱠᱟᱫ, ᱦᱮᱸ ᱥᱮ? ᱟᱢᱟᱜ ᱱᱚᱣᱟ ᱩᱱᱤ ᱠᱷᱟᱹᱛᱤᱨ ᱫᱷᱟᱹᱨᱛᱤ ᱨᱮᱢ ᱡᱟᱱᱟᱢ ᱟᱠᱟᱱᱟ, ᱦᱮᱸ ᱥᱮ? ᱱᱚᱣᱟ ᱢᱤᱫ ᱡᱚᱠᱷᱮᱡ ᱛᱟᱦᱮᱸ ᱞᱮᱱᱟ, ᱱᱟᱜᱟᱢ ᱨᱮ ᱛᱟᱦᱮᱸ ᱞᱮᱱᱟ ᱡᱮ ᱱᱚᱣᱟ ᱫᱤᱥᱚᱢ ᱥᱮ ᱱᱚᱣᱟ ᱥᱟᱶᱛᱟ ᱫᱚ ᱥᱮ ᱱᱚᱣᱟ ᱪᱟᱥᱵᱟᱥ, ᱱᱚᱣᱟ ᱠᱚᱫᱚ ᱮᱛᱚᱦᱚᱵ ᱫᱚ ᱛᱤᱨᱞᱟᱹ ᱦᱚᱯᱚᱱ ᱠᱷᱚᱱ ᱜᱮ ᱦᱩᱭ ᱠᱟᱱ ᱛᱟᱦᱮᱱᱟ᱾ ᱞᱟᱹᱭ ᱜᱟᱱᱚᱜᱼᱟ ᱢᱤᱫ ᱠᱟᱛᱷᱟ ᱛᱮ ᱡᱮ ᱢᱟᱛᱨᱤᱛᱟᱱᱛᱨᱤᱠ ᱥᱚᱢᱟᱡᱽ ᱵᱮᱵᱚᱥᱛᱷᱟ ᱛᱟᱦᱮᱸ ᱞᱮᱱᱟ᱾ ᱡᱚᱠᱷᱚᱱ ᱜᱮ ᱯᱩᱸᱡᱤᱵᱟᱫᱤ ᱠᱚᱱᱥᱮᱯᱴ ᱦᱮᱡ ᱮᱱᱟ ᱯᱚᱞᱤᱴᱤᱠᱮᱞᱤ, ᱩᱱ ᱠᱷᱚᱱ ᱜᱮ ᱱᱚᱣᱟ ᱵᱚᱫᱚᱞ ᱠᱟᱛᱮ ᱯᱩᱨᱩᱥᱛᱟᱱᱛᱨᱤᱠ ᱨᱮ ᱵᱚᱫᱚᱞ ᱟᱠᱟᱱ ᱠᱷᱟᱹᱛᱤᱨ ᱛᱮ ᱛᱮᱦᱮᱧᱟᱜ ᱡᱟᱦᱟᱸ ᱛᱤᱱᱟᱹᱜ ᱮᱴᱠᱮᱴᱚᱬᱮ ᱧᱮᱞᱚᱜᱚᱜ ᱠᱟᱱᱟ, ᱱᱚᱣᱟ ᱫᱚ ᱯᱩᱨᱩᱥᱛᱟᱱᱛᱨᱤᱠ ᱥᱚᱢᱟᱡᱽ ᱵᱮᱵᱚᱥᱛᱷᱟ ᱠᱷᱟᱹᱛᱤᱨ ᱛᱮ, ᱡᱟᱦᱟᱸ ᱫᱚ ᱮᱠᱱᱟᱭᱚᱠᱛᱚᱱᱛᱨᱚ ᱞᱮᱠᱟᱱᱟᱜ ᱢᱤᱫᱴᱮᱱ ᱪᱤᱱᱛᱟᱹ ᱫᱷᱟᱨᱟ, ᱠᱚᱱᱥᱮᱯᱴ ᱟᱵᱚᱣᱟᱜ ᱦᱟᱛᱟᱝ ᱨᱮ ᱠᱷᱳᱲ ᱟᱠᱟᱫ ᱠᱚ᱾ ᱱᱚᱣᱟ ᱫᱚ ᱥᱤᱠᱷᱱᱟᱹᱛ ᱵᱮᱜᱚᱨ ᱱᱚᱣᱟ ᱫᱚ ᱵᱟᱭ ᱪᱟᱵᱟ ᱜᱚᱫᱚᱜᱼᱟ᱾ ᱳᱠᱮ᱾ ᱴᱷᱤᱠ ᱜᱮᱭᱟ, ᱱᱮᱠᱥᱴ ᱠᱚᱥᱪᱮᱱ ᱛᱚᱵᱮ᱾ ᱡᱟᱛᱨᱟ ᱨᱮ ᱯᱨᱚᱥᱟᱥᱚᱱ ᱵᱚ ᱠᱷᱚᱡᱚᱜ ᱠᱟᱱᱟ, ᱩᱱᱤ ᱯᱨᱚᱥᱟᱥᱚᱱ ᱜᱮ ᱤᱫᱤᱭᱟᱛᱮᱫ ᱟᱵᱚ ᱚᱛ ᱦᱟᱥᱟ ᱵᱚᱱ ᱨᱮᱡ ᱚᱪᱚᱜ ᱠᱟᱱᱟ᱾ ᱯᱟᱨᱢᱤᱥᱚᱱ ᱤᱫᱤ ᱠᱟᱛᱮᱫ ᱨᱮᱦᱚᱸ ᱡᱩᱫᱤ ᱮᱠᱥᱤᱰᱮᱱᱴ ᱦᱩᱭᱱᱟ, ᱪᱮᱫ ᱠᱷᱚᱛᱤ ᱯᱩᱨᱚᱱ ᱜᱚᱨᱢᱮᱱᱴ ᱮ ᱮᱢᱚᱜᱼᱟᱭ? ᱮᱠᱟᱞ, ᱟᱹᱰᱤ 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 ᱥᱮᱱᱥᱤᱴᱤᱵᱷ ᱠᱚᱥᱪᱮᱱ᱾ ᱯᱩᱭᱞᱩ ᱦᱩᱭᱩᱜ ᱠᱟᱱᱟ, ᱱᱚᱣᱟ ᱵᱩᱡᱷᱟᱹᱣ ᱦᱩᱭᱩᱜ ᱛᱟᱢᱟ ᱡᱮ ᱥᱚᱨᱠᱟᱨ ᱫᱚ ᱪᱮᱞᱮ ᱠᱟᱱᱟᱭ, ᱢᱟᱱᱮ ᱯᱨᱚᱥᱟᱥᱚᱱ ᱫᱚ ᱪᱮᱞᱮ ᱠᱟᱱᱟᱭ᱾ Law and order situation create ᱞᱮᱱᱠᱷᱟᱱ ᱚᱱᱟ ᱠᱚᱱᱴᱨᱳᱞ ᱟᱭ ᱟᱭᱟᱜ ᱯᱷᱤᱞᱰ ᱨᱮ, ᱡᱟᱦᱟᱸᱴᱟᱜ ᱯᱷᱤᱞᱰ ᱨᱮᱜᱮ, ᱡᱟᱦᱟᱸ ᱨᱮ ᱯᱨᱳᱜᱨᱟᱢ ᱦᱩᱭᱩᱜ ᱠᱟᱱᱟ, ᱡᱟᱦᱟᱸ ᱨᱮ ᱜᱮᱫᱟᱨᱤᱝ ᱦᱩᱭᱩᱜᱼᱟ, ᱦᱮᱸ ᱥᱮ, ᱩᱱ ᱚᱠᱛᱚ ᱨᱮ ᱚᱸᱰᱮ ᱥᱳᱥᱟᱞ ᱵᱷᱟᱭᱞᱮᱱᱥ ᱥᱮ ᱞᱚ ᱮᱱᱰ ᱚᱨᱰᱟᱨ ᱥᱤᱪᱩᱭᱮᱥᱚᱱ ᱵᱟᱭ ᱠᱨᱤᱭᱮᱴᱚᱜ ᱢᱟ, ᱱᱚᱣᱟ ᱠᱷᱟᱹᱛᱤᱨ ᱯᱩᱞᱤᱥ ᱯᱨᱚᱥᱟᱥᱚᱱ ᱚᱱᱟ ᱫᱚ ᱠᱟᱱ ᱛᱟᱠᱚᱣᱟ ᱠᱚᱱᱴᱨᱳᱞ ᱨᱮᱱᱟᱜ, ᱚᱱᱟ ᱫᱚ ᱰᱤᱭᱩᱴᱤ ᱠᱟᱱ ᱛᱟᱠᱚᱣᱟ᱾ ᱡᱮ ᱚᱸᱰᱮ ᱡᱟᱦᱟᱱᱟᱜ ᱡᱷᱚᱜᱽᱲᱟ ᱡᱷᱟᱢᱮᱞᱟ ᱦᱩᱭᱱᱟ, ᱡᱟᱦᱟᱱᱟᱜ ᱚᱸᱰᱮ ᱢᱟᱱᱮ ᱥᱳᱥᱟᱞ ᱵᱷᱟᱭᱞᱮᱱᱥ ᱦᱩᱭᱱᱟ, ᱥᱮ ᱚᱸᱰᱮᱱᱟᱜ ᱡᱟᱦᱟᱱᱟᱜ ᱠᱷᱩᱱ ᱠᱷᱟᱨᱟᱵᱤ ᱦᱩᱭᱱᱟ, ᱡᱮ ᱡᱟᱦᱟᱱᱟᱜ ᱠᱨᱤᱢᱤᱱᱟᱞ ᱮᱠᱴᱤᱵᱷᱤᱴᱤ ᱡᱟᱦᱟᱱᱟᱜ ᱦᱩᱭᱩᱜ ᱠᱟᱱᱟ, ᱦᱮᱸᱥᱮ, ᱩᱱ ᱚᱠᱛᱚ ᱨᱮ ᱯᱨᱚᱥᱟᱥᱚᱱ ᱚᱱᱟ ᱡᱟᱸᱜᱮ ᱫᱟᱨᱟᱢ ᱫᱟᱲᱮᱭᱟᱜ ᱢᱟ, ᱱᱚᱣᱟ ᱠᱷᱟᱹᱛᱤᱨ ᱚᱱᱟ ᱫᱚ ᱦᱩᱭᱩᱜᱼᱟ᱾ ᱛᱚᱵᱮ ᱡᱟᱦᱟᱱᱟᱜ ᱮᱠᱥᱤᱰᱮᱱᱴ ᱦᱩᱭ ᱞᱮᱱᱠᱷᱟᱱ ᱦᱟᱛᱟᱣ ᱢᱟ ᱡᱟᱹᱨᱩᱲ ᱠᱟᱱᱟ, ᱢᱮᱱᱠᱷᱟᱱ ᱟᱵᱚᱣᱟᱜ ᱠᱷᱚᱡᱽ ᱠᱤ ᱢᱮᱱᱟᱜᱼᱟ? ᱟᱵᱚ ᱠᱤ ᱚᱱᱟ ᱨᱮᱥᱯᱚᱱᱥᱤᱵᱤᱞᱤᱴᱤ ᱩᱱᱠᱩ ᱵᱚ ᱵᱩᱡᱷᱟᱹᱣ ᱦᱚᱪᱚ ᱫᱟᱲᱮᱭᱟᱠᱚ ᱠᱟᱱᱟ? ᱥᱮ ᱡᱟᱦᱟᱸᱭ ᱡᱟᱛᱨᱟ ᱵᱟᱞᱟ ᱱᱚᱣᱟᱭ ᱠᱚᱨᱟᱣᱮᱫᱼᱟᱭ, ᱦᱮᱸ ᱥᱮ, ᱛᱚ ᱩᱱᱤ ᱦᱚᱸ ᱪᱮᱫ ᱚᱱᱠᱟ ᱫᱷᱟᱨᱟ ᱟᱡ ᱮ ᱠᱚᱨᱟᱣᱮᱫᱼᱟ? ᱟᱭᱟᱜ ᱡᱟᱛᱨᱟ ᱜᱮ ᱢᱟᱱᱮ ᱪᱮᱫ ᱤᱧ ᱢᱮᱱᱟ, ᱨᱮᱡᱤᱥᱴᱨᱮᱥᱚᱱ ᱵᱟᱹᱱᱩᱜ ᱛᱟᱭᱟ, ᱟᱭᱟᱜ ᱡᱟᱛᱨᱟ ᱨᱮ ᱯᱟᱨᱢᱤᱴ ᱵᱟᱹᱱᱩᱜ ᱛᱟᱭᱟ, ᱟᱭᱟᱜ ᱪᱮᱫ ᱤᱧ ᱢᱮᱱᱟ, ᱡᱟᱛᱨᱟ ᱨᱮᱱᱟᱜ ᱡᱟᱦᱟᱸ ᱜᱟᱭᱟᱱ ᱯᱩᱛᱷᱤ ᱠᱟᱱ ᱛᱟᱭᱟ, ᱥᱮᱱᱥᱟᱨ ᱵᱳᱨᱰ ᱵᱟᱹᱱᱩᱜ ᱛᱟᱭᱟ, ᱟᱭᱟᱜ ᱜᱮ ᱨᱮᱡᱤᱥᱴᱨᱮᱰ ᱵᱟᱹᱱᱩᱜᱼᱟ, ᱟᱭᱟᱜ ᱯᱩᱛᱷᱤ ᱨᱮᱡᱤᱥᱴᱨᱮᱰ ᱵᱟᱹᱱᱩᱜᱼᱟ, ᱟᱭᱟᱜ ᱚᱯᱮᱨᱟ ᱨᱮᱡᱤᱥᱴᱨᱮᱰ ᱵᱟᱹᱱᱩᱜᱼᱟ, ᱟᱡ ᱠᱷᱩᱫ ᱚᱯᱮᱨᱟ ᱡᱟᱦᱟᱸ ᱛᱤᱱᱟᱹᱜ ᱮᱠᱴᱟᱨ ᱠᱚ ᱮᱠᱴᱟᱨ ᱢᱮᱱᱟᱜ ᱠᱚᱣᱟ, ᱱᱩᱠᱩ ᱨᱮᱡᱤᱥᱴᱨᱮᱰ ᱵᱟᱹᱱᱩᱜ ᱛᱟᱠᱚ᱾ ᱪᱮᱫ ᱛᱚ ᱟᱱᱞᱤᱜᱟᱞ ᱠᱚ ᱠᱟᱹᱢᱤ ᱠᱟᱱᱟ ᱠᱚ, ᱟᱨ ᱯᱷᱤᱨ ᱟᱢ ᱞᱤᱜᱟᱞ ᱪᱤᱠᱟᱢ ᱠᱞᱮᱢᱟ? ᱟᱢ ᱥᱟᱶᱛᱮ ᱵᱟᱭ ᱢᱤᱥᱴᱮᱠ, ᱟᱢ ᱥᱟᱶᱛᱮ ᱡᱟᱦᱟᱱᱟᱜ ᱮᱠᱥᱤᱰᱮᱱᱴᱞᱤ ᱦᱩᱭᱱᱟ, ᱟᱢ ᱵᱟᱢ ᱠᱞᱮᱢ ᱫᱟᱲᱮᱭᱟᱜᱼᱟ ᱥᱚᱨᱠᱟᱨ ᱴᱷᱮᱱ᱾ ᱥᱚᱨᱠᱟᱨ ᱚᱸᱰᱮ ᱩᱞᱴᱟᱹᱣᱟᱭ᱾ ᱡᱮ ᱟᱢ ᱯᱩᱭᱞᱩ ᱠᱟᱛᱷᱟ ᱦᱩᱭᱩᱜᱼᱟ ᱡᱮ ᱟᱢ ᱡᱟᱦᱟᱸ ᱡᱟᱛᱨᱟ ᱱᱚᱰᱮᱢ ᱠᱚᱨᱟᱣᱮᱫᱼᱟ, ᱟᱢᱟᱜ ᱪᱮᱫ ᱯᱟᱨᱢᱤᱥᱚᱱ ᱢᱮᱱᱟᱜ ᱛᱟᱢᱟ ᱟᱢ ᱴᱷᱮᱱ? ᱵᱟᱹᱱᱩᱜ ᱟᱱᱟ᱾ ᱜᱟᱭᱟᱱᱮᱢ ᱟᱢᱟᱜ ᱥᱮᱱᱥᱟᱨ ᱵᱳᱨᱰ ᱨᱮᱢ ᱯᱟᱥ ᱦᱚᱪᱚ ᱟᱠᱟᱫ? ᱵᱟᱝᱟ᱾ ᱮᱠᱴᱟᱨ ᱠᱚ ᱪᱮᱫ I card ᱢᱮᱱᱟᱜᱼᱟ? ᱟᱢ ᱠᱤ ᱱᱚᱝᱠᱟᱱᱟᱜ ᱡᱟᱦᱟᱱᱟᱜ ᱥᱚᱨᱠᱟᱨ ᱴᱷᱮᱱ ᱟᱢ ᱴᱷᱮᱱ ᱡᱟᱦᱟᱱᱟᱜ ᱚᱱᱠᱟᱱᱟᱜ ᱯᱟᱥ ᱢᱮᱱᱟᱜᱼᱟ? ᱱᱚᱰᱮ ᱜᱮᱫᱟᱨᱤᱝ ᱮᱫ ᱟᱢ, ᱱᱚᱣᱟ ᱜᱮᱫᱟᱨᱤᱝ ᱨᱮᱱᱟᱜ ᱪᱮᱫ ᱟᱢ ᱴᱷᱮᱱ ᱚᱱᱠᱟᱱᱟᱜ ᱡᱟᱦᱟᱱᱟᱜ ᱯᱟᱥ ᱢᱮᱱᱟᱜᱼᱟ? ᱡᱟᱥᱴ ᱠᱷᱟᱹᱞᱤ ᱞᱟᱹᱭ ᱫᱟᱠᱚ ᱚᱸᱰᱮ ᱮᱯᱞᱤᱠᱮᱥᱚᱱ ᱠᱚ ᱠᱚᱨᱟᱣ ᱮᱫᱟ, ᱥᱚᱨᱠᱟᱨ ᱵᱟᱭ ᱠᱷᱚᱡᱚᱜ ᱠᱟᱱᱟ ᱡᱮ ᱚᱱᱟᱨᱮ ᱮᱴᱠᱮᱴᱚᱬᱮ ᱦᱩᱭᱩᱜ᱾ ᱟᱨᱮ ᱡᱟᱱᱛᱟ ᱢᱮᱱᱟᱜ ᱠᱟᱜ ᱠᱚᱣᱟ, ᱮᱱᱮᱡ ᱥᱮᱨᱮᱧ ᱫᱩᱨᱟᱹᱝ ᱦᱚᱪᱚ ᱟᱠᱚ, ᱡᱟᱦᱟᱸᱭ ᱠᱚ ᱪᱤᱠᱟᱹ, ᱪᱮᱫ ᱩᱱᱤᱭᱟᱜ ᱵᱚᱦᱚᱜ ᱵᱟᱹᱲᱤᱡ ᱢᱮᱱᱟᱜᱼᱟ ᱪᱮᱫ? ᱯᱨᱚᱥᱟᱥᱚᱱ ᱡᱮ ᱟᱢᱮ ᱡᱟᱸᱜᱮ ᱫᱟᱨᱟᱢ ᱵᱟᱲᱟᱭ ᱢᱮ, ᱵᱟᱝ, ᱠᱩᱪ ᱡᱚ ᱵᱷᱤ ᱠᱟᱨᱚ ᱠᱟᱨᱚ, ᱪᱟᱞᱟᱜ ᱢᱮ ᱡᱟᱦᱟᱱᱱᱚᱢ ᱨᱮ, ᱵᱟᱹᱲᱤᱡᱚᱜ ᱢᱮ, ᱪᱤᱠᱟᱹᱜ ᱢᱮ, ᱟᱢᱟᱜ ᱥᱟᱶᱛᱟ ᱞᱚᱭᱮᱱ ᱴᱷᱩᱭᱮᱱ, ᱟᱢ ᱵᱩᱡᱽ ᱟᱛᱟᱨ ᱢᱮ, ᱨᱮᱥᱯᱚᱱᱥᱤᱵᱤᱞᱤᱴᱤ ᱵᱟᱹᱱᱩᱜᱼᱟ ᱩᱱᱤᱭᱟᱜ ᱫᱚ᱾ ᱜᱚᱡᱚᱜᱼᱟᱭ ᱛᱚ ᱯᱷᱤᱨ ᱚᱸᱰᱮ ᱦᱮᱡ ᱠᱟᱛᱮ ᱩᱱᱤ ᱥᱟᱵ ᱤᱫᱤᱭᱮᱭᱟᱭ, ᱚᱸᱰᱮ ᱠᱚ ᱥᱟᱵ ᱤᱫᱤ ᱠᱚᱣᱟ, ᱵᱟᱥ ᱦᱩᱭᱮᱱ ᱜᱮ, ᱟᱲᱟᱜ ᱠᱮᱫᱮ ᱜᱮ, ᱟᱨ ᱜᱚᱡ ᱫᱚ ᱜᱚᱡ ᱮᱱᱟᱭ᱾ ᱚᱸᱰᱮ ᱠᱨᱟᱭᱤᱢ ᱵᱟᱞᱟ ᱫᱚ ᱠᱨᱟᱭᱤᱢ ᱠᱮᱜᱼᱟᱭ, ᱩᱰᱩᱠ ᱮᱱᱟᱭ, ᱟᱨ ᱡᱟᱦᱟᱸᱭ ᱚᱱᱟ ᱮᱯᱷᱮᱠᱴᱮᱰ ᱮᱱᱟ ᱩᱱᱤ ᱪᱟᱵᱟᱭᱮᱱᱟᱭ᱾ ᱪᱮᱫ ᱦᱩᱭᱩᱜ ᱠᱟᱱᱟ? ᱵᱟᱲᱟ ᱡᱟᱣ᱾ ᱛᱚ ᱚᱱᱟ ᱠᱚᱫᱚ ᱨᱮᱥᱯᱚᱱᱥᱤᱵᱤᱞᱤᱴᱤ ᱥᱟᱞᱟᱜ ᱟᱵᱚ ᱦᱩᱞᱥᱟᱹᱭ ᱠᱷᱟᱱ ᱵᱚ ᱱᱚᱣᱟ ᱠᱚ ᱚᱱᱟ ᱡᱟᱭᱜᱟ ᱨᱮᱵᱚ ᱤᱫᱤ ᱫᱟᱲᱮᱭᱟᱜᱼᱟ᱾ ᱳᱠᱮ᱾ ᱵᱟᱝ, ᱠᱚᱢᱤᱴᱤᱭᱟᱜ ᱫᱚ ᱨᱮᱡᱤᱥᱴᱨᱮᱥᱚᱱ ᱫᱚ ᱛᱟᱦᱮᱸ ᱧᱚᱜᱚᱜ ᱠᱟᱱ ᱜᱮᱭᱟ᱾ ᱨᱮᱡᱤᱥᱴᱨᱮᱥᱚᱱ ᱱᱚᱢᱵᱚᱨ ᱠᱚ ᱟᱠᱚᱣᱟᱜ ᱠᱚ ᱠᱞᱟᱵ ᱨᱮᱡᱤᱥᱴᱨᱮᱥᱚᱱ ᱫᱚ ᱛᱟᱦᱮᱸ ᱠᱚᱜ ᱠᱟᱱ ᱜᱮᱭᱟ᱾ ᱚᱠᱟ ᱨᱮᱦᱚᱸ ᱵᱟᱹᱱᱩᱜᱼᱟ᱾ ᱟᱪᱪᱷᱟ, ᱢᱚᱱᱤᱨᱟᱢ ᱵᱟᱹᱵᱩ, ᱯᱟᱨᱥᱚᱱᱟᱞ ᱢᱤᱫᱴᱮᱱ ᱠᱩᱠᱞᱤ ᱢᱮ, ᱛᱟᱨᱯᱚᱨ ᱟᱢᱟᱜ ᱡᱟ ᱠᱩᱠᱞᱤ ᱠᱟᱱᱟ, ᱠᱩᱠᱞᱤ ᱵᱟᱝ ᱮᱲᱮᱨᱚᱜᱼᱟ᱾ ᱟᱨ ᱟᱢᱟᱜ ᱠᱩᱠᱞᱤ ᱠᱷᱚᱱ ᱵᱟᱝᱜᱤᱧ ᱫᱟᱹᱲᱟ, ᱱᱚᱣᱟ ᱠᱟᱛᱷᱟᱧ ᱮᱢᱟᱫ ᱢᱮᱭᱟ᱾ ᱥᱮ 2 ᱜᱷᱚᱱᱴᱟ 3 ᱜᱷᱚᱱᱴᱟ ᱞᱟᱜᱟᱜᱼᱟ, ᱤᱧ ᱰᱤᱥᱠᱟᱥ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱟᱢ, ᱦᱳᱭ, ᱵᱟ, ᱤᱧ ᱢᱮᱱᱟᱹᱧᱟ, ᱤᱧ ᱢᱮᱱᱫᱟ ᱟᱢ ᱡᱟᱛᱨᱟ ᱚᱯᱮᱨᱟ ᱥᱟᱶᱛᱮ ᱢᱮᱥᱟ ᱵᱟᱲᱟ ᱟᱠᱟᱱᱟ? ᱡᱟᱛᱨᱟ ᱚᱯᱮᱨᱟ ᱵᱟᱞᱟ ᱢᱟ ᱧᱮᱞ ᱟᱠᱮᱜᱼᱟ ᱞᱤᱧ, ᱢᱮᱥᱟ ᱢᱟ ᱢᱟᱱᱮ ᱵᱟᱹᱞᱤᱧ ᱢᱮᱥᱟ ᱟᱠᱟᱱᱟ᱾ ᱵᱟᱢ ᱢᱮᱥᱟ ᱟᱠᱟᱱᱟ? ᱡᱟᱦᱟᱸᱴᱟᱜ ᱚᱯᱮᱨᱟ ᱨᱮᱦᱚᱸ ᱵᱟᱢ ᱠᱟᱹᱢᱤ ᱵᱟᱲᱟ ᱟᱠᱟᱫᱼᱟ? ᱟᱪᱪᱷᱟ, ᱠᱚᱢᱤᱴᱤ ᱵᱚᱭᱦᱟ ᱥᱟᱶᱛᱮ ᱛᱤᱱᱟᱹᱜ ᱮᱢ ᱢᱮᱥᱟ ᱟᱠᱟᱱᱟ, ᱡᱟᱦᱟᱸ ᱡᱟᱛᱨᱟ ᱠᱚ ᱩᱫᱩᱜᱟ? ᱵᱟᱝ, ᱟᱞᱮ ᱜᱮ ᱠᱚᱢᱤᱴᱤ ᱠᱚᱲᱟ ᱫᱚ᱾ ᱦᱮᱸ, ᱟᱯᱮ ᱯᱟᱨᱢᱤᱥᱚᱱ ᱛᱟᱦᱮᱱ ᱠᱟᱱ ᱛᱟᱯᱮᱭᱟ ᱟᱯᱮ ᱴᱷᱮᱡ? ᱪᱮᱫ ᱞᱮᱠᱟᱱᱟᱜ ᱯᱟᱨᱢᱤᱥᱚᱱ ᱛᱟᱦᱮᱱ ᱠᱟᱱᱟ? ᱢᱟᱱᱮ ᱪᱮᱫ ᱪᱮᱫ ᱯᱟᱨᱢᱤᱥᱚᱱ? ᱯᱟᱨᱢᱤᱥᱚᱱ ᱫᱚ ᱚᱱᱟ ᱯᱷᱩᱞ ᱱᱟᱭᱤᱴ ᱡᱟᱛᱨᱟ ᱵᱟᱠᱷᱨᱟ, ᱢᱟᱱᱮ ᱯᱷᱩᱞ ᱱᱟᱭᱤᱴ ᱥᱟᱣᱩᱱᱰ ᱵᱟᱠᱷᱨᱟ ᱯᱟᱨᱢᱤᱥᱚᱱ ᱛᱟᱦᱮᱸ ᱠᱚᱜ ᱠᱟᱱᱟ᱾ ᱯᱷᱩᱞ ᱱᱟᱭᱤᱴ ᱥᱟᱣᱩᱱᱰ ᱮᱢ ᱪᱟᱹᱞᱩᱭᱟ, ᱢᱟᱱᱮ ᱥᱟᱣᱩᱱᱰ ᱵᱟᱠᱷᱨᱟ ᱯᱟᱨᱢᱤᱥᱚᱱ ᱛᱟᱦᱮᱱᱟ᱾ ᱡᱟᱛᱨᱟ ᱵᱟᱠᱷᱨᱟ ᱡᱟᱦᱟᱸ ᱯᱷᱚᱨᱢᱟᱞᱤᱴᱤ ᱠᱚ ᱛᱟᱦᱮᱱᱟ ᱟᱡᱟᱜ ᱛᱮ ᱡᱟᱛᱨᱟ ᱨᱮᱱᱟᱜ, ᱚᱱᱟ ᱠᱚᱞᱮ ᱩᱫᱩᱜ ᱟᱛᱮ ᱯᱩᱞᱤᱥ ᱠᱚᱫᱚ ᱠᱚ ᱦᱮᱡ ᱠᱚᱜ ᱠᱟᱱ ᱜᱮᱭᱟ᱾ ᱱᱚᱭᱥᱤ ᱯᱚᱞᱩᱥᱚᱱ ᱨᱮᱱᱟᱜ ᱯᱟᱨᱢᱤᱥᱚᱱ ᱛᱟᱦᱮᱱ ᱠᱟᱱᱟ᱾ ᱟᱢᱮᱢ ᱵᱟᱲᱟᱭᱟ, ᱱᱟᱭᱤᱴ ᱡᱟᱛᱨᱟ ᱡᱟᱦᱟᱸ ᱯᱨᱳᱜᱨᱟᱢ ᱮᱢ ᱞᱟᱹᱭᱮᱜᱼᱟ, ᱧᱤᱫᱟᱹ 10 ᱵᱟᱡᱮ ᱠᱷᱚᱱ ᱥᱮᱛᱟᱜ 6 ᱵᱟᱡᱮ ᱫᱷᱟᱹᱨᱤᱡ ᱛᱮ ᱟᱢ ᱢᱟᱭᱤᱠ ᱵᱚᱠᱥ ᱵᱟᱢ ᱵᱟᱡᱟᱣ ᱫᱟᱲᱮᱭᱟᱜᱼᱟ᱾ ᱥᱚᱝᱵᱤᱫᱷᱟᱱ, ᱤᱧ ᱟᱨᱴᱤᱠᱮᱞ ᱤᱧ ᱠᱩᱞ ᱟᱢᱟ ᱯᱨᱩᱯᱷ ᱠᱮ ᱥᱟᱛᱷ᱾ ᱢᱮᱱᱠᱷᱟᱱ ᱟᱯᱮ ᱯᱟᱨᱢᱤᱥᱚᱱ ᱚᱠᱟ ᱞᱮᱠᱟ ᱨᱮ ᱮᱢᱟᱜ ᱯᱮᱭᱟᱭ ᱥᱚᱨᱠᱟᱨ? ᱟᱯᱮ ᱢᱟ ᱴᱷᱟᱠᱮᱫ ᱯᱮᱭᱟᱭ, ᱯᱨᱚᱥᱟᱥᱚᱱ ᱴᱷᱟᱠᱮᱫ ᱯᱮᱭᱟᱭ᱾ ᱟᱢ ᱥᱚᱝᱵᱤᱫᱷᱟᱱ ᱨᱮ ᱪᱟᱞᱟᱜ ᱢᱮ, ᱱᱤᱛ ᱦᱚᱸ ᱟᱢ ᱜᱩᱜᱩᱞ ᱨᱮ ᱪᱟᱞᱟᱣ ᱠᱟᱛᱮ ᱥᱟᱨᱪ ᱢᱮ, ᱱᱚᱭᱮᱥ ᱯᱚᱞᱩᱥᱚᱱ, ᱚᱸᱰᱮ ᱧᱮᱞᱟᱢ 10 ᱵᱟᱡᱮ ᱠᱷᱚᱱ ᱥᱮᱛᱟᱜ 6 ᱵᱟᱡᱮ ᱫᱷᱟᱹᱨᱤᱡ ᱛᱮ ᱠᱳᱭ ᱞᱟᱣᱩᱰ ᱥᱯᱤᱠᱟᱨ ᱵᱟᱡᱟᱣ ᱨᱮᱱᱟᱜ ᱥᱟᱝᱵᱤᱫᱷᱟᱱᱤᱠ ᱟᱹᱭᱫᱟᱹᱨ ᱵᱟᱹᱱᱩᱜᱼᱟ᱾ 35 ᱰᱮᱥᱤᱵᱮᱞ ᱥᱟᱣᱩᱱᱰ ᱵᱟᱡᱟᱣ ᱫᱟᱲᱮᱭᱟᱜ ᱟᱢ ᱥᱮᱛᱟᱜ 6 ᱵᱟᱡᱮ ᱠᱷᱚᱱ ᱟᱹᱭᱩᱵ 10 ᱵᱟᱡᱮ ᱫᱷᱟᱹᱨᱤᱡ, ᱞᱟᱥᱴ᱾ ᱤᱱᱟᱹ ᱛᱟᱭᱚᱢ 10 ᱵᱟᱡᱮ ᱴᱩ ᱥᱮᱛᱟᱜ 6 ᱵᱟᱡᱮ ᱫᱷᱟᱹᱨᱤᱡ ᱛᱮ ᱵᱟᱢ ᱵᱟᱡᱟᱣ ᱫᱟᱲᱮᱭᱟᱜᱼᱟ᱾ ᱛᱟᱦᱞᱮ ᱟᱯᱮ ᱡᱩᱫᱤ 10 ᱵᱟᱡᱮ ᱠᱷᱚᱱ 6 ᱵᱟᱡᱮ ᱫᱷᱟᱹᱨᱤᱡ ᱛᱮ ᱯᱟᱨᱢᱤᱥᱚᱱ ᱮᱢᱟ ᱯᱮ ᱠᱟᱱᱟᱭ, ᱛᱚ ᱱᱚᱣᱟ ᱢᱟ ᱯᱷᱮᱠ ᱯᱟᱨᱢᱤᱥᱚᱱ ᱠᱟᱱᱟ ᱵᱚᱭᱦᱟ᱾ ᱥᱚᱝᱵᱤᱫᱷᱟᱱ ᱨᱮᱜᱮ ᱵᱟᱹᱱᱩᱜᱼᱟ, ᱮᱢᱟᱢᱟᱭ ᱚᱠᱟ ᱠᱷᱚᱱᱟᱜ ᱯᱨᱚᱥᱟᱥᱚᱱ? ᱢᱚᱣᱠᱷᱤᱠ ᱛᱮᱠᱚ ᱮᱢᱟ ᱠᱚ ᱠᱟᱱᱟ, ᱨᱟᱭᱴᱤᱝ ᱠᱟᱛᱮ ᱫᱚ ᱵᱟᱠᱚ ᱮᱢᱟ ᱠᱚ ᱠᱟᱱᱟ᱾ ᱢᱚᱣᱠᱷᱤᱠ ᱛᱮ ᱟᱹᱰᱤ ᱠᱤᱪᱷᱩ ᱜᱮᱠᱚ ᱞᱟᱹᱭᱟ, ᱱᱮᱛᱟᱨ ᱢᱚᱪᱟ ᱠᱟᱛᱷᱟ ᱨᱮᱭᱟᱜ ᱫᱟᱢ ᱵᱟᱹᱪᱩᱜ ᱟᱠᱟᱫᱟ, ᱵᱟᱴ ᱨᱟᱭᱴᱤᱝ ᱛᱮ ᱛᱚ, ᱠᱟᱨᱚᱱ ᱟᱞᱮ ᱛᱚ ᱱᱚᱣᱟ ᱦᱩᱞ ᱢᱟᱦᱟ ᱡᱚᱠᱷᱚᱱ ᱞᱮ ᱢᱟᱱᱟᱣ ᱜᱮᱭᱟᱞᱮ, ᱟᱞᱮ ᱥᱟᱞᱟᱜ ᱦᱩᱭ᱾ ᱴᱷᱤᱠ, ᱴᱷᱤᱠ, ᱴᱷᱤᱠ᱾ ᱟᱨ ᱚᱱᱟ ᱫᱚ ᱯᱟᱨᱢᱤᱥᱚᱱ ᱫᱚ ᱵᱟᱝ ᱠᱟᱱᱟ ᱵᱚᱭᱦᱟ, ᱚᱱᱟ ᱫᱚ ᱮᱸᱰᱟᱨ ᱨᱮ ᱢᱮᱱᱟᱜ ᱯᱮᱭᱟ, ᱠᱟᱹᱴᱤᱡ ᱚᱱᱟ ᱧᱮᱞ ᱧᱚᱜ ᱯᱮ᱾ ᱱᱚᱣᱟ ᱨᱮ ᱟᱨ ᱡᱟᱦᱟᱱᱟᱜ ᱠᱨᱚᱥ ᱠᱚᱥᱪᱮᱱ? ᱢᱟ ᱢᱚᱱᱮ ᱠᱚᱨᱚ ᱯᱟᱨᱢᱤᱥᱚᱱ ᱠᱚᱭ ᱟᱛᱮ ᱫᱚ ᱮᱠᱥᱤᱰᱮᱱᱴ ᱮᱱᱟ, ᱟᱨ ᱩᱱᱤ ᱯᱨᱚᱥᱟᱥᱚᱱ ᱠᱷᱚᱛᱤ ᱯᱩᱨᱚᱱ ᱮᱢᱚᱜ ᱟᱭ ᱠᱤ? ᱵᱟᱭ ᱮᱢᱟᱢᱟ, ᱵᱟᱭ ᱮᱢᱟᱢᱟ, ᱵᱟᱭ ᱮᱢᱟᱢᱟ᱾ ᱴᱷᱤᱠ ᱜᱮᱭᱟ᱾ ᱟᱢᱟᱜ ᱡᱩᱫᱤ ᱡᱟᱦᱟᱸᱭ ᱠᱚ ᱟᱢᱟᱜ ᱥᱴᱮᱡᱽ, ᱢᱚᱱᱮ ᱠᱚ ᱟᱯᱮ ᱠᱚᱢᱤᱴᱤ ᱵᱚᱭᱦᱟ ᱠᱟᱱᱟ ᱯᱮ, ᱡᱩᱫᱤ ᱠᱚ ᱡᱩᱸᱰᱤᱭᱮᱫᱟ, ᱪᱟᱦᱮ ᱟᱵ ᱛᱳᱲᱯᱷᱳᱲ ᱦᱩᱭᱱᱟ, ᱪᱟᱦᱮ ᱥᱟᱣᱩᱱᱰ ᱵᱚᱠᱥ ᱨᱮ ᱦᱟᱢᱞᱟ ᱦᱩᱭᱱᱟ, ᱪᱟᱦᱮ ᱥᱴᱮᱡᱽ ᱨᱮ ᱦᱟᱢᱞᱟ ᱦᱩᱭᱱᱟ, ᱪᱟᱦᱮ ᱚᱯᱮᱨᱟ ᱡᱟᱦᱟᱸᱭ ᱠᱚ ᱪᱟᱞᱟᱣ ᱠᱟᱱᱟ ᱩᱱᱠᱩ ᱡᱮ ᱜᱟᱹᱰᱤ ᱦᱚᱸᱠᱚ ᱫᱟᱞ ᱨᱟᱹᱯᱩᱫᱟ ᱵᱟᱝ, ᱥᱮ ᱚᱯᱮᱨᱟ ᱨᱮᱱ ᱩᱱᱠᱩ ᱡᱟᱦᱟᱸᱭ ᱟᱨᱴᱤᱥᱴ ᱠᱚ ᱢᱮᱱᱟᱜ ᱠᱚᱣᱟ ᱩᱱᱠᱩ ᱦᱚᱸ ᱡᱩᱫᱤ ᱠᱚ ᱫᱟᱞ ᱠᱚᱣᱟ ᱵᱟᱝ, ᱴᱷᱩᱠᱟᱹᱣ ᱠᱚᱣᱟ ᱠᱚ ᱵᱟᱝ, ᱮᱱᱛᱮ ᱨᱮᱦᱚᱸ ᱵᱟᱠᱚ ᱠᱞᱮᱢ ᱫᱟᱲᱮᱭᱟᱜᱼᱟ᱾ ᱵᱟᱠᱚ ᱠᱞᱮᱢ ᱫᱟᱲᱮᱭᱟᱜᱼᱟ᱾ ᱛᱤᱦᱤᱧ ᱫᱷᱟᱹᱨᱤᱡ ᱛᱮ ᱟᱹᱰᱤ ᱜᱟᱱ ᱮᱠᱥᱤᱰᱮᱱᱴ ᱦᱩᱭ ᱟᱠᱟᱱᱟ, ᱚᱯᱮᱨᱟ ᱯᱟᱨᱴᱤ ᱦᱚᱸᱠᱚ ᱧᱮᱞᱟᱢ ᱜᱟᱹᱰᱤ ᱠᱚ ᱩᱞᱴᱟᱹᱣ ᱵᱟᱲᱟᱣ ᱟᱠᱟᱱᱟ, ᱪᱤᱠᱟᱹ ᱵᱟᱲᱟᱣ ᱟᱠᱟᱱᱟ ᱠᱚ᱾ ᱛᱤᱦᱤᱧ ᱫᱷᱟᱹᱨᱤᱡ ᱛᱮ ᱠᱷᱚᱡᱽ ᱚᱱᱟ ᱨᱮᱱᱟᱜ ᱡᱟᱦᱟᱸ ᱤᱭᱟᱹ ᱠᱟᱱᱟ, ᱢᱟᱱᱮ ᱡᱟᱦᱟᱸ ᱠᱚ ᱢᱮᱱᱟ ᱠᱷᱚᱛᱤ ᱯᱩᱨᱚᱱ ᱡᱟᱦᱟᱸ ᱠᱟᱱᱟ, ᱵᱟᱠᱚ ᱠᱞᱮᱢ ᱫᱟᱲᱮ ᱟᱠᱟᱫᱼᱟ᱾ ᱚᱱᱮ ᱚᱱᱠᱟ ᱟᱹᱰᱤ ᱡᱟᱭᱜᱟ ᱨᱮᱦᱚᱸ ᱵᱚᱱ ᱧᱮᱞ ᱠᱟᱜᱼᱟ ᱡᱮ ᱥᱮᱸᱜᱮᱞ ᱞᱟᱜᱟᱣ ᱠᱟᱱᱟ, ᱢᱟᱱᱮ ᱱᱩᱠᱩ ᱠᱚᱢᱤᱴᱤ ᱵᱚᱭᱦᱟ ᱡᱟᱛᱨᱟ, ᱚᱸᱰᱮ ᱦᱚᱸ ᱵᱟᱭ ᱠᱞᱮᱢ ᱫᱟᱲᱮ ᱟᱠᱟᱫᱼᱟ᱾ ᱛᱚ ᱚᱱᱟ ᱨᱮᱱᱟᱜ ᱯᱟᱨᱢᱤᱥᱚᱱ ᱜᱮ ᱵᱟᱹᱱᱩᱜᱼᱟ ᱵᱟᱹᱵᱩ᱾ ᱭᱮᱥ, ᱢᱟ ᱟᱨ ᱡᱟᱦᱟᱱᱟᱜ ᱠᱨᱚᱥ ᱠᱚᱥᱪᱮᱱ ᱛᱟᱦᱮᱱ ᱠᱷᱟᱱ ᱞᱟᱹᱭ ᱢᱮ᱾ ᱴᱷᱤᱠ ᱜᱮᱭᱟ, ᱴᱷᱤᱠ ᱜᱮᱭᱟ᱾ Next question. ᱢᱤᱫᱴᱟᱝ ᱫᱤᱥᱚᱢ ᱨᱮ ᱠᱟᱞᱪᱟᱨ ᱯᱨᱳᱜᱨᱟᱢ ᱦᱩᱭᱩᱜ ᱠᱟᱱᱟ, ᱱᱟᱭᱤᱴ ᱨᱮ ᱡᱟᱛᱨᱟ ᱯᱨᱳᱜᱨᱟᱢ ᱢᱮᱱᱟᱜᱼᱟ, ᱚᱱᱟ ᱫᱤᱥᱚᱢ ᱨᱟᱹᱥᱠᱟᱹ ᱨᱮ ᱢᱮᱱᱟᱭᱟ, ᱚᱱᱟ ᱨᱟᱹᱥᱠᱟᱹ ᱠᱷᱚᱱ ᱢᱟᱨᱟᱝ ᱡᱤᱱᱤᱥ ᱪᱮᱫ ᱠᱟᱱᱟ? ᱟᱢ ᱵᱩᱡᱽ ᱠᱮᱫᱟᱢ ᱫᱮᱵᱟᱥᱤᱥ? ᱠᱟᱹᱴᱤᱡ ᱵᱟᱹᱧ ᱵᱩᱡᱷᱟᱹᱣ ᱫᱟᱲᱮᱭᱟᱫᱟ ᱟᱨ ᱢᱤᱫ ᱫᱷᱟᱣ᱾ ᱢᱤᱫᱴᱟᱝ ᱫᱤᱥᱚᱢ ᱨᱮ ᱠᱟᱞᱪᱟᱨ ᱯᱨᱳᱜᱨᱟᱢ ᱢᱮᱱᱟᱜᱼᱟ ᱫᱤᱱ ᱵᱮᱲᱟ, ᱱᱟᱭᱤᱴ ᱨᱮ ᱡᱟᱛᱨᱟ ᱯᱨᱳᱜᱨᱟᱢ ᱢᱮᱱᱟᱜᱼᱟ᱾ ᱢᱤᱫᱴᱟᱝ ᱫᱤᱥᱚᱢ ᱨᱮ, ᱟᱥᱛᱮ ᱟᱥᱛᱮ, ᱢᱤᱫᱴᱟᱝ ᱫᱤᱥᱚᱢ ᱨᱮ ᱯᱨᱳᱜᱨᱟᱢ ᱦᱟᱸᱜ ᱢᱮᱱᱟᱜᱼᱟ, ᱡᱟᱦᱟᱱᱟᱜ ᱤᱭᱟᱹ ᱨᱮ, ᱴᱨᱟᱰᱤᱥᱚᱱᱟᱞ ᱯᱨᱳᱜᱨᱟᱢ᱾ ᱯᱚᱧᱪᱚ ᱯᱨᱳᱜᱨᱟᱢ᱾ ᱠᱟᱞᱪᱟᱨ ᱯᱨᱳᱜᱨᱟᱢ, ᱠᱟᱞᱪᱟᱨ ᱥᱮ ᱯᱚᱧᱪᱚᱨᱚᱥ? ᱯᱚᱧᱪᱚᱨᱚᱥ ᱮᱢ ᱞᱟᱹᱭᱫᱟ? ᱡᱟᱦᱟᱸ ᱯᱚᱨᱚᱢᱯᱚᱨᱟ ᱯᱨᱳᱜᱨᱟᱢ ᱡᱟᱦᱟᱸ ᱫᱤᱥᱚᱢ ᱨᱮ ᱴᱨᱟᱰᱤᱥᱚᱱᱟᱞ ᱯᱨᱳᱜᱨᱟᱢ ᱢᱮᱱᱟᱜ ᱟᱠᱟᱫᱟ᱾ ᱦᱮᱸ, ᱴᱨᱟᱰᱤᱥᱚᱱᱟᱞ ᱯᱨᱳᱜᱨᱟᱢ, ᱳᱠᱮ᱾ ᱱᱟᱭᱤᱴ ᱨᱮ ᱡᱟᱛᱨᱟ ᱯᱨᱳᱜᱨᱟᱢ ᱢᱮᱱᱟᱜᱼᱟ᱾ ᱦᱮᱸ᱾ ᱚᱱᱟ ᱫᱤᱥᱚᱢ ᱨᱟᱹᱥᱠᱟᱹ ᱨᱮ ᱢᱮᱱᱟᱭᱟ, ᱯᱮᱲᱟ ᱯᱩᱨᱵᱩ ᱠᱚᱠᱚ ᱦᱮᱡ ᱟᱠᱟᱱᱟ, ᱚᱱᱟ ᱨᱟᱹᱥᱠᱟᱹ ᱠᱷᱚᱱ ᱢᱟᱨᱟᱝ ᱡᱤᱱᱤᱥ ᱪᱮᱫ ᱠᱟᱱᱟ? ᱟᱪᱪᱷᱟᱧ ᱵᱩᱡᱷᱟᱹᱣ ᱠᱮᱫᱟ᱾ ᱢᱤᱫᱴᱟᱝ ᱟᱛᱩ ᱨᱮ ᱢᱟᱱᱮ ᱴᱨᱟᱰᱤᱥᱚᱱᱟᱞ ᱯᱨᱳᱜᱨᱟᱢ ᱢᱮᱱᱟᱜ ᱟᱠᱟᱫᱟ, ᱚᱱᱟ ᱟᱛᱩ ᱨᱟᱹᱥᱠᱟᱹ ᱨᱮ ᱢᱮᱱᱟᱜ ᱟᱠᱟᱫᱮᱭᱟ, ᱮᱱᱠᱷᱟᱱ ᱚᱱᱟ ᱨᱟᱹᱥᱠᱟᱹ ᱠᱷᱚᱱᱟᱜ ᱪᱮᱫ ᱢᱟᱨᱟᱝ ᱡᱤᱱᱤᱥ ᱦᱩᱭ ᱠᱚᱜᱼᱟ? ᱱᱚᱣᱟ ᱜᱮᱛᱟᱢ ᱠᱩᱠᱞᱤ? ᱮᱠᱟᱞ᱾ ᱨᱟᱹᱥᱠᱟᱹ ᱠᱷᱚᱱ ᱢᱟᱨᱟᱝ ᱡᱤᱱᱤᱥ ᱢᱟ ᱵᱟᱹᱱᱩᱜ ᱟᱱᱟ, ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱪᱮᱫ ᱞᱮᱠᱟᱱᱟᱜ ᱨᱟᱹᱥᱠᱟᱹ ᱟᱵᱚ ᱵᱚ ᱠᱷᱚᱡᱚᱜ ᱠᱟᱱᱟ? ᱱᱚᱣᱟ ᱨᱟᱹᱥᱠᱟᱹ ᱠᱷᱟᱹᱛᱤᱨ ᱛᱮ ᱡᱟᱦᱟᱱᱟᱜ ᱮᱴᱠᱮᱴᱚᱬᱮ ᱫᱚ ᱵᱟᱝ ᱥᱤᱨᱡᱟᱹᱜ ᱠᱟᱱᱟ, ᱨᱟᱹᱥᱠᱟᱹ ᱠᱷᱚᱱ ᱡᱟᱹᱥᱛᱤ ᱫᱩᱠ ᱫᱚ ᱵᱟᱭ ᱦᱤᱡᱩᱜ ᱠᱟᱱᱟ, ᱱᱚᱣᱟ ᱟᱵᱚ ᱧᱮᱞ ᱦᱩᱭᱩᱜ ᱛᱟᱵᱚᱱᱟ᱾ ᱮᱠᱵᱟᱨᱮ ᱥᱟᱹᱨᱤ ᱠᱟᱛᱷᱟ ᱠᱟᱱ ᱜᱮᱭᱟ, ᱱᱚᱣᱟ ᱠᱷᱚᱱ ᱡᱟᱹᱥᱛᱤ ᱢᱟ ᱨᱟᱹᱥᱠᱟᱹ ᱠᱟᱛᱷᱟ ᱢᱟ ᱵᱟᱝ ᱦᱩᱭ ᱫᱟᱲᱮᱭᱟᱜᱼᱟ᱾ ᱟᱵᱚ ᱢᱟᱹᱱᱢᱤ ᱨᱮ ᱟᱵᱚ ᱥᱟᱶᱛᱟ ᱨᱮᱱᱟᱜ ᱯᱮᱭᱟ ᱠᱷᱩᱱᱴᱤ, ᱢᱟᱱᱮ ᱟᱵᱚ ᱫᱤᱥᱚᱢ ᱟᱹᱱ ᱟᱹᱨᱤ ᱞᱮᱠᱟᱛᱮ ᱥᱮ ᱟᱵᱚ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱥᱮ ᱢᱤᱫᱴᱮᱱ ᱢᱟᱹᱱᱢᱤᱭᱟᱜ ᱡᱤᱭᱚᱱ ᱨᱮ ᱯᱮᱭᱟ ᱟᱹᱰᱤ ᱢᱟᱨᱟᱝ ᱯᱤᱞᱟᱨ ᱢᱮᱱᱟᱜ ᱟᱠᱟᱫᱼᱟ᱾ ᱚᱱᱟ ᱫᱚ ᱦᱩᱭᱩᱜ ᱠᱟᱱᱟ ᱯᱚᱞᱤᱴᱤᱠᱮᱞ, ᱤᱱᱟᱹ ᱯᱚᱨᱮ ᱤᱠᱳᱱᱚᱢᱤᱠᱮᱞ, ᱤᱱᱟᱹ ᱛᱟᱭᱚᱢ ᱠᱟᱞᱪᱟᱨ᱾ ᱞᱟᱹᱭ ᱫᱚ ᱨᱟᱡᱽᱟᱹᱨᱤ ᱥᱮ ᱠᱟᱹᱣᱰᱤ ᱟᱹᱨᱤ ᱟᱨ ᱮᱱᱮᱡ ᱥᱮᱨᱮᱧ, ᱱᱚᱣᱟ ᱯᱮᱭᱟ ᱵᱮᱜᱚᱨ ᱫᱚ ᱢᱟᱹᱱᱢᱤ ᱵᱟᱭ ᱵᱟᱧᱪᱟᱣ ᱫᱟᱲᱮᱭᱟᱜᱼᱟ᱾ ᱥᱟᱹᱨᱤ ᱠᱟᱛᱷᱟ ᱠᱟᱱᱟ ᱵᱷᱟᱹᱭ, ᱡᱮ ᱨᱟᱹᱥᱠᱟᱹ ᱵᱮᱜᱚᱨ ᱛᱚ ᱮᱴᱟᱜ ᱡᱤᱱᱤᱥ ᱵᱟᱭ ᱦᱩᱭ ᱫᱟᱲᱮᱭᱟᱜᱼᱟ᱾ ᱢᱮᱱᱠᱷᱟᱱ ᱱᱤᱛᱚᱜ ᱡᱟᱦᱟᱸ ᱠᱩᱠᱞᱤ ᱡᱟᱦᱟᱸ ᱚᱠᱛᱚ ᱨᱮᱢ ᱫᱚᱦᱚᱭᱮᱫᱟ, ᱱᱚᱣᱟ ᱚᱠᱛᱚ ᱨᱮ ᱡᱩᱫᱤ ᱟᱢ ᱚᱱᱟ ᱟᱫᱷᱟᱨ ᱛᱮ ᱡᱩᱫᱤᱢ ᱨᱚᱯᱚᱲᱟ, ᱱᱤᱛᱚᱜ ᱫᱚ ᱨᱟᱹᱥᱠᱟᱹ ᱫᱚ ᱵᱟᱝ ᱦᱩᱭᱩᱜ ᱠᱟᱱᱟ ᱵᱚᱭᱦᱟ, ᱱᱤᱛᱚᱜ ᱫᱚ ᱚᱥᱟᱞᱤᱞᱛᱟ ᱦᱩᱭᱩᱜ ᱠᱟᱱᱟ᱾ ᱦᱳᱭ ᱥᱮ? ᱚᱱᱟ ᱫᱚ ᱟᱹᱰᱤ ᱡᱳᱨ ᱟᱛᱮᱧ ᱞᱟᱹᱭᱮᱫᱼᱟ᱾ ᱟᱨ ᱵᱟᱲᱟᱭ ᱠᱟᱛᱮᱧ ᱞᱟᱹᱭᱮᱫᱼᱟ᱾ ᱱᱚᱣᱟ ᱦᱚᱸ ᱫᱷᱮᱭᱟᱱ ᱛᱟᱦᱮᱸ ᱫᱚᱨᱠᱟᱨ, ᱚᱱᱟ ᱨᱟᱹᱥᱠᱟᱹ ᱠᱷᱟᱹᱛᱤᱨ ᱛᱮ ᱢᱟᱱᱮ ᱫᱩᱠ ᱟᱞᱚ ᱦᱤᱡᱩᱜ ᱢᱟ, ᱡᱟᱹᱥᱛᱤ ᱫᱩᱠ ᱟᱞᱚ ᱦᱤᱡᱩᱜ ᱢᱟ᱾ ᱭᱮᱥ᱾ ᱢᱤᱫᱴᱟᱝ ᱱᱟᱥᱮᱱᱟᱜ ᱨᱟᱹᱥᱠᱟᱹ ᱠᱷᱟᱹᱛᱤᱨ ᱛᱮ ᱢᱤᱫᱴᱟᱝ 10-20ᱴᱤ ᱯᱷᱤᱭᱩᱪᱟᱨ ᱮᱢ ᱵᱚᱨᱵᱟᱫᱟ, ᱚᱱᱟ ᱦᱚᱸ ᱡᱮᱱᱚ ᱟᱞᱚ ᱦᱩᱭᱩᱜ ᱢᱟ, ᱚᱱᱟ ᱦᱚᱸ ᱫᱷᱮᱭᱟᱱ ᱫᱚᱦᱚ ᱦᱩᱭᱩᱜ᱾ ᱮᱠᱟᱞ, ᱮᱠᱟᱞ᱾ ᱱᱚᱣᱟ ᱨᱮ ᱡᱟᱦᱟᱱᱟᱜ ᱠᱨᱚᱥ ᱠᱚᱥᱪᱮᱱ ᱮᱢ ᱫᱚᱦᱚ ᱫᱟᱲᱮᱭᱟᱜᱼᱟ᱾ ᱵᱟᱝ, ᱵᱟᱝ, ᱡᱟᱦᱟᱸ ᱮᱱᱥᱟᱨ ᱞᱟᱹᱭᱟ ᱴᱷᱤᱠ ᱜᱮᱭᱟ᱾ ᱴᱷᱤᱠ ᱜᱮᱭᱟ᱾ ᱥᱟᱱᱛᱟᱲ ᱥᱚᱢᱟᱡᱽ ᱨᱤᱱ ᱜᱮ president, CM, CAG, RBI director, MLA, MP, ᱵᱟᱨᱭᱟ ᱥᱴᱮᱴ ᱨᱮ ᱢᱤᱱᱤᱥᱴᱟᱨ ᱢᱮᱱᱟᱜ ᱠᱤᱱᱟ᱾ ᱟᱨ ᱛᱤᱱᱟᱹᱜ ᱰᱮᱵᱷᱞᱚᱯᱢᱮᱱᱴ ᱵᱚᱱ ᱧᱟᱢ ᱠᱟᱱᱟ? ᱟᱨ ᱛᱤᱱᱟᱹᱜ डेवलपमेंट ᱵᱚᱱ ᱧᱟᱢ ᱠᱟᱱᱟ᱾ और कितना चाहिए भाई, इतना तो दे दिए ना, सीएम दे दिए, फिर राष्ट्रपति दे दिए। ᱥᱟᱹᱨᱤ ᱠᱟᱛᱷᱟ ᱠᱟᱱᱟ᱾ ᱟᱨ ᱛᱤᱱᱟᱹᱜ ᱰᱮᱵᱷᱞᱚᱯ ᱪᱟᱦᱤᱭᱮ? ᱦᱳᱭ, ᱟᱫᱚ ᱢᱩᱱᱤᱨᱟᱢ ᱵᱟᱹᱵᱩ, ᱱᱚᱣᱟ ᱫᱚ ᱵᱮᱥ ᱴᱷᱤᱠᱮᱢ ᱵᱟᱲᱟᱭᱟ ᱡᱮ ᱟᱵᱚᱣᱟᱜ ᱯᱷᱟᱱᱰᱟᱢᱮᱱᱴᱟᱞ ᱨᱟᱭᱤᱴᱥ ᱫᱚ ᱪᱮᱫ ᱠᱟᱱᱟ? ᱱᱚᱣᱟᱢ ᱞᱟᱹᱭ ᱫᱟᱲᱮᱭᱟ ᱛᱟᱵᱚᱱᱟ ᱪᱮᱫ ᱪᱮᱫ ᱠᱟᱱᱟ ᱟᱹᱭᱫᱟᱹᱨ ᱛᱟᱵᱚᱱ? ᱥᱟᱝᱵᱤᱫᱷᱟᱱᱤᱠ ᱟᱹᱭᱫᱟᱹᱨ ᱫᱚ ᱪᱮᱫ ᱠᱟᱱ ᱛᱟᱵᱚᱱᱟ, ᱪᱮᱫ ᱪᱮᱫ ᱠᱚ ᱠᱟᱱᱟ? ᱠᱟᱹᱴᱤᱡ ᱡᱩᱫᱤᱢ ᱞᱟᱹᱭ ᱞᱮᱠᱷᱟᱱ, ᱢᱤᱫᱴᱮᱡ ᱵᱟᱨᱭᱟ ᱨᱮᱦᱚᱸ ᱞᱟᱹᱭ ᱢᱮ᱾ ᱤᱧ ᱦᱚᱭᱛᱳ ᱡᱚᱛᱚ ᱵᱟᱢ ᱞᱟᱹᱭ ᱥᱟᱱᱟᱭᱮᱫ ᱢᱮᱭᱟ᱾ ᱦᱳᱭ, ᱢᱤᱫᱴᱮᱡ ᱵᱟᱨᱭᱟ ᱞᱟᱹᱭ ᱢᱮ᱾ ᱦᱮᱸ? ᱦᱳᱭ, ᱞᱟᱹᱭ ᱵᱤᱱ, ᱟᱹᱵᱤᱱ ᱞᱟᱹᱭ ᱵᱤᱱ᱾ ᱞᱟᱹᱭ ᱛᱟᱵᱚᱱ ᱢᱮ, ᱤᱧ ᱚᱱᱟ ᱠᱨᱚᱥ ᱠᱚᱥᱪᱮᱱ ᱟᱢ ᱴᱷᱮᱱ ᱤᱧ ᱫᱚᱦᱚ ᱠᱮᱫᱟ ᱡᱮ ᱯᱷᱟᱱᱰᱟᱢᱮᱱᱴᱟᱞ ᱨᱟᱭᱤᱴᱥ ᱫᱚ ᱪᱮᱫ ᱪᱮᱫ ᱠᱚ ᱠᱟᱱᱟ, ᱚᱠᱟ ᱟᱹᱭᱫᱟᱹᱨ ᱨᱮᱱᱟᱜ ᱠᱟᱛᱷᱟᱢ ᱞᱟᱹᱭ ᱮᱫᱟ? ᱦᱚᱸ, ᱟᱹᱵᱤᱱ ᱞᱟᱹᱭ ᱵᱤᱱ ᱥᱮ, ᱟᱹᱞᱤᱧ ᱵᱟᱹᱞᱤᱧ ᱵᱟᱲᱟᱭᱟ᱾ ᱯᱩᱭᱞᱩ ᱦᱩᱭᱩᱜ ᱠᱟᱱᱟ ᱡᱮ ᱵᱟᱥᱚᱥᱛᱷᱟᱱ, ᱞᱟᱹᱭ ᱫᱚ ᱚᱲᱟᱜ ᱫᱩᱣᱟᱹᱨ᱾ ᱫᱚᱥᱟᱨ ᱦᱩᱭᱩᱜ ᱠᱟᱱᱟ ᱠᱷᱟᱫᱽᱫᱚ, ᱞᱟᱹᱭ ᱫᱚ ᱡᱚᱢᱟᱜ ᱧᱩᱣᱟᱜ᱾ ᱛᱮᱥᱟᱨ ᱦᱩᱭᱩᱜ ᱠᱟᱱᱟ ᱥᱤᱠᱠᱷᱟ, ᱟᱨ ᱯᱩᱱᱟᱹᱝ ᱨᱮ ᱦᱩᱭᱩᱜ ᱠᱟᱱᱟ ᱥᱟᱥᱛᱷᱚ᱾ ᱦᱳᱭ ᱥᱮ? ᱱᱚᱣᱟ ᱠᱚᱫᱚ, ᱟᱨ ᱯᱚᱧᱪᱚᱢ ᱨᱮᱫᱚ ᱦᱩᱭᱩᱜ ᱠᱟᱱᱟ ᱥᱤᱠᱩᱨᱤᱴᱤ ᱢᱟᱹᱱᱢᱤᱭᱟᱜ᱾ ᱛᱟᱦᱞᱮ ᱠᱚᱨᱢᱚ ᱥᱚᱝᱥᱛᱷᱟᱱ, ᱵᱟᱥᱚᱥᱛᱷᱟᱱ, ᱠᱷᱟᱫᱽᱫᱚ, ᱥᱟᱥᱛᱷᱚ, ᱥᱤᱠᱠᱷᱟ ᱟᱨ ᱨᱟᱭᱤᱴ, ᱢᱟᱱᱮ ᱥᱤᱠᱩᱨᱤᱴᱤ, ᱱᱚᱣᱟ ᱛᱩᱨᱩᱭ ᱜᱚᱴᱟᱝ᱾ ᱟᱨᱚ ᱢᱮᱱᱟᱜᱼᱟ᱾ ᱱᱚᱣᱟ ᱠᱚ ᱢᱩᱫᱽᱨᱮ ᱚᱠᱟᱴᱟᱜ ᱵᱚ ᱧᱟᱢ ᱟᱠᱟᱫ ᱛᱮ ᱰᱮᱵᱷᱞᱚᱯ ᱮᱢ ᱢᱚᱱᱮ ᱠᱮᱭᱟ ᱡᱮ ᱟᱵᱚ ᱫᱚ ᱯᱷᱩᱞ ᱰᱮᱵᱷᱞᱚᱯ ᱨᱮ ᱢᱮᱱᱟᱜ ᱵᱚᱱᱟ? ᱟᱵᱚᱨᱮᱱ CM ᱢᱮᱱᱟᱭᱟ, ᱟᱵᱚᱨᱮᱱ ᱯᱨᱮᱥᱤᱰᱮᱱᱴ ᱢᱮᱱᱟᱭᱟ᱾ ᱛᱮᱦᱮᱧ ᱫᱚ ᱯᱚᱞᱤᱴᱤᱠᱟᱞ ᱠᱞᱟᱥ ᱦᱩᱭᱩᱜ ᱠᱟᱱᱟ, ᱵᱩᱡᱷᱟᱹᱜ ᱠᱟᱱᱟ᱾ ᱪᱚᱞᱚ ᱴᱷᱤᱠ ᱜᱮᱭᱟ, ᱢᱟ ᱱᱚᱣᱟ ᱠᱚ ᱢᱩᱫᱽᱨᱮ ᱚᱠᱟᱴᱟᱜ ᱟᱵᱚ ᱥᱟᱱᱛᱟᱲ ᱵᱚ ᱧᱟᱢ ᱟᱠᱟᱫ ᱛᱮ ᱢᱚᱱᱮᱭᱮᱫᱟ ᱡᱮ ᱟᱵᱚ ᱫᱚ ᱯᱷᱩᱞ ᱰᱮᱵᱷᱞᱚᱯ ᱦᱩᱭ ᱠᱟᱱᱟ, ᱟᱨ ᱛᱤᱱᱟᱹᱜ ᱵᱚ ᱠᱷᱚᱡᱚᱜ ᱠᱟᱱᱟ? ᱟᱵᱚᱨᱮᱱ CM ᱛᱟᱦᱮᱸ ᱛᱩᱞᱩᱡ, ᱟᱵᱚᱨᱮᱱ MLA ᱠᱚ ᱛᱟᱦᱮᱸ ᱛᱩᱞᱩᱡ, ᱟᱵᱚᱨᱮᱱ ᱯᱨᱮᱥᱤᱰᱮᱱᱴ ᱛᱟᱦᱮᱸ ᱛᱩᱞᱩᱡ, ᱚᱠᱟᱴᱟᱜ ᱵᱚ ᱧᱮᱞ ᱟᱠᱟᱫᱼᱟ? ᱥᱮ ᱡᱚᱞ ᱡᱚᱝᱜᱚᱞ ᱡᱚᱢᱤᱱ ᱵᱚ ᱧᱟᱢ ᱟᱠᱟᱫᱼᱟ ᱟᱹᱭᱫᱟᱹᱨ, ᱥᱮ ᱯᱷᱚᱨᱮᱥᱴ ᱮᱠᱴ 2006? ᱨᱚᱵᱤᱱ ᱜᱚᱝᱠᱮ, ᱵᱩᱡᱷᱟᱹᱣᱮᱱ ᱛᱟᱢᱟ᱾ ᱱᱤᱛᱚᱜ ᱢᱟᱹᱡᱷᱤ ᱜᱚᱝᱠᱮ ᱴᱷᱮᱱᱤᱧ ᱪᱟᱞᱟᱜᱼᱟ᱾ ᱢᱟᱹᱡᱷᱤ ᱜᱚᱝᱠᱮ, ᱮᱱᱠᱷᱟᱱ ᱥᱟᱱᱛᱟᱲ ᱠᱚ ᱱᱤᱛ ᱦᱟᱹᱵᱤᱡ ᱱᱚᱣᱟ ᱠᱚ ᱢᱩᱫᱽᱨᱮ ᱪᱮᱫ ᱪᱮᱫ ᱠᱚ ᱧᱟᱢ ᱟᱠᱟᱫᱟ? ᱯᱩᱨᱟᱹ ᱴᱷᱤᱠ, ᱟᱢᱮᱢ ᱢᱚᱱᱮᱭᱮᱫᱟ 10% ᱦᱚᱸ ᱴᱷᱤᱠ ᱴᱷᱟᱠ ᱠᱚ ᱧᱟᱢ ᱟᱠᱟᱫᱟ? ᱦᱳᱭ, ᱚᱱᱟ ᱡᱤᱱᱤᱥ ᱜᱮ, ᱚᱱᱟ ᱡᱤᱱᱤᱥ ᱠᱚ ᱢᱟᱲᱟᱝ ᱵᱚᱱ ᱥᱚᱢᱟᱫᱷᱟᱱᱟ ᱦᱩᱱᱟᱹᱝ, ᱟᱵᱚ ᱡᱟᱦᱟᱸ ᱵᱚᱱ ᱫᱟᱲᱮᱭᱟᱜ ᱠᱟᱱᱟ᱾ ᱟᱹᱞᱤᱧᱟᱜ ᱢᱮᱱ ᱛᱮᱫᱚ, ᱢᱚᱱᱮ ᱠᱚᱨᱚ ᱠᱚᱲᱟ ᱦᱚᱯᱚᱱ ᱵᱟᱨᱭᱟ ᱵᱟᱨᱭᱟ ᱵᱟᱯᱞᱟ ᱫᱟᱲᱮᱭᱟᱜ ᱠᱟᱱᱟᱭ, ᱠᱩᱲᱤ ᱟᱡᱟᱜ ᱞᱟᱭᱤᱯᱷ ᱰᱤᱥᱤᱥᱚᱱ ᱨᱮ ᱵᱟᱭ ᱦᱟᱛᱟᱣ ᱫᱟᱲᱮᱭᱟᱜ ᱠᱟᱱᱟᱭ, ᱚᱱᱟ ᱢᱟᱲᱟᱝ ᱵᱚ ᱥᱚᱢᱟᱫᱷᱟᱱᱟ ᱦᱩᱱᱟᱹᱝ᱾ ᱛᱟᱯᱚᱨᱮ ᱵᱩᱨᱩ ᱨᱮᱵᱚᱱ ᱫᱟᱞ ᱦᱚᱪᱚᱜ ᱠᱟᱱᱟ ᱟᱵᱚ ᱜᱚᱜᱚ ᱵᱟᱵᱟ ᱠᱚ, ᱚᱱᱟ ᱠᱚ ᱵᱚᱫᱚᱞ ᱵᱚᱱ ᱥᱚᱢᱟᱫᱷᱟᱱ ᱫᱟᱲᱮᱭᱟᱜᱼᱟ᱾ ᱵᱟᱵᱟ, ᱱᱚᱣᱟ ᱪᱮᱛᱟᱱ ᱨᱮ ᱢᱩᱱᱤᱨᱟᱢ ᱵᱟᱹᱵᱩ, ᱠᱟᱹᱴᱤᱡ ᱴᱚᱯᱤᱠ ᱠᱷᱚᱱ ᱟᱞᱚᱢ ᱦᱟᱱᱛᱮ, ᱯᱚᱭᱮᱱᱴ ᱠᱷᱚᱱ ᱟᱞᱚᱢ ᱦᱟᱱᱛᱮ ᱱᱟᱛᱮ ᱛᱟᱵᱚᱱᱟ᱾ ᱚᱱᱟ ᱫᱚ ᱥᱟᱵᱡᱮᱠᱴ ᱠᱟᱱᱟ᱾ ᱢᱮᱱᱠᱷᱟᱱ ᱱᱚᱣᱟ ᱡᱟᱦᱟᱸ ᱱᱤᱛᱚᱜ ᱟᱢ ᱠᱟᱛᱷᱟᱢ ᱫᱚᱦᱚ ᱠᱮᱫ, ᱡᱟᱦᱟᱸ ᱠᱩᱠᱞᱤᱢ ᱫᱚᱦᱚ ᱠᱮᱫᱟ, ᱚᱱᱟᱨᱮ ᱡᱟᱦᱟᱸ ᱠᱨᱚᱥ ᱠᱚᱥᱪᱮᱱ ᱦᱮᱡ ᱮᱱᱟ, ᱚᱱᱟᱨᱮ ᱟᱢ ᱴᱷᱮᱡ ᱡᱟᱦᱟᱸ ᱠᱨᱚᱥ ᱠᱚᱥᱪᱮᱱ ᱟᱨᱦᱚᱧ ᱫᱚᱦᱚ ᱠᱮᱭᱟ, ᱡᱮ ᱚᱱᱟ ᱠᱚ ᱨᱟᱭᱤᱴ, ᱢᱟᱱᱮ ᱟᱢ ᱡᱟᱦᱟᱸ ᱠᱷᱚᱱ ᱠᱩᱠᱞᱤᱢ ᱫᱚᱦᱚ ᱠᱩᱠᱞᱤ ᱫᱚᱦᱚ ᱦᱩᱭᱱᱟ, ᱚᱱᱟ ᱨᱮᱱᱟᱜ ᱛᱮᱞᱟ ᱮᱢ ᱢᱮ, ᱵᱟᱴ ᱟᱢ ᱚᱱᱟᱨᱮ ᱟᱞᱚᱢ ᱠᱨᱚᱥ ᱠᱚᱥᱪᱮᱱ᱾ ᱟᱢ ᱚᱱᱟ ᱞᱟᱦᱟ ᱛᱮᱞᱟ ᱮᱢ ᱞᱮᱢ᱾ ᱦᱳᱭ, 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 ᱦᱳᱭ᱾ ᱚᱫᱷᱤᱠᱟᱨ ᱵᱟᱵᱚᱱ ᱧᱟᱢᱟ ᱠᱮᱭᱟ ᱥᱮ ᱟᱵᱚ ᱥᱚᱝᱥᱛᱷᱟ ᱠᱚᱨᱮ, ᱮᱡᱩᱠᱮᱥᱚᱱ ᱠᱚᱨᱮ᱾ ᱚᱱᱟ ᱜᱮ ᱥᱮ ᱵᱤᱱ ᱢᱮᱱ ᱠᱮᱜᱼᱟ? ᱦᱳᱭ, ᱵᱟᱝᱟ, ᱟᱢᱮᱢ ᱞᱟᱹᱭ ᱠᱮᱫᱟ ᱡᱮ ᱰᱮᱵᱷᱞᱚᱯᱢᱮᱱᱴ ᱟᱭᱢᱟ ᱜᱟᱱ ᱦᱩᱭ ᱟᱠᱟᱱᱟ, ᱥᱮ ᱟᱨ ᱛᱤᱱᱟᱹᱜ? ᱮᱱᱠᱷᱟᱱ ᱛᱤᱱᱟᱹᱜ ᱫᱚᱨᱠᱟᱨᱚᱜᱼᱟ ᱟᱨ ᱰᱮᱵᱷᱞᱚᱯᱢᱮᱱᱴ? ᱮᱱᱠᱷᱟᱱ ᱡᱟᱦᱟᱸ ᱟᱹᱭᱫᱟᱹᱨ ᱠᱚᱨᱮᱱᱟᱜ ᱠᱟᱛᱷᱟ ᱨᱟᱠᱟᱵ ᱮᱱᱟ, ᱮᱱᱠᱷᱟᱱ ᱱᱚᱣᱟ ᱠᱚ ᱛᱤᱱᱟᱹᱜ ᱰᱮᱵᱷᱞᱚᱯ ᱟᱠᱟᱱᱟ? ᱦᱚᱸ ᱯᱨᱮᱥᱤᱰᱮᱱᱴ, ᱰᱮᱵᱷᱞᱚᱯ ᱟᱠᱟᱱᱟ, ᱠᱷᱟᱹᱞᱤ ᱤᱱᱰᱤᱵᱷᱤᱡᱩᱣᱟᱞ ᱰᱮᱵᱷᱞᱚᱯᱢᱮᱱᱴ ᱵᱟᱭ ᱦᱩᱭ ᱟᱠᱟᱱᱟ ᱰᱷᱮᱨ ᱫᱚ, ᱤᱱᱰᱤᱵᱷᱤᱡᱩᱣᱟᱞ ᱟᱨᱛᱷᱤᱠ ᱩᱱᱱᱚᱛᱤ ᱵᱟᱭ ᱦᱩᱭ ᱟᱠᱟᱱᱟ᱾ ᱚᱱᱟᱞᱤᱧ ᱞᱟᱹᱭᱮᱜᱼᱟ, ᱟᱨ ᱰᱮᱵᱷᱞᱚᱯᱢᱮᱱᱴ ᱫᱚ ᱢᱟᱱᱮ ᱤᱱᱰᱤᱵᱷᱤᱡᱩᱣᱟᱞ ᱰᱮᱵᱷᱞᱚᱯ ᱵᱟᱝ ᱦᱩᱭ ᱠᱟᱱᱟ, ᱵᱟᱴ ᱟᱹᱛᱩ ᱰᱮᱵᱷᱞᱚᱯ ᱦᱩᱭ ᱠᱟᱱᱟ᱾ ᱥᱟᱱᱛᱟᱲ ᱥᱚᱢᱟᱡᱽ ᱫᱚ ᱢᱚᱱᱮ ᱠᱚᱨᱚ ᱠᱚ ᱢᱮᱱᱟ ᱛᱤᱱᱟᱹᱜ ᱮ ᱰᱮᱵᱷᱞᱚᱯ ᱟᱠᱟᱫᱼᱟᱭ, ᱠᱷᱟᱱ ᱫᱚ ᱯᱨᱮᱥᱤᱰᱮᱱᱴ, CM, PM ᱠᱚ ᱢᱮᱱ ᱜᱚᱫᱟ ᱵᱟᱝᱟ ᱥᱟᱱᱛᱟᱲ ᱥᱚᱢᱟᱡᱽ ᱫᱚ ᱠᱤᱪᱷᱩ ᱰᱮᱵᱷᱞᱚᱯ ᱟᱠᱟᱫ ᱜᱮᱭᱟ᱾ ᱵᱟᱹᱠᱤ ᱤᱱᱰᱤᱵᱷᱤᱡᱩᱣᱟᱞ ᱠᱷᱚᱱᱮᱢ ᱪᱟᱞᱟᱜ ᱠᱷᱟᱱ ᱫᱚ ᱤᱱᱰᱤᱵᱷᱤᱡᱩᱣᱟᱞ ᱠᱷᱚᱱ ᱫᱚ ᱩᱱᱟᱹᱜ ᱵᱟᱠᱚ ᱰᱮᱵᱷᱞᱚᱯ ᱟᱠᱟᱫᱼᱟ᱾ ᱟᱹᱛᱩ ᱨᱮᱦᱚᱸ ᱵᱟᱝ ᱰᱮᱵᱷᱞᱚᱯ ᱟᱠᱟᱱᱟ᱾ ᱦᱚᱸ, ᱟᱹᱛᱩ ᱨᱮᱦᱚᱸ ᱵᱟᱝ ᱰᱮᱵᱷᱞᱚᱯ ᱟᱠᱟᱱᱟ, ᱚᱱᱟ ᱦᱚᱸ ᱠᱟᱛᱷᱟ ᱟᱯᱮ ᱟᱹᱛᱩ ᱨᱮ ᱥᱠᱩᱞ ᱢᱮᱱᱟᱜ ᱟᱠᱟᱫᱟ? ᱦᱚᱸ, ᱢᱮᱱᱟᱜᱼᱟ, ᱥᱠᱩᱞ ᱢᱮᱱᱟᱜᱼᱟ᱾ ᱚᱱᱟ ᱥᱠᱩᱞ ᱨᱮ ᱴᱷᱤᱠ ᱴᱷᱟᱠ ᱢᱟᱱᱮ ᱥᱩᱵᱤᱫᱷᱟ ᱠᱚ ᱢᱮᱱᱟᱜ ᱟᱠᱟᱫᱟ? ᱤᱱᱰᱤᱭᱟᱱ ᱮᱰᱩᱠᱮᱥᱚᱱ ᱡᱟᱦᱟᱸ ᱞᱮᱠᱟ ᱢᱮᱱᱟᱜᱼᱟ, ᱚᱱᱠᱟ ᱜᱮ ᱚᱸᱰᱮ ᱦᱚᱸ ᱢᱮᱱᱟᱜᱼᱟ ᱥᱤᱥᱴᱮᱢ ᱛᱮ᱾ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱢᱮᱱᱟᱜ ᱟᱠᱟᱫᱟ᱾ ᱴᱷᱤᱠ᱾ ᱦᱳᱭ, ᱦᱳᱭ᱾ ᱛᱟᱨ ᱢᱟᱱᱮ ᱰᱮᱵᱷᱞᱚᱯ ᱫᱚᱨᱠᱟᱨ ᱟᱵᱚᱱ ᱠᱟᱱᱟ᱾ ᱦᱳᱭ᱾ ᱠᱷᱟᱹᱞᱤ CM ᱥᱮ MLA ᱥᱮ ᱯᱨᱮᱥᱤᱰᱮᱱᱴ ᱵᱮᱱᱟᱣ ᱞᱮᱱᱠᱷᱟᱱ ᱡᱮ ᱟᱵᱚᱣᱟᱜ ᱯᱷᱩᱞ ᱰᱮᱵᱷᱞᱚᱯ ᱵᱟᱝ ᱠᱟᱱᱟ, ᱦᱮᱸ ᱥᱮ? ᱱᱚᱣᱟ ᱫᱚ ᱢᱤᱫ ᱟᱸᱫᱷᱟ ᱯᱟᱹᱛᱭᱟᱹᱣ ᱠᱟᱱᱟ, ᱦᱳᱭ ᱥᱮ? ᱛᱚ ᱚᱱᱟᱛᱮ ᱱᱚᱣᱟ ᱫᱚ ᱟᱸᱫᱷᱟ ᱯᱟᱹᱛᱭᱟᱹᱣ ᱠᱟᱱᱟ ᱵᱚᱭᱦᱟ᱾ ᱦᱳᱭ, ᱰᱮᱵᱷᱞᱚᱯ ᱫᱚ ᱵᱟᱝ ᱦᱩᱭ ᱠᱟᱱᱟ, ᱵᱚᱨᱚᱝ ᱴᱷᱟᱠ ᱦᱚᱪᱚ ᱠᱟᱱᱟ ᱵᱚᱱ᱾ ᱟᱨ 34 ᱢᱤᱱᱤᱴ ᱦᱩᱭᱮᱱ ᱜᱮᱭᱟ᱾ ᱟᱨ ᱟᱹᱞᱤᱧᱟᱜ ᱚᱯᱤᱱᱤᱭᱚᱱ ᱫᱚ ᱱᱤᱭᱟᱹ ᱜᱮᱞᱤᱧ ᱢᱮᱱᱟ ᱡᱮ ᱞᱟᱥᱴ ᱱᱟᱦᱟᱜ ᱱᱤᱭᱟᱹ ᱨᱚᱯᱚᱲ ᱥᱮ ᱟᱹᱵᱤᱱ ᱪᱮᱫ ᱠᱚᱵᱤᱱ ᱠᱩᱥᱪᱮᱱᱤᱧ ᱠᱷᱟᱱ? ᱪᱚᱞᱚ, ᱟᱵᱤᱱ, ᱟᱢ ᱯᱩᱨᱟᱹᱣ ᱞᱮᱢ, ᱟᱢ ᱯᱩᱨᱟᱹᱣ ᱞᱮᱢ᱾ ᱛᱮᱦᱮᱧ ᱫᱚ ᱟᱢᱟᱜ ᱠᱟᱱᱟ, ᱛᱮᱦᱮᱧ ᱫᱚ ᱟᱢᱟᱜ ᱠᱟᱱᱟ, ᱤᱧᱟᱹᱜ ᱤᱱᱴᱟᱨᱵᱷᱤᱭᱩ ᱠᱟᱱᱟ᱾ ᱛᱮᱦᱮᱧ ᱫᱚ ᱟᱢᱟᱜ ᱠᱟᱱᱟ, ᱤᱧᱟᱹᱜ ᱤᱱᱴᱟᱨᱵᱷᱤᱭᱩ ᱠᱟᱱᱟ ᱛᱮᱦᱮᱧ᱾ ᱦᱳᱭ, ᱦᱳᱭ᱾ ᱟᱹᱞᱤᱧ ᱫᱚ ᱱᱚᱣᱟ ᱠᱚ ᱢᱚᱬᱮ ᱠᱚ ᱚᱫᱷᱤᱠᱟᱨ ᱞᱤᱧ ᱠᱷᱚᱡᱚᱜ ᱠᱟᱱᱟ᱾ ᱢᱟᱱᱮ ᱟᱵᱚ ᱠᱚᱲᱟ ᱡᱟᱹᱛᱤ ᱢᱟᱵᱚᱱ ᱠᱩᱲᱤ ᱴᱷᱮᱱ ᱵᱚᱱ ᱚᱱᱱᱭᱟᱭᱮᱜᱼᱟ, ᱟᱠᱚ ᱦᱚᱸ ᱚᱫᱷᱤᱠᱟᱨ ᱛᱟᱠᱚ ᱛᱟᱦᱮᱱ ᱢᱟ ᱟᱠᱚᱣᱟᱜ ᱞᱟᱭᱤᱯᱷ ᱰᱤᱥᱤᱥᱚᱱ ᱤᱫᱤ ᱟᱛᱮᱫ᱾ ᱛᱟᱯᱚᱨᱮ ᱟᱞᱮ ᱦᱚᱸ ᱢᱟᱱᱮ ᱫᱤᱥᱚᱢ ᱦᱚᱲ ᱠᱟᱱᱟᱞᱮ, ᱵᱩᱨᱩ ᱞᱮ ᱪᱟᱞᱟᱜᱼᱟ, ᱰᱟᱹᱝᱨᱤ ᱠᱚᱞᱮ ᱜᱩᱯᱤ ᱜᱮᱭᱟ᱾ ᱵᱩᱨᱩ ᱪᱟᱞᱟᱣ ᱠᱟᱛᱮ ᱟᱞᱮ ᱠᱟᱴ ᱠᱚᱞᱮ ᱟᱹᱠᱷᱨᱤᱧ ᱫᱟᱲᱮᱭᱟᱜ ᱢᱟᱜᱮ, ᱢᱟᱱᱮ ᱯᱷᱟᱨᱱᱤᱪᱟᱨ ᱠᱚᱢᱟ ᱫᱟᱢ ᱜᱮᱭᱟ ᱥᱮ, ᱯᱷᱟᱨᱱᱤᱪᱟᱨ ᱢᱟ᱾ ᱟᱪᱪᱷᱟ, ᱠᱟᱴ ᱠᱚᱞᱮ ᱟᱪᱪᱷᱟ, ᱱᱟᱥᱮᱭᱟᱜ ᱫᱮᱵᱟᱥᱤᱥ, ᱤᱠᱟᱹ ᱠᱷᱚᱡ ᱠᱟᱛᱮ᱾ ᱟᱪᱪᱷᱟ, ᱟᱢ ᱛᱤᱨᱞᱟᱹ ᱦᱚᱯᱚᱱ ᱠᱚᱣᱟᱜ ᱟᱹᱭᱫᱟᱹᱨ ᱟᱸᱡᱚᱢ, ᱛᱤᱨᱞᱟᱹ ᱦᱚᱯᱚᱱ ᱱᱚᱣᱟ ᱴᱚᱯᱤᱠ ᱠᱷᱚᱱᱟᱜ ᱟᱵᱟᱨ ᱮᱴᱟᱜ ᱥᱮᱱ ᱪᱟᱞᱟᱣ ᱤᱫᱤᱜ ᱠᱟᱱᱟ ᱟᱥᱛᱮ ᱟᱥᱛᱮ ᱛᱮ᱾ ᱢᱟ, ᱮᱱᱛᱮ ᱨᱮᱦᱚᱸ᱾ ᱵᱟᱵᱟ, ᱵᱟᱵᱟ, ᱮᱱᱛᱮ ᱨᱮᱦᱚᱸ ᱱᱟᱥᱮᱭᱟᱜ ᱛᱤᱨᱞᱟᱹ ᱦᱚᱯᱚᱱ ᱠᱚᱣᱟᱜ ᱟᱹᱭᱫᱟᱹᱨᱮᱢ ᱞᱟᱹᱭ ᱠᱮᱜᱼᱟ ᱡᱮ ᱮᱢᱟ ᱠᱚᱣᱟ ᱵᱚ᱾ ᱟᱪᱪᱷᱟ, ᱟᱢᱟᱜ ᱩᱭᱦᱟᱹᱨ ᱛᱮ ᱛᱤᱨᱞᱟᱹ ᱦᱚᱯᱚᱱ ᱠᱚ ᱪᱮᱫ ᱞᱮᱠᱟᱱᱟᱜ ᱟᱹᱭᱫᱟᱹᱨ, ᱥᱮ ᱟᱢᱟᱜ ᱡᱩᱫᱤ ᱜᱷᱟᱨᱚᱸᱡᱽ ᱠᱷᱚᱱ ᱯᱟᱨᱥᱚᱱᱟᱞᱤ ᱡᱩᱫᱤ ᱢᱮᱛᱟᱢᱤᱧ ᱡᱮ ᱟᱢ ᱛᱤᱨᱞᱟᱹ ᱦᱚᱯᱚᱱ ᱠᱚ ᱟᱹᱭᱫᱟᱹᱨ ᱵᱟᱠᱷᱨᱟ ᱪᱮᱫ ᱪᱮᱫ ᱮᱢ ᱩᱭᱦᱟᱹᱨᱮᱜᱼᱟ, ᱚᱠᱟ ᱞᱮᱠᱟᱢ ᱩᱭᱦᱟᱹᱨᱮᱜᱼᱟ ᱡᱮ ᱩᱱᱠᱩ ᱟᱹᱭᱫᱟᱹᱨ ᱮᱢ ᱞᱟᱹᱠᱛᱤ? ᱡᱩᱫᱤ ᱤᱧ ᱠᱟᱹᱴᱤᱡ ᱠᱟᱹᱴᱤᱡ ᱡᱩᱫᱤ ᱠᱨᱚᱥ ᱠᱚᱥᱪᱮᱱ ᱮᱢ ᱢᱮᱛᱟᱹᱧ ᱠᱷᱟᱱ, ᱛᱟᱦᱚᱞᱮᱧ ᱠᱩᱞᱤ ᱢᱮᱭᱟ ᱡᱮ ᱛᱤᱨᱞᱟᱹ ᱦᱚᱯᱚᱱ ᱠᱚ ᱨᱩᱣᱟᱹᱜ ᱦᱟᱹᱥᱩ ᱚᱠᱛᱚ ᱨᱮ ᱩᱱᱠᱩᱣᱟᱜ ᱠᱤᱪᱨᱤᱡ ᱠᱷᱟᱹᱰᱩᱣᱟᱹᱜ ᱢᱤᱫ ᱫᱤᱱᱮᱢ ᱥᱚᱵᱚᱜ ᱵᱟᱲᱟ ᱟᱠᱟᱫᱼᱟ? ᱩᱱᱤ ᱪᱮᱫ ᱮ ᱡᱚᱢᱮᱜᱼᱟ, ᱪᱮᱫ ᱞᱮᱠᱟ ᱢᱮᱱᱟᱭ ᱠᱟᱫᱮᱭᱟ, ᱱᱚᱣᱟ ᱠᱤ ᱠᱩᱠᱞᱤ ᱟᱠᱟᱫ ᱠᱚᱣᱟ ᱵᱚ? ᱥᱮ ᱟᱢ ᱪᱮᱫ ᱡᱚᱢ ᱥᱟᱱᱟᱭᱮᱫ ᱢᱮᱭᱟ, ᱱᱚᱣᱟ ᱠᱤ ᱵᱚ ᱠᱩᱠᱞᱤ ᱟᱠᱟᱫ ᱠᱚᱣᱟ? ᱮᱠᱟᱞ ᱨᱚᱵᱤᱱ ᱜᱚᱝᱠᱮ, ᱮᱱᱠᱷᱟᱱ ᱱᱚᱜᱼᱚ ᱱᱚᱣᱟ ᱡᱟᱦᱟᱸ ᱱᱤᱛᱚᱜ ᱠᱟᱛᱷᱟ ᱠᱚ ᱦᱤᱡᱩᱜ ᱠᱟᱱᱟ, ᱱᱚᱣᱟ ᱥᱟᱞᱟᱜ ᱱᱟᱭᱤᱴ ᱯᱨᱳᱜᱨᱟᱢ ᱨᱮᱱᱟᱜ ᱢᱮᱱᱟᱜ ᱟᱠᱟᱫ ᱨᱮᱦᱚᱸ ᱡᱚᱲᱟᱣ, ᱟᱹᱰᱤ ᱟᱹᱰᱤ ᱡᱤᱞᱤᱧ ᱨᱮ ᱡᱚᱲᱟᱣ ᱢᱮᱱᱟᱜ ᱟᱠᱟᱫᱟ᱾ ᱮᱱᱠᱷᱟᱱ ᱮᱠᱡᱟᱠᱴᱞᱤ ᱱᱟᱭᱤᱴ ᱯᱨᱳᱜᱨᱟᱢ, ᱢᱟᱹᱡᱷᱤ ᱜᱚᱝᱠᱮ, ᱟᱢ ᱪᱮᱫᱟᱜ ᱮᱢ ᱥᱟᱯᱳᱨᱴ ᱮᱫᱟ? ᱦᱳᱭ᱾ ᱱᱟᱭᱤᱴ ᱯᱨᱳᱜᱨᱟᱢ ᱚᱱᱟ ᱪᱤᱠᱟᱹ ᱡᱮ, ᱢᱟᱱᱮ, ᱠᱟᱞᱪᱟᱨ ᱯᱨᱳᱜᱨᱟᱢ ᱢᱟ ᱫᱤᱱ ᱵᱮᱲᱟ ᱢᱟ ᱛᱟᱞᱮ ᱦᱩᱭᱩᱜ ᱠᱟᱱ ᱜᱮᱭᱟ᱾ ᱯᱮᱲᱟ ᱠᱚᱠᱚ ᱦᱤᱡᱩᱜ ᱠᱟᱱᱟ, ᱩᱱᱠᱩ ᱡᱟᱛᱨᱟ ᱨᱮ, ᱢᱟᱱᱮ, ᱚᱲᱟᱜ ᱨᱮᱢᱟ ᱩᱱᱟᱹᱜ ᱚᱲᱟᱜ ᱢᱟ ᱩᱱᱟᱹᱜ ᱢᱟᱨᱟᱝ ᱢᱟ ᱵᱟᱹᱱᱩᱜ ᱟᱹᱱᱤᱡ, ᱚᱠᱟ ᱨᱮᱠᱚ ᱛᱟᱦᱮᱱᱟ ᱜᱤᱛᱤᱡ ᱵᱟᱠᱷᱨᱟ᱾ ᱚᱱᱟ ᱪᱤᱠᱟᱹ ᱱᱟᱭᱤᱴ ᱨᱮ ᱯᱨᱳᱜᱨᱟᱢ ᱫᱚᱞᱮ ᱫᱚᱦᱚ ᱠᱟᱜ ᱠᱟᱱᱟ᱾ ᱚᱸᱰᱮ ᱠᱚᱨᱮ ᱜᱤᱛᱤᱡ ᱠᱚᱜ ᱯᱮ, ᱵᱟᱠᱷᱟᱱ ᱧᱮᱞ ᱯᱮ, ᱚᱠᱚᱭ ᱧᱮᱞ ᱠᱟᱛᱷᱟᱭ ᱧᱮᱞᱟ, ᱚᱠᱚᱭ ᱚᱸᱰᱮ ᱡᱟᱛᱨᱟ ᱡᱟᱹᱯᱤᱫ ᱠᱟᱛᱷᱟᱭ ᱡᱟᱹᱯᱤᱫᱟᱭ᱾ ᱟᱨ ᱫᱤᱱ ᱵᱮᱲᱟ ᱫᱚ ᱠᱟᱹᱢᱤ ᱠᱚ ᱚᱱᱮ ᱚᱱᱠᱟ ᱢᱮᱱᱟᱜᱼᱟ᱾ ᱟᱨ ᱯᱨᱚᱵᱞᱮᱢ ᱢᱟ ᱱᱚᱣᱟ ᱦᱩᱭᱩᱜ ᱠᱟᱱᱟ ᱛᱟᱞᱮ ᱟᱞᱮᱭᱟᱜ ᱤᱭᱟᱹ ᱨᱮᱢᱟ, ᱯᱮᱲᱟ ᱠᱚᱞᱮ ᱱᱮᱣᱛᱟᱭᱮᱫ ᱠᱚᱣᱟ, ᱢᱚᱱᱮ ᱠᱚᱨᱮ ᱦᱩᱭᱩᱜ ᱠᱟᱱᱟ, ᱩᱱᱠᱩ ᱜᱤᱛᱤᱡ ᱡᱟᱭᱜᱟ, ᱫᱩᱲᱩᱵ ᱡᱟᱭᱜᱟ ᱜᱮ ᱵᱟᱝ ᱧᱟᱢ ᱠᱷᱟᱱ ᱫᱚ ᱧᱤᱫᱟᱹ ᱯᱨᱳᱜᱨᱟᱢ ᱞᱮ ᱫᱚᱦᱚ ᱠᱟᱜ ᱠᱟᱱᱟ᱾ ᱟᱨ ᱚᱸᱰᱮ ᱟᱠᱚ ᱠᱚ ᱡᱟᱹᱯᱤᱫ ᱠᱮᱫ, ᱡᱟᱛᱨᱟ ᱨᱮᱠᱚ ᱤᱭᱟᱹ ᱠᱮᱫ᱾ ᱯᱨᱳᱜᱨᱟᱢ ᱢᱟ ᱦᱩᱭᱩᱜ ᱜᱮ, ᱢᱟᱱᱮ, ᱤᱭᱟᱹ, ᱫᱤᱥᱚᱢ ᱨᱮᱢᱟ ᱠᱟᱞᱪᱟᱨ ᱯᱨᱳᱜᱨᱟᱢ ᱢᱟ ᱦᱩᱭᱩᱜ ᱜᱮᱭᱟ ᱥᱮ, ᱡᱟᱦᱟᱸ ᱴᱨᱟᱰᱤᱥᱚᱱᱟᱞ ᱯᱨᱳᱜᱨᱟᱢ ᱠᱚ ᱢᱮᱱᱟᱜᱼᱟ, ᱯᱮᱲᱟ ᱠᱚ ᱱᱮᱣᱛᱟ, ᱯᱨᱟᱭᱤᱡᱽ ᱡᱚᱢ᱾ ᱯᱨᱳᱜᱨᱟᱢ ᱦᱩᱭᱩᱜ ᱠᱟᱱᱟ, ᱟᱢᱮᱢ ᱢᱚᱱᱮᱭᱮᱫᱟ ᱚᱱᱟ ᱴᱨᱟᱰᱤᱥᱚᱱᱟᱞ ᱯᱨᱳᱜᱨᱟᱢ ᱠᱟᱱᱟ ᱥᱮ ᱠᱟᱞᱪᱟᱨ ᱯᱨᱳᱜᱨᱟᱢ ᱠᱟᱱᱟ? ᱱᱤᱛᱚᱜ ᱡᱟᱦᱟᱸ ᱯᱨᱳᱜᱨᱟᱢ ᱠᱚ ᱦᱩᱭᱩᱜ ᱠᱟᱱᱟ᱾ ᱯᱚᱧᱪᱚᱨᱚᱥ, ᱯᱚᱧᱪᱚᱨᱚᱥ᱾ ᱯᱚᱧᱪᱚᱨᱚᱥ ᱮᱢ ᱞᱟᱹᱭ ᱠᱮᱫᱟ ᱥᱮ? ᱯᱚᱧᱪᱚᱨᱚᱥ ᱮᱢ ᱞᱟᱹᱭ ᱠᱮᱫᱟ ᱥᱮ? ᱠᱟᱞᱪᱟᱨ ᱯᱨᱳᱜᱨᱟᱢ, ᱟᱪᱪᱷᱟ, ᱠᱟᱞᱪᱟᱨ ᱯᱨᱳᱜᱨᱟᱢ᱾ ᱦᱮᱸ, ᱛᱚ ᱚᱱᱟ ᱟᱢᱟᱜ ᱢᱚᱱᱮᱛᱮ ᱠᱟᱞᱪᱟᱨ ᱯᱨᱳᱜᱨᱟᱢ ᱦᱩᱭᱩᱜ ᱠᱟᱱᱟ ᱚᱱᱟ? ᱠᱟᱞᱪᱟᱨ ᱯᱨᱳᱜᱨᱟᱢ ᱦᱩᱭᱩᱜ ᱢᱚᱬᱮ, ᱟᱫᱚ ᱯᱮᱲᱟ ᱠᱚᱢᱟᱞᱮ ᱱᱮᱣᱛᱟᱭᱮᱫ ᱠᱚᱜᱮᱭᱟ᱾ ᱪᱮᱫ ᱠᱚᱢ ᱞᱟᱹᱭ ᱠᱮᱫᱟ? ᱢᱟᱜ ᱢᱚᱬᱮ ᱠᱚ? ᱞᱟᱹᱭᱫᱟᱹᱧ, ᱞᱟᱹᱭ ᱠᱮᱫᱟ ᱢᱟᱜ ᱢᱚᱬᱮ ᱠᱚ? ᱯᱨᱟᱭᱤᱡᱽ ᱡᱚᱢ ᱠᱚ᱾ ᱦᱳᱭ, ᱚᱱᱟ ᱠᱚ ᱦᱩᱭᱩᱜ ᱠᱟᱱᱟ᱾ ᱟᱨ ᱯᱮᱲᱟ ᱠᱚᱢᱟ ᱠᱚ ᱦᱤᱡᱩᱜ ᱠᱟᱱ ᱜᱮᱭᱟ᱾ ᱢᱟᱜ ᱢᱚᱬᱮ, ᱵᱟᱦᱟ, ᱱᱚᱣᱟ ᱠᱚᱫᱚ ᱱᱟᱭᱤᱴ ᱯᱨᱳᱜᱨᱟᱢ ᱢᱚᱫᱽᱫᱷᱮ ᱨᱮᱫᱚ ᱵᱟᱭ ᱧᱩᱨᱩᱜᱼᱟ᱾ ᱚᱱᱟ ᱠᱚᱫᱚ ᱟᱵᱚᱱᱟᱜ ᱢᱤᱫᱴᱟᱝ ᱠᱟᱞᱪᱟᱨ ᱢᱚᱫᱽᱫᱷᱮ ᱨᱮ ᱧᱩᱨᱩᱜᱼᱟ᱾ ᱫᱤᱱ ᱵᱮᱲᱟ ᱯᱨᱳᱜᱨᱟᱢ ᱫᱚ ᱦᱩᱭᱩᱜ ᱠᱟᱱᱟ, ᱯᱮᱲᱟ ᱢᱟᱠᱚ ᱫᱤᱱ ᱵᱮᱲᱟ ᱠᱚ ᱦᱤᱡᱩᱜ ᱠᱟᱱᱟ ᱥᱮ, ᱧᱤᱫᱟᱹ ᱜᱤᱛᱤᱡ ᱵᱟᱠᱷᱨᱟ ᱵᱟᱠᱷᱟᱱ ᱛᱟᱦᱮᱸ ᱵᱟᱠᱷᱨᱟ᱾ ᱵᱟᱝᱟ, ᱵᱟᱝᱟ, ᱛᱟᱦᱚᱞᱮ ᱟᱢ ᱚᱱᱟ ᱠᱚᱱᱥᱮᱯᱴ ᱠᱞᱤᱭᱟᱨ ᱵᱟᱹᱪᱩᱜ ᱛᱟᱢᱟ, ᱤᱧ ᱞᱟᱹᱭᱟᱢ ᱠᱟᱹᱱᱟᱹᱧ᱾ ᱩᱱ ᱦᱤᱞᱳᱜ ᱫᱚ ᱡᱮ ᱦᱤᱞᱳᱜ ᱢᱟᱜᱚᱜ ᱟᱵᱚᱱ ᱥᱮ ᱡᱮ ᱦᱤᱞᱳᱜ ᱵᱟᱦᱟ ᱵᱚᱸᱜᱟ, ᱩᱱ ᱦᱤᱞᱳᱜ ᱫᱚ ᱛᱩᱢᱫᱟᱜ ᱴᱟᱢᱟᱠ ᱛᱮᱜᱮ ᱠᱚ ᱮᱱᱮᱡ ᱟᱠᱚ᱾ ᱯᱨᱳᱜᱨᱟᱢ ᱫᱚ ᱤᱧ ᱫᱚ ᱵᱟᱹᱧ ᱧᱮᱞ ᱟᱠᱟᱫᱟ᱾ ᱟᱨ ᱡᱩᱫᱤᱭᱳ ᱠᱚ ᱪᱟᱞᱟᱜ ᱠᱟᱱᱟ, ᱚᱱᱟ ᱫᱚ ᱵᱷᱩᱞ ᱠᱚᱱᱥᱮᱯᱴ ᱠᱟᱱᱟ᱾ ᱢᱟᱱᱮ ᱚᱠᱟ ᱞᱮᱠᱟ ᱟᱯᱮ ᱥᱤᱧ ᱵᱮᱲᱟ ᱯᱮ ᱵᱚᱸᱜᱟᱜᱼᱟ ᱟᱨ ᱟᱹᱭᱩᱵ ᱫᱚᱯᱮ ᱱᱟᱭᱤᱴ ᱯᱨᱳᱜᱨᱟᱢᱟ? ᱢᱟᱜ ᱢᱚᱬᱮ ᱠᱚ ᱵᱟᱝᱟ, ᱮᱱᱮᱡ ᱦᱚᱸᱠᱚ ᱮᱱᱮᱡ ᱜᱮᱭᱟ᱾ ᱛᱟᱯᱚᱨᱮ ᱛᱤᱱᱟᱹᱜ ᱱᱟᱦᱟᱜ ᱠᱚ ᱮᱱᱮᱡᱼᱟ ᱜᱚᱴᱟ ᱧᱤᱫᱟᱹ ᱫᱚ? ᱵᱟᱹᱠᱤ ᱯᱮᱲᱟ ᱜᱤᱛᱤᱡ ᱵᱟᱠᱷᱨᱟ ᱠᱚ, ᱵᱟᱠᱷᱟᱱ ᱟᱠᱚ ᱫᱚᱦᱚ ᱵᱟᱠᱷᱨᱟ ᱱᱟᱦᱟᱜ, ᱚᱱᱟ ᱵᱟᱠᱷᱨᱟ ᱫᱚ ᱡᱟᱭᱜᱟ ᱠᱚᱢᱟ ᱚᱲᱟᱜ ᱨᱮᱢᱟ ᱩᱱᱟᱹᱜ ᱢᱟᱨᱟᱝ ᱢᱟ ᱵᱟᱹᱱᱩᱜ ᱟᱹᱱᱤᱡ᱾ ᱠᱷᱟᱱ ᱫᱚ ᱚᱱᱟ ᱪᱮᱠᱟ ᱱᱟᱭᱤᱴ ᱯᱨᱳᱜᱨᱟᱢ ᱞᱮ ᱫᱚᱦᱚ ᱠᱟᱜ ᱠᱟᱱᱟ᱾ ᱟᱪᱪᱷᱟ, ᱟᱪᱪᱷᱟ᱾ ᱨᱚᱵᱤᱱ ᱜᱚᱝᱠᱮ, ᱪᱮᱫ ᱮᱢ ᱞᱟᱹᱭᱟ ᱚᱱᱟ ᱵᱟᱠᱷᱨᱟ ᱱᱟᱭᱤᱴ ᱯᱨᱳᱜᱨᱟᱢ ᱠᱚ ᱫᱚᱦᱚᱭᱮᱫᱟ? ᱢᱮᱱ ᱦᱩᱭᱩᱜ ᱠᱟᱱᱟ ᱡᱮ ᱜᱚᱜᱚ ᱦᱚᱲ ᱠᱚ ᱥᱮ ᱯᱮᱲᱟ ᱦᱚᱲ ᱠᱚ ᱚᱲᱟᱜ ᱨᱮ ᱜᱤᱛᱤᱡ ᱡᱟᱭᱜᱟ ᱵᱟᱝ ᱠᱷᱟᱹᱛᱤᱨ ᱛᱮ ᱴᱟᱺᱰᱤ ᱨᱮᱵᱚ ᱜᱤᱛᱤᱡ ᱦᱚᱪᱚ ᱠᱚᱣᱟ᱾ ᱜᱚᱝᱠᱮ, ᱱᱚᱣᱟ ᱫᱚ ᱚᱠᱟ ᱞᱮᱠᱟ ᱪᱚ ᱤᱧ ᱫᱚ ᱢᱟᱱᱮ ᱵᱟᱹᱧ ᱥᱟᱯᱳᱨᱴ ᱫᱟᱲᱮᱭᱟᱫᱟ, ᱵᱩᱠᱩᱲ ᱵᱩᱠᱩᱲᱤᱧ ᱢᱚᱱᱮᱭᱟ᱾ ᱞᱟᱹᱭ ᱥᱟᱱᱟᱧ ᱠᱟᱱᱟ, ᱛᱚᱵᱮ ᱵᱟᱹᱧ ᱞᱟᱹᱭ ᱞᱟᱹᱜᱤᱫᱚᱜ᱾ ᱚᱱᱟ ᱞᱟᱹᱜᱤᱫ ᱫᱚ ᱟᱞᱚᱯᱮ ᱯᱨᱳᱜᱨᱟᱢ ᱢᱟ, ᱥᱤᱫᱷᱟᱹ ᱱᱚᱣᱟ ᱜᱤᱧ ᱞᱟᱹᱭᱟ᱾ ᱯᱮᱲᱟ ᱡᱩᱫᱤ ᱚᱲᱟᱜ ᱨᱮ ᱫᱚᱦᱚ ᱞᱟᱹᱜᱤᱫ ᱱᱮᱣᱛᱟᱭᱮᱫ ᱠᱚᱣᱟ ᱵᱚ, ᱦᱤᱡᱩᱜ ᱠᱟᱱᱟ ᱠᱚ, ᱟᱨ ᱡᱩᱫᱤ ᱟᱢ ᱱᱚᱣᱟ ᱞᱟᱹᱭ ᱠᱟᱛᱮ ᱱᱟᱭᱤᱴ ᱯᱨᱳᱜᱨᱟᱢ ᱥᱟᱯᱳᱨᱴ ᱮᱫᱟᱢ ᱡᱮ ᱜᱤᱛᱤᱡ ᱡᱟᱭᱜᱟ ᱵᱟᱹᱱᱩᱜᱼᱟ, ᱦᱟᱸᱰᱮ ᱠᱷᱟᱱ ᱫᱚ ᱯᱮᱱᱰᱮᱞ ᱨᱮᱠᱚ ᱜᱤᱛᱤᱡᱼᱟ, ᱜᱤᱛᱤᱡ ᱮᱱ ᱠᱚ, ᱤᱱᱟᱹ ᱛᱟᱭᱚᱢ ᱥᱮᱛᱟᱜ ᱵᱮᱲᱟ ᱦᱩᱭᱩᱜᱼᱟ ᱟᱨ ᱠᱚ ᱪᱟᱞᱟᱣ ᱡᱚᱝᱟ᱾ ᱛᱚ ᱚᱱᱠᱟ ᱯᱮᱲᱟ ᱫᱚ ᱵᱟᱝ ᱦᱚᱦᱚ ᱜᱮ ᱞᱟᱹᱠᱛᱤ, ᱵᱟᱝ ᱱᱮᱣᱛᱟ ᱜᱮ ᱞᱟᱹᱠᱛᱤ᱾ ᱟᱨ ᱱᱟᱭᱤᱴ ᱯᱨᱳᱜᱨᱟᱢ ᱞᱟᱹᱜᱤᱫ ᱫᱚ ᱯᱮᱲᱟ ᱫᱚ ᱟᱞᱚ ᱵᱚ ᱦᱚᱦᱚ ᱟᱠᱚᱣᱟ᱾ ᱡᱮ ᱟᱞᱮ ᱴᱷᱮᱱ ᱫᱚ ᱜᱤᱛᱤᱡ ᱡᱟᱭᱜᱟ ᱵᱟᱹᱱᱩᱜᱼᱟ, ᱫᱮᱞᱟ ᱦᱟᱸᱰᱮ ᱵᱚ ᱜᱤᱛᱤᱡᱼᱟ᱾ ᱫᱚᱨᱠᱟᱨ ᱵᱟᱹᱱᱩᱜᱼᱟ ᱵᱚᱭᱦᱟ, ᱚᱱᱠᱟᱱᱟᱜ ᱯᱨᱳᱜᱨᱟᱢ ᱦᱚᱸ ᱫᱚᱨᱠᱟᱨ ᱵᱟᱹᱱᱩᱜᱼᱟ, ᱦᱮᱸ ᱥᱮ? ᱟᱨ ᱚᱱᱠᱟ ᱯᱮᱲᱟ ᱱᱮᱣᱛᱟ ᱦᱚᱸ ᱫᱚᱨᱠᱟᱨ ᱵᱟᱹᱱᱩᱜᱼᱟ᱾ ᱟᱨ ᱪᱮᱫ ᱤᱧ ᱞᱟᱹᱭᱟ ᱱᱚᱣᱟ ᱠᱷᱚᱱ? ᱡᱟᱹᱥᱛᱤ ᱞᱟᱹᱭ ᱞᱮᱠᱷᱟᱱ ᱦᱚᱲ ᱠᱚ ᱨᱟᱹᱜᱤᱜᱼᱟ᱾ ᱱᱚᱰᱮ ᱟᱢ ᱪᱮᱫ ᱠᱨᱚᱥ ᱠᱚᱥᱪᱮᱱ ᱮᱢ ᱟᱹᱜᱩᱭᱮᱫᱟᱢ, ᱢᱟᱹᱡᱷᱤ ᱜᱚᱢᱠᱮ? ᱴᱷᱤᱠ ᱜᱮᱭᱟ, ᱡᱟᱦᱟᱸ ᱢᱚᱛᱟᱢᱚᱛ, ᱟᱹᱞᱤᱧᱟᱜ ᱢᱚᱛᱟᱢᱚᱛ ᱞᱤᱧ ᱢᱮᱱ ᱠᱮᱜᱼᱟ᱾ ᱛᱚᱵᱮ ᱠᱷᱟᱱ ᱞᱟᱥᱴ ᱨᱮᱱᱟᱜ ᱯᱷᱟᱭᱱᱟᱞ ᱤᱱᱟᱹᱜᱮ, ᱡᱮ ᱡᱟᱦᱟᱸ ᱛᱤᱱᱟᱹᱜ ᱤᱧ ᱢᱮᱱ ᱠᱮᱜᱼᱟ, ᱚᱸᱰᱮ ᱠᱷᱚᱱ ᱛᱤᱱᱟᱹᱜ ᱜᱟᱱ ᱥᱩᱫᱷᱨᱟᱹᱣ ᱜᱟᱱᱚᱜᱼᱟ ᱥᱮ ᱛᱤᱱᱟᱹᱜ ᱜᱟᱱ ᱥᱩᱫᱷᱨᱟᱹᱣ ᱵᱟᱭ ᱜᱟᱱᱚᱜᱼᱟ? ᱢᱟᱱᱮ ᱪᱮᱫ ᱪᱮᱫ ᱠᱚ, ᱪᱮᱫ ᱪᱮᱫ ᱥᱩᱫᱷᱨᱟᱹᱣ ᱠᱚ? ᱡᱮ ᱱᱟᱦᱟᱪᱟᱨ ᱠᱚ ᱦᱩᱭᱩᱜ ᱠᱟᱱᱟ ᱠᱩᱲᱤ ᱥᱟᱞᱟᱜ, ᱚᱱᱟ ᱠᱚ ᱥᱩᱫᱷᱨᱟᱹᱣ ᱜᱟᱱ ᱫᱟᱲᱮᱭᱟᱜᱼᱟ ᱵᱚ ᱪᱮ ᱵᱟᱵᱚᱱ ᱜᱟᱱ ᱫᱟᱲᱮᱭᱟᱜᱼᱟ? ᱟᱵᱚ ᱠᱟᱹᱢᱤ ᱠᱚ ᱟᱹᱣᱨᱤ ᱵᱚ ᱮᱦᱚᱵ ᱠᱟᱜᱼᱟ᱾ ᱠᱟᱹᱢᱤ ᱛᱚ ᱮᱦᱚᱵ ᱞᱟᱹᱜᱤᱫ ᱵᱚ᱾ ᱵᱤᱱᱟᱹ ᱠᱟᱹᱢᱤ ᱛᱮ ᱚᱠᱟ ᱞᱮᱠᱟ ᱵᱚ ᱰᱤᱥᱤᱥᱚᱱ ᱵᱚ ᱦᱟᱛᱟᱣ ᱜᱚᱫ ᱮᱜᱼᱟ? ᱥᱮ ᱠᱮᱞᱠᱩᱞᱮᱥᱚᱱ ᱨᱮᱵᱚ ᱥᱮᱴᱮᱨ ᱜᱚᱫᱚᱜ ᱠᱟᱱᱟ ᱡᱮ ᱵᱟᱵᱚ ᱜᱟᱱᱟ? ᱠᱟᱹᱢᱤ ᱵᱚ ᱮᱛᱚᱦᱚᱵ ᱞᱮᱠᱷᱟᱱ ᱜᱮᱵᱚ ᱜᱟᱱᱟ᱾ ᱠᱟᱹᱢᱤ ᱫᱚ ᱠᱟᱹᱨᱤᱜᱚᱞ ᱜᱮᱭᱟ, ᱠᱩᱨᱩᱢᱩᱴᱩ ᱫᱚ ᱟᱢᱟᱜ᱾ ᱢᱤᱫᱴᱮᱱ ᱠᱟᱛᱷᱟ ᱢᱮᱱᱟᱜᱼᱟ ᱥᱟᱱᱛᱟᱲ ᱛᱮ, ᱠᱟᱹᱢᱤ ᱫᱚ ᱠᱟᱹᱨᱤᱜᱚᱞ ᱜᱮᱭᱟ, ᱠᱩᱨᱩᱢᱩᱴᱩ ᱫᱚ ᱟᱢᱟᱜ᱾ ᱠᱩᱨᱩᱢᱩᱴᱩ ᱜᱮ ᱟᱹᱣᱨᱤ ᱵᱚ ᱠᱩᱨᱩᱢᱩᱴᱩᱭᱟ᱾ ᱟᱨ ᱚᱱᱟ ᱛᱮᱜᱮ ᱠᱷᱟᱹᱞᱤ ᱵᱚ ᱫᱷᱟᱫᱚᱥ ᱟᱠᱟᱱᱟ, ᱵᱟᱵᱚ ᱫᱟᱲᱮᱭᱟᱜᱼᱟ, ᱵᱟᱝ ᱜᱟᱱᱚᱜᱼᱟ᱾ ᱟᱵᱚ ᱢᱟᱹᱱᱢᱤ ᱥᱮ ᱵᱟᱝ ᱜᱟᱱᱚᱜᱼᱟ, ᱵᱟᱝ ᱵᱚ ᱫᱟᱲᱮᱭᱟᱜᱼᱟ, ᱱᱚᱝᱠᱟᱱᱟᱜ ᱠᱟᱛᱷᱟ ᱫᱚ ᱵᱟᱹᱱᱩᱜᱼᱟ᱾ ᱤᱧᱟᱹᱜ ᱩᱭᱦᱟᱹᱨ ᱫᱚ ᱵᱟᱹᱱᱩᱜᱼᱟ᱾ ᱟᱹᱰᱤ ᱠᱮᱴᱮᱡ ᱠᱮᱴᱮᱡ ᱠᱟᱹᱢᱤ ᱢᱟᱹᱱᱢᱤ ᱠᱚ ᱠᱟᱹᱢᱤ ᱟᱠᱟᱫᱼᱟ᱾ ᱵᱟᱝ ᱜᱟᱱᱚᱜ ᱠᱟᱹᱢᱤ ᱦᱚᱸᱵᱚ ᱜᱟᱱ ᱦᱚᱪᱚ ᱟᱠᱟᱫᱼᱟ᱾ ᱟᱹᱰᱤ ᱟᱸᱴᱟᱜ ᱠᱟᱹᱢᱤ ᱦᱚᱸᱵᱚ ᱨᱟᱣᱟᱞ ᱦᱚᱪᱚ ᱟᱠᱟᱫᱼᱟ᱾ ᱠᱟᱹᱢᱤ ᱟᱠᱟᱫᱼᱟ ᱵᱚ᱾ ᱠᱩᱨᱩᱢᱩᱴᱩᱭ ᱢᱟᱵᱚᱱ, ᱟᱞᱚ ᱵᱚ ᱟᱥᱠᱮᱛᱚᱜ ᱢᱟ᱾ ᱱᱚᱣᱟ ᱨᱮ ᱟᱵᱚᱨᱮᱱ ᱜᱮ ᱛᱤᱨᱞᱟᱹ ᱦᱚᱯᱚᱱ ᱠᱚ, ᱟᱵᱚᱨᱮᱱ ᱜᱮ ᱜᱚ ᱵᱟᱵᱟ ᱠᱚ, ᱵᱚᱭᱦᱟ ᱢᱤᱥᱤ ᱠᱚ, ᱟᱵᱚᱨᱮᱱ ᱜᱮ ᱡᱩᱣᱟᱹᱱ ᱯᱟᱹᱴᱷᱩᱣᱟᱹ ᱠᱚᱲᱟ ᱠᱩᱲᱤ ᱠᱚ ᱟᱠᱚᱣᱟᱜ ᱡᱤᱭᱚᱱ ᱰᱟᱦᱟᱨ ᱞᱟᱹᱜᱤᱫ ᱛᱮ, ᱟᱠᱚᱣᱟᱜ ᱡᱤᱭᱚᱱ ᱞᱟᱹᱜᱤᱫ ᱛᱮ, ᱟᱠᱚᱣᱟᱜ ᱡᱤᱭᱚᱱ ᱛᱟᱲᱟᱢ ᱰᱟᱦᱟᱨ ᱞᱟᱹᱜᱤᱫ ᱛᱮ, ᱟᱨ ᱦᱟᱯᱮᱱ ᱫᱤᱱ ᱨᱮᱱᱟᱜ ᱡᱤᱭᱚᱱ ᱠᱷᱟᱸᱰᱟᱣ ᱵᱟᱠᱷᱨᱟ ᱞᱟᱹᱜᱤᱫ ᱛᱮ ᱟᱹᱰᱤ ᱢᱟᱨᱟᱝ ᱠᱟᱹᱢᱤ ᱦᱩᱭ ᱜᱚᱫᱚᱜᱼᱟ᱾ ᱠᱷᱟᱹᱞᱤ ᱱᱟᱥᱮᱭᱟᱜ ᱩᱥᱟᱹᱜ ᱟᱥᱠᱮᱛ ᱵᱟᱝ ᱠᱟᱛᱮ, ᱥᱩᱢᱩᱝ ᱡᱟᱦᱟᱸ ᱮᱴᱠᱮᱴᱚᱬᱮ ᱠᱟᱱᱟ ᱚᱱᱟ ᱥᱚᱞᱦᱮ ᱠᱟᱛᱮ, ᱟᱡᱟᱨ ᱫᱚ ᱥᱟᱦᱟ ᱠᱟᱛᱮ ᱢᱟᱹᱱᱢᱤ ᱵᱮᱥ ᱨᱮᱱᱟᱜ ᱵᱚ ᱨᱤᱠᱟᱹᱭ ᱢᱟ᱾ ᱚᱱᱟᱛᱮ ᱮᱴᱠᱮᱴᱚᱬᱮ ᱡᱟᱦᱟᱸ ᱢᱮᱱᱟᱜᱼᱟ ᱱᱚᱣᱟ ᱫᱚ ᱥᱟᱦᱟ ᱠᱟᱛᱮ ᱢᱤᱫᱴᱮᱱ ᱥᱚᱞᱦᱮ ᱰᱟᱦᱟᱨ ᱵᱚ ᱩᱰᱩᱠ ᱢᱟ᱾ ᱟᱨ ᱱᱚᱣᱟ ᱫᱚ ᱟᱵᱚ ᱜᱮᱵᱚ ᱫᱟᱲᱮᱭᱟᱜᱼᱟ᱾ ᱪᱮᱫᱟᱜ ᱥᱮ ᱱᱚᱣᱟ ᱮᱴᱠᱮᱴᱚᱬᱮ ᱫᱚ ᱢᱟᱹᱱᱢᱤ ᱦᱚᱛᱮ ᱛᱮ ᱥᱤᱨᱡᱟᱹᱣ ᱟᱠᱟᱱᱟ, ᱱᱚᱣᱟ ᱫᱚ ᱟᱡ ᱟᱡ ᱛᱮᱫᱚ ᱵᱟᱝ ᱥᱤᱨᱡᱟᱹᱣ ᱟᱠᱟᱱᱟ᱾ ᱱᱚᱣᱟ ᱮᱴᱠᱮᱴᱚᱬᱮ ᱫᱚ ᱥᱮ ᱱᱚᱣᱟ ᱯᱨᱚᱵᱞᱮᱢᱥ ᱫᱚ ᱯᱨᱟᱠᱨᱤᱛᱤᱠ ᱟᱛᱮᱫ ᱫᱚ ᱵᱟᱝ ᱠᱟᱱᱟ, ᱥᱮ ᱯᱨᱟᱠᱨᱤᱛᱤᱠ ᱦᱚᱛᱮᱡ ᱛᱮᱫᱚ ᱵᱟᱝ ᱦᱩᱭ ᱟᱠᱟᱱᱟ᱾ ᱱᱚᱣᱟ ᱫᱚ ᱠᱨᱤᱛᱤᱢ ᱯᱨᱚᱵᱞᱮᱢ ᱠᱟᱱᱟ᱾ ᱞᱟᱹᱭ ᱫᱚ ᱢᱟᱹᱱᱢᱤ ᱠᱷᱚᱱ ᱥᱤᱨᱡᱟᱹᱣ ᱟᱠᱟᱱ ᱮᱴᱠᱮᱴᱚᱬᱮ ᱜᱮ ᱢᱟᱹᱱᱢᱤ ᱜᱮ ᱥᱚᱞᱦᱮ ᱫᱟᱲᱮᱭᱟᱜᱼᱟ᱾ ᱡᱟᱦᱟᱸ ᱯᱨᱟᱠᱨᱤᱛᱤᱠ ᱞᱮᱠᱟᱛᱮ ᱥᱤᱨᱡᱟᱹᱣ ᱟᱠᱟᱱ ᱮᱴᱠᱮᱴᱚᱬᱮ ᱫᱚ ᱚᱱᱟ ᱫᱚ ᱯᱨᱟᱠᱨᱤᱛᱤᱠ ᱞᱮᱠᱟ ᱛᱮᱜᱮ ᱦᱩᱭ ᱫᱟᱲᱮᱭᱟᱜᱼᱟ᱾ ᱦᱩᱰᱩᱨ ᱵᱤᱡᱽᱞᱤ ᱟᱢ ᱵᱟᱢ ᱨᱩᱠᱟᱹᱣ ᱫᱟᱲᱮᱭᱟᱜᱼᱟ, ᱫᱟᱜ ᱡᱟᱹᱲᱤ ᱵᱟᱢ ᱨᱩᱠᱟᱹᱣ ᱫᱟᱲᱮᱭᱟᱜᱼᱟ, ᱵᱷᱩᱢᱤᱠᱚᱢᱯᱚ ᱵᱟᱢ ᱨᱩᱠᱟᱹᱣ ᱫᱟᱲᱮᱭᱟᱜᱼᱟ, ᱦᱮᱸᱥᱮ? ᱫᱟᱜ ᱵᱟᱱ ᱵᱟᱢ ᱟᱴᱚᱠ ᱫᱟᱲᱮᱭᱟᱜᱼᱟ, ᱪᱮᱫᱟᱜ ᱥᱮ ᱢᱟᱹᱱᱢᱤ ᱵᱟᱢ ᱵᱮᱱᱟᱣ ᱟᱠᱟᱫᱼᱟ᱾ ᱢᱮᱱᱠᱷᱟᱱ ᱢᱟᱹᱱᱢᱤ ᱦᱚᱛᱮᱡ ᱛᱮ ᱡᱟᱦᱟᱸᱴᱟᱜ ᱮᱴᱠᱮᱴᱚᱬᱮ ᱦᱩᱭ ᱟᱠᱟᱱᱟ, ᱡᱮᱢᱚᱱ ᱦᱩᱭᱩᱜ ᱠᱟᱱᱟ ᱮᱱᱴᱤ ᱠᱟᱞᱪᱟᱨ, ᱱᱚᱣᱟ ᱫᱚ ᱢᱟᱹᱱᱢᱤᱢ ᱥᱚᱞᱦᱮ ᱫᱟᱲᱮᱭᱟᱜᱼᱟ᱾ ᱠᱩᱥᱤᱠᱠᱷᱟ ᱛᱚ ᱥᱩᱥᱤᱠᱠᱷᱟ, ᱦᱮᱸᱥᱮ? ᱵᱮᱨᱳᱡᱽᱜᱟᱨ ᱮᱱᱠᱷᱟᱱ ᱨᱳᱡᱽᱜᱟᱨ᱾ ᱵᱮᱨᱳᱡᱽᱜᱟᱨ ᱚᱠᱚᱭ ᱠᱨᱤᱭᱮᱴ ᱟᱠᱟᱫ? ᱢᱟᱹᱱᱢᱤ, ᱥᱚᱨᱠᱟᱨ᱾ ᱛᱚ ᱚᱱᱟ ᱠᱟᱱᱟ ᱮᱠᱡᱟᱢᱯᱚᱞ ᱱᱚᱣᱟ ᱨᱮᱱᱟᱜ᱾ ᱚᱱᱟ ᱫᱚ ᱟᱵᱚ ᱢᱟᱹᱱᱢᱤ ᱜᱮᱵᱚ ᱥᱚᱞᱦᱮ ᱫᱟᱲᱮᱭᱟᱜᱼᱟ᱾ ᱟᱨ ᱟᱵᱚ ᱡᱩᱫᱤ ᱯᱷᱮᱨ ᱢᱟᱱᱮ ᱵᱚᱸᱜᱟ ᱵᱷᱚᱨᱥᱟ ᱨᱮᱵᱚ ᱛᱟᱦᱮᱱᱟ, ᱦᱮᱸ ᱥᱮ? ᱛᱚ ᱱᱚᱣᱟ ᱫᱚ ᱵᱚᱸᱜᱟ ᱫᱚ ᱵᱟᱭ ᱠᱨᱤᱭᱮᱴ ᱟᱠᱟᱫ ᱵᱟᱹᱵᱩ, ᱱᱚᱣᱟ ᱫᱚ ᱢᱟᱹᱱᱢᱤ ᱱᱚᱣᱟ ᱮᱴᱠᱮᱴᱚᱬᱮ ᱫᱚᱭ ᱥᱤᱨᱡᱟᱹᱣ ᱟᱠᱟᱫᱼᱟ᱾ ᱢᱟᱹᱱᱢᱤ ᱜᱮ ᱥᱚᱞᱦᱮ ᱫᱟᱲᱮᱭᱟᱜᱼᱟ, ᱟᱨ ᱪᱮᱫ ᱦᱚᱸ ᱨᱟᱥᱛᱟ ᱵᱟᱹᱱᱩᱜᱼᱟ᱾ ᱚᱱᱟᱛᱮ ᱵᱟᱝ ᱩᱥᱟᱹ ᱟᱥᱠᱮᱛ ᱠᱟᱛᱮ ᱟᱡᱟᱨ ᱫᱚ ᱟᱡᱟᱨ ᱞᱮᱠᱟ ᱵᱚ ᱧᱮᱞ ᱢᱟ, ᱮᱴᱠᱮᱴᱚᱬᱮ ᱫᱚ ᱮᱴᱠᱮᱴᱚᱬᱮ ᱞᱮᱠᱟ ᱵᱚ ᱧᱮᱞ ᱢᱟ, ᱟᱨ ᱥᱚᱞᱦᱮ ᱞᱟᱹᱜᱤᱫ ᱟᱵᱚ ᱜᱮ ᱞᱟᱦᱟ ᱦᱤᱡᱩᱜ ᱦᱩᱭᱩᱜ ᱛᱟᱵᱚᱱᱟ᱾ ᱚᱱᱟ ᱠᱮᱴᱮᱡ ᱛᱤ ᱛᱮ ᱱᱚᱣᱟ ᱠᱚ ᱡᱟᱸᱜᱮ ᱫᱟᱨᱟᱢ ᱦᱩᱭᱩᱜᱼᱟ᱾ ᱠᱷᱟᱹᱞᱤ ᱨᱚᱲ ᱞᱮᱠᱷᱟᱱ ᱵᱟᱭ ᱦᱩᱭᱩᱜᱼᱟ, ᱠᱟᱹᱢᱤ ᱞᱟᱜᱟᱣ ᱵᱚᱱᱟ᱾ ᱟᱨ ᱠᱟᱹᱢᱤ ᱛᱤᱱᱟᱹᱜ ᱞᱚᱜᱚᱱ ᱵᱚ ᱮᱛᱚᱦᱚᱵᱟ, ᱩᱱᱟᱹᱜ ᱞᱚᱜᱚᱱ ᱱᱚᱣᱟ ᱠᱚ ᱮᱴᱠᱮᱴᱚᱬᱮ ᱥᱟᱦᱟᱜᱼᱟ᱾ ᱟᱵᱚ ᱞᱟᱹᱜᱤᱫ ᱵᱟᱝ ᱨᱮᱦᱚᱸ ᱦᱟᱯᱮᱱ ᱫᱤᱱ ᱜᱤᱫᱽᱨᱟᱹ ᱞᱟᱹᱜᱤᱫ ᱩᱭᱦᱟᱹᱨ ᱢᱟᱵᱚᱱ᱾ ᱱᱚᱣᱟ ᱫᱚ ᱡᱚᱛᱚ ᱦᱚᱲᱟᱜ ᱠᱟᱱᱟ᱾ ᱨᱤᱞᱟᱹᱢᱟᱞᱟ᱾ ᱴᱷᱤᱠ ᱜᱮᱭᱟ, ᱟᱹᱵᱤᱱ ᱠᱚᱥᱪᱮᱱ ᱠᱚ ᱢᱮᱱᱟᱜ ᱠᱷᱟᱱ᱾ ᱮᱠᱟᱞ, ᱢᱟᱹᱡᱷᱤ ᱜᱚᱢᱠᱮ᱾ ᱤᱧᱟᱹᱜ ᱫᱚ ᱪᱟᱵᱟᱭᱮᱱᱟ, ᱟᱹᱵᱤᱱ ᱥᱮᱫ ᱠᱷᱚᱱ ᱪᱮᱫ ᱠᱚᱥᱪᱮᱱ ᱠᱚ ᱢᱮᱱᱟᱜ ᱠᱷᱟᱱ ᱫᱚ᱾ ᱵᱟ, ᱛᱮᱦᱮᱧ ᱫᱚ ᱟᱢᱟᱜ ᱠᱟᱱ ᱜᱮᱭᱟ, ᱛᱮᱦᱮᱧᱟᱜ ᱫᱚ ᱤᱧᱟᱹᱜ ᱠᱚᱥᱪᱮᱱ ᱵᱟᱹᱱᱩᱜ ᱟᱱᱟ᱾ ᱟᱨ ᱡᱟᱹᱥᱛᱤ ᱠᱨᱚᱥ ᱠᱚᱥᱪᱮᱱ ᱵᱟᱹᱧ ᱪᱟᱞᱟᱜᱼᱟ, ᱵᱷᱤᱰᱤᱭᱳ ᱡᱤᱞᱤᱧᱚᱜᱼᱟ, ᱦᱮᱸ ᱥᱮ? ᱟᱨ ᱡᱩᱫᱤ ᱟᱢᱮᱢ ᱢᱚᱱᱮ ᱛᱟᱞᱟᱝᱟ ᱡᱮ ᱟᱨᱦᱚᱸ ᱫᱚᱥᱟᱨ ᱨᱚᱯᱚᱲ ᱟᱠᱷᱲᱟ ᱨᱮ ᱤᱧ ᱯᱟᱦᱴᱟ ᱥᱮᱫ ᱠᱷᱚᱱ ᱠᱩᱠᱞᱤ ᱛᱟᱦᱮᱱᱮᱢ ᱞᱟᱹᱭᱫᱟ, ᱮᱱᱠᱷᱟᱱ ᱚᱱᱟ ᱤᱫᱤ ᱠᱟᱛᱮ ᱦᱚᱸ ᱤᱧ ᱫᱚᱦᱚᱭᱟ, ᱵᱟᱝ ᱫᱚ ᱵᱟᱝ, ᱫᱚᱦᱚ ᱫᱟᱲᱮᱭᱟᱜ ᱟᱹᱧ᱾ ᱢᱮᱱᱠᱷᱟᱱ ᱱᱤᱛ ᱚᱠᱛᱚ ᱨᱮᱫᱚ ᱟᱢᱟᱜ ᱠᱩᱠᱞᱤ ᱠᱚ ᱨᱮᱱᱟᱜ ᱜᱮ, ᱡᱮᱦᱮᱛᱩ ᱟᱢ ᱠᱩᱠᱞᱤ ᱥᱟᱯᱲᱟᱣ ᱠᱟᱛᱮᱢ ᱟᱹᱜᱩ ᱟᱠᱟᱫ ᱛᱟᱦᱮᱸᱜᱼᱟ, ᱟᱨ ᱤᱧᱟᱹᱜ ᱟᱥ ᱛᱟᱦᱮᱸ ᱞᱮᱱᱟ ᱡᱮ ᱦᱮᱸ, ᱱᱚᱝᱠᱟ ᱜᱮ ᱠᱩᱠᱞᱤ ᱥᱟᱯᱲᱟᱣ ᱠᱟᱛᱮ ᱟᱨ ᱚᱱᱟ ᱦᱚᱸ ᱚᱱᱠᱟᱱᱟᱜ ᱠᱩᱠᱞᱤ ᱦᱩᱭᱩᱜ ᱢᱟ ᱡᱟᱦᱟᱸ ᱫᱚ ᱚᱱᱟ ᱨᱤᱞᱮᱴᱮᱰ ᱠᱟᱱᱟ᱾